ᱯᱳᱭᱞᱳ ᱨᱮᱜᱮ ᱥᱠᱨᱤᱱ ᱤᱧ ᱥᱮᱭᱟᱨ ᱮᱫᱟ᱾ ᱥᱠᱨᱤᱱ ᱥᱮᱭᱟᱨ ᱠᱟᱛᱮ ᱚᱞᱪᱤᱠᱤ ᱨᱮᱭᱟᱜ ᱡᱟᱦᱟᱸ ᱜᱚᱲᱦᱚᱱ ᱠᱚ ᱢᱮᱱᱟᱜᱼᱟ, ᱚᱱᱟ ᱠᱚ ᱵᱟᱵᱚᱛ ᱥᱮ ᱡᱟᱦᱟᱸ ᱜᱟᱵᱟᱱ ᱦᱚᱨᱟ, ᱚᱱᱟ ᱠᱚ ᱦᱟᱸᱜ ᱵᱚᱱ ᱟᱞᱳᱪᱚᱱᱟᱭᱟ᱾ ᱟᱨ ᱢᱳᱵᱟᱭᱤᱞ ᱫᱚ ᱡᱚᱛᱚ ᱦᱚᱲ ᱜᱟᱸᱰᱮ ᱛᱮ ᱡᱩᱫᱤ ᱯᱮ ᱧᱮᱞᱟ, ᱜᱟᱸᱰᱮ ᱛᱮᱯᱮ ᱫᱚᱦᱚᱭᱟ, ᱛᱟᱦᱚᱞᱮ ᱠᱷᱟᱱ ᱫᱚ ᱡᱟᱦᱟᱸ ᱥᱠᱨᱤᱱ ᱨᱮ ᱡᱟᱦᱟᱸ ᱠᱚᱧ ᱩᱫᱩᱜᱟ, ᱚᱱᱟ ᱠᱚ ᱟᱯᱮ ᱯᱮ ᱧᱮᱞ ᱧᱟᱢ ᱫᱟᱲᱮᱭᱟᱜᱼᱟ᱾ ᱧᱮᱞᱚᱜ ᱠᱟᱱᱟ ᱤᱧᱟᱹᱜ ᱥᱠᱨᱤᱱ ᱨᱮ? ᱦᱳᱭ ᱜᱚᱢᱠᱮ, ᱧᱮᱞᱚᱜ ᱠᱟᱱᱟ᱾ ᱛᱚ, ᱱᱚᱣᱟ ᱦᱩᱭᱩᱜ ᱠᱟᱱᱟ ᱚᱞᱪᱤᱠᱤ᱾ ᱛᱚ, ᱱᱚᱣᱟ ᱫᱚ ᱮᱠᱫᱚᱢ ᱮᱛᱚᱦᱚᱵ ᱨᱮᱱᱟᱜ ᱱᱩᱱᱟᱹᱜ ᱜᱟᱱ 30 ᱜᱚᱴᱮᱱ ᱟᱠᱷᱚᱨ ᱟᱨ ᱢᱚᱬᱮ ᱜᱚᱴᱮᱱ ᱴᱩᱰᱟᱹᱜ ᱪᱤᱠᱤ, ᱱᱚᱣᱟ ᱠᱚ ᱚᱞᱪᱤᱠᱤ᱾ ᱛᱚ, ᱛᱮᱦᱮᱧ ᱫᱚ ᱮᱠᱫᱚᱢ ᱚᱠᱟ ᱞᱮᱠᱟ ᱠᱟᱛᱮ ᱱᱚᱣᱟ ᱠᱚ ᱥᱟᱵᱟᱫ ᱵᱮᱱᱟᱜᱼᱟ ᱥᱮ ᱪᱮᱫ ᱠᱚ ᱱᱤᱭᱚᱢ ᱢᱮᱱᱟᱜᱼᱟ, ᱚᱱᱟ ᱠᱚ ᱵᱟᱵᱚᱛ ᱛᱮᱦᱮᱧ ᱫᱚ ᱠᱞᱟᱥ ᱨᱮ ᱟᱞᱳᱪᱚᱱᱟ ᱦᱩᱭᱩᱜᱼᱟ᱾ ᱡᱮᱞᱮᱠᱟ ᱯᱟᱹᱦᱤᱞ ᱱᱚᱰᱮ ᱚᱞᱪᱤᱠᱤ ᱨᱮᱭᱟᱜ ᱡᱟᱦᱟᱸ ᱟᱠᱷᱚᱨ ᱠᱚ ᱢᱮᱱᱟᱜᱼᱟ, ᱱᱚᱣᱟ ᱟᱠᱷᱚᱨ ᱠᱚ ᱡᱩᱫᱤ ᱵᱚᱱ ᱧᱮᱞᱟ, ᱛᱚ ᱱᱚᱰᱮ ᱵᱮᱥ ᱠᱤᱪᱷᱩ ᱟᱠᱷᱚᱨ ᱧᱮᱞᱚᱜ ᱠᱟᱱᱟ᱾ ᱡᱮᱢᱚᱱ ᱱᱚᱣᱟ ᱯᱟᱹᱦᱤᱞ ᱨᱮᱭᱟᱜ ᱛᱷᱟᱨ, ᱯᱳᱭᱞᱳ ᱨᱮᱱᱟᱜ ᱡᱟᱦᱟᱸ ᱪᱮᱛᱟᱱ ᱠᱷᱚᱱᱟᱜ ᱞᱟᱛᱟᱨ, ᱱᱚᱣᱟ ᱫᱚ ᱨᱟᱦᱟ ᱟᱲᱟᱝ᱾ ᱟᱨ ᱱᱚᱣᱟ ᱠᱚᱫᱚ ᱠᱮᱪᱮᱫ ᱟᱲᱟᱝ᱾ ᱢᱮᱱᱢᱮ ᱚᱱᱟ ᱠᱚᱫᱚ ᱠᱮᱪᱮᱫ ᱜᱮᱭᱟ, ᱚᱨᱫᱷᱮᱠ, ᱚᱥᱚᱢᱯᱩᱨᱱᱚ ᱚᱠᱠᱷᱚᱨ ᱠᱟᱱᱟ, ᱚᱱᱟ ᱨᱮᱱᱟᱜ ᱚᱱᱠᱟ ᱩᱪᱪᱟᱨᱚᱱ ᱵᱟᱝ ᱦᱩᱭᱩᱜᱼᱟ, ᱚᱱᱟᱛᱮ ᱨᱟᱦᱟ ᱟᱲᱟᱝ ᱟᱛᱮ ᱱᱩᱠᱩ ᱠᱚ ᱩᱪᱷᱨᱟᱹᱜᱼᱟ᱾ ᱨᱟᱦᱟ ᱟᱲᱟᱝ, ᱠᱮᱪᱮᱫ ᱟᱲᱟᱝ, ᱱᱚᱣᱟ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱱᱚᱣᱟᱴᱟᱜ ᱛᱷᱟᱨ ᱚᱛ, ᱟᱠ, ᱤᱥ, ᱱᱚᱣᱟ ᱡᱟᱦᱟᱸ ᱢᱮᱱᱟᱜᱼᱟ, ᱱᱚᱣᱟᱴᱟᱜ ᱡᱟᱦᱟᱸ ᱯᱟᱹᱦᱤᱞ ᱨᱮᱱᱟᱜ ᱛᱷᱟᱨ, ᱱᱚᱣᱟᱴᱟᱜ ᱦᱩᱭᱩᱜ ᱠᱟᱱᱟ ᱨᱟᱦᱟ ᱟᱲᱟᱝ᱾ ᱚᱱᱟ ᱯᱚᱨᱮ ᱨᱮᱱᱟᱜ ᱡᱟᱦᱟᱸ ᱛᱷᱟᱨ, ᱚᱱᱟ ᱫᱚ ᱦᱩᱭᱩᱜ ᱠᱟᱱᱟ ᱠᱮᱪᱮᱫ ᱟᱲᱟᱝ᱾ ᱠᱮᱪᱮᱫ ᱟᱲᱟᱝ ᱨᱮᱱᱟᱜ ᱱᱚᱣᱟ ᱚᱛ, ᱛᱟᱨᱯᱚᱨᱮ ᱟᱠ, ᱚᱱᱟ ᱯᱚᱨᱮ ᱤᱥ, ᱚᱱᱟ ᱯᱚᱨᱮ ᱩᱪ, ᱚᱱᱟ ᱯᱚᱨᱮ ᱮᱛ, ᱚᱱᱟ ᱯᱚᱨᱮ ᱳᱴ, ᱟᱨ ᱚᱱᱟ ᱯᱚᱨᱮ ᱱᱚᱣᱟ ᱜᱮ ᱳᱴ ᱦᱟᱹᱵᱤᱡ᱾ ᱛᱚ ᱱᱚᱣᱟ ᱠᱚ ᱦᱩᱭᱩᱜ ᱠᱟᱱᱟ ᱠᱮᱪᱮᱫ ᱟᱲᱟᱝ ᱨᱮᱱᱟᱜ ᱯᱳᱭᱞᱳ ᱛᱷᱟᱨ ᱪᱮᱛᱟᱱ ᱞᱟᱛᱟᱨ ᱛᱮ᱾ ᱱᱚᱣᱟ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱢᱮᱱᱫᱚ ᱱᱚᱣᱟ ᱠᱚᱫᱚ ᱟᱹᱰᱤ ᱯᱟᱨᱦᱟᱲ ᱥᱟᱺᱦᱤᱡ, ᱢᱮᱱᱢᱮ ᱮᱠᱫᱚᱢ ᱚᱛ, ᱟᱠ, ᱤᱥ, ᱩᱪ, ᱮᱛ, ᱳᱴ, ᱟᱹᱰᱤ ᱨᱟᱣᱟᱞ ᱢᱟᱪᱷᱟ ᱩᱪᱨᱟᱹᱜ ᱠᱟᱱᱟ, ᱚᱱᱟᱛᱮ ᱱᱚᱣᱟ ᱫᱚ ᱯᱟᱨᱦᱟᱲ ᱠᱮᱪᱮᱫ ᱟᱲᱟᱝ᱾ ᱚᱱᱟ ᱯᱚᱨᱮ ᱚᱱᱟ ᱯᱚᱨᱮ ᱱᱚᱣᱟᱴᱟᱜ, ᱱᱚᱣᱟ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱱᱚᱣᱟ ᱠᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱛᱚ ᱚᱱᱟ ᱛᱟᱹᱯᱩᱜ ᱠᱮᱪᱮᱫ ᱟᱲᱟᱝ ᱨᱮᱱᱟᱜ ᱡᱟᱦᱟᱸ ᱵᱮᱣᱦᱟᱨ, ᱱᱚᱣᱟ ᱠᱟᱹᱴᱤᱡ ᱧᱮᱞ ᱫᱚᱨᱠᱟᱨ ᱠᱟᱱᱟ᱾ ᱛᱚ ᱱᱚᱣᱟ ᱚᱜ ᱯᱳᱭᱞᱳ ᱨᱮ ᱡᱟᱦᱟᱸ ᱟᱠᱷᱚᱨ ᱧᱮᱞᱚᱜ ᱠᱟᱱᱟ, ᱱᱚᱣᱟ ᱫᱚ ᱦᱩᱭᱩᱜ ᱠᱟᱱᱟ ᱚᱜ᱾ ᱛᱚ ᱱᱚᱣᱟ ᱚᱜ ᱫᱚ, ᱱᱚᱣᱟ ᱫᱚ ᱵᱟᱝᱞᱟ ᱛᱮ ᱡᱩᱫᱤ ᱵᱚᱱ ᱧᱮᱞᱟ, ᱛᱟᱦᱚᱞᱮ ᱠᱷᱟᱱ ᱫᱚ ᱵᱟᱝᱞᱟ ᱛᱮᱫᱚ ᱱᱚᱣᱟ ᱫᱚ ᱡᱟᱦᱟᱸ ᱵᱤᱥᱚᱨᱜᱚ ᱨᱮᱱᱟᱜ ᱠᱟᱹᱢᱤᱭᱟᱭ ᱵᱟᱝᱞᱟ ᱛᱮ, ᱱᱚᱝᱠᱟ ᱞᱮᱠᱟ ᱱᱚᱣᱟ ᱨᱮᱱᱟᱜ ᱵᱮᱣᱦᱟᱨ ᱫᱚ᱾ ᱢᱮᱱᱠᱷᱟᱱ ᱟᱵᱟᱨ ᱠᱤᱪᱷᱩ ᱠᱤᱪᱷᱩ ᱚᱠᱛᱚ ᱫᱚ ᱱᱚᱣᱟ ᱫᱚ ᱱᱚᱝᱠᱟ ᱞᱮᱠᱟ ᱱᱚᱣᱟ ᱜᱚ ᱨᱮᱭᱟᱜ ᱦᱚᱸᱭ ᱠᱟᱹᱢᱤᱭᱟ, ᱱᱚᱝᱠᱟ ᱞᱮᱠᱟ᱾ ᱱᱚᱣᱟ ᱫᱚ ᱡᱮᱦᱮᱛᱩ ᱛᱟᱹᱯᱩᱜ ᱚᱥᱚᱢᱯᱩᱨᱱᱚ ᱜᱮᱭᱟ, ᱱᱚᱣᱟ ᱠᱚᱦᱚᱸ ᱢᱟᱱᱮ ᱚᱨᱫᱷᱮᱠ ᱨᱮᱜᱮ ᱛᱟᱹᱯᱩᱜᱚᱜᱼᱟ, ᱚᱱᱟᱛᱮ ᱱᱚᱣᱟ ᱫᱚ ᱛᱟᱹᱯᱩᱜ ᱠᱮᱪᱮᱫ ᱟᱲᱟᱝ᱾ ᱛᱚ ᱱᱚᱣᱟ ᱛᱟᱹᱯᱩᱜ ᱠᱮᱪᱮᱫ ᱟᱲᱟᱝ ᱨᱮᱱᱟᱜ ᱵᱮᱣᱦᱟᱨ ᱱᱚᱣᱟ ᱠᱚ ᱛᱮᱦᱮᱧ ᱵᱚᱱ ᱧᱮᱞᱟ ᱡᱮ ᱚᱠᱟ ᱞᱮᱠᱟ ᱱᱚᱣᱟ ᱠᱚ ᱜᱟᱵᱟᱱᱚᱜ ᱠᱟᱱᱟ᱾ ᱛᱟᱹᱯᱩᱜ ᱠᱮᱪᱮᱫ ᱟᱲᱟᱝ ᱱᱚᱰᱮᱧ ᱚᱞ ᱮᱫᱟ ᱚ, ᱛᱟᱨᱯᱚᱨᱮ ᱟᱡ, ᱤ, ᱮᱰ, ᱩᱯ, ᱟᱪᱪᱷᱟ, ᱟᱨ ᱩᱫ ᱵᱟᱫ ᱮᱱᱟ ᱱᱚᱰᱮ ᱩᱫ᱾ ᱱᱚᱣᱟ ᱠᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ, ᱱᱚᱣᱟ ᱨᱮᱱᱟᱜ ᱵᱮᱣᱦᱟᱨ ᱛᱮᱦᱮᱧ ᱧᱮᱞ ᱦᱩᱭᱩᱜᱼᱟ᱾ ᱚᱜ ᱛᱮ ᱠᱤᱪᱷᱩᱜᱟᱱ ᱥᱟᱵᱟᱫ ᱡᱮᱞᱮᱠᱟ ᱚᱜ ᱛᱮ ᱢᱮᱱᱟᱜᱼᱟ, ᱦᱚᱨᱚᱜ᱾ ᱦᱚᱨᱚᱜ ᱡᱩᱫᱤ ᱚᱞ ᱦᱩᱭᱩᱜᱼᱟ, ᱚᱠᱟ ᱞᱮᱠᱟ ᱚᱞᱚᱜ ᱠᱟᱱᱟ? ᱦᱚ, ᱱᱚᱣᱟ ᱦᱩᱭᱱᱟ ᱦᱚ, ᱚᱱᱟ ᱯᱚᱨᱮ ᱱᱚᱣᱟ ᱦᱩᱭᱱᱟ ᱦᱚᱨ, ᱱᱤᱛᱚᱜ ᱡᱟᱦᱟᱸ ᱧᱮᱞᱚᱜ ᱠᱟᱱᱟ ᱱᱚᱣᱟ ᱦᱩᱭᱱᱟ ᱦᱚᱨ, ᱱᱤᱛᱚᱜ ᱟᱵᱟᱨ ᱚᱧ ᱮᱢᱟ, ᱱᱚᱰᱮᱧ ᱞᱟᱜᱟᱣ ᱠᱮᱫᱟ, ᱛᱟᱦᱞᱮ ᱦᱩᱭᱱᱟ ᱦᱚᱨᱚ, ᱦᱚᱨᱚ, ᱟᱨ ᱢᱩᱪᱟᱹᱫ ᱨᱮ ᱚᱜ ᱤᱧ ᱞᱟᱜᱟᱣ ᱠᱮᱫᱟ, ᱦᱚᱨᱚᱜ᱾ ᱛᱚ ᱱᱚᱣᱟ ᱨᱮᱱᱟᱜ ᱡᱩᱫᱤ ᱵᱟᱝᱞᱟ ᱛᱮ ᱡᱩᱫᱤ ᱚᱞ ᱦᱩᱭᱩᱜᱼᱟ, ᱱᱚᱣᱟ ᱫᱚ ᱚᱠᱟ ᱞᱮᱠᱟ? ᱱᱚᱣᱟ ᱫᱚ ᱦᱩᱭᱩᱜ ᱠᱟᱱᱟ ᱦᱚᱨᱚᱜ, ᱱᱚᱝᱠᱟ ᱦᱚᱨᱚᱜ᱾ ᱟᱵᱟᱨ ᱱᱚᱣᱟ ᱜᱮ ᱡᱩᱫᱤ ᱚᱦᱚᱜ ᱱᱚᱰᱮ ᱞᱟᱜᱟᱣ ᱦᱩᱭᱩᱜᱼᱟ, ᱚᱠᱟ ᱞᱮᱠᱟ ᱦᱩᱭᱩᱜᱼᱟ? ᱡᱮᱞᱮᱠᱟ ᱠᱤᱪᱷᱩᱜᱟᱱ ᱥᱟᱵᱟᱫ ᱢᱮᱱᱟᱜᱼᱟ, ᱱᱚᱝᱠᱟ ᱵᱚᱱ ᱞᱟᱹᱭᱟ ᱡᱮ ᱦᱚᱨᱚᱜᱽ ᱢᱮ, ᱱᱚᱝᱠᱟ ᱵᱚᱱ ᱞᱟᱹᱭ ᱜᱮᱭᱟ ᱡᱮ ᱦᱚᱨᱚᱜᱽ ᱢᱮ᱾ ᱦᱚᱨᱚᱜᱽ ᱢᱮ᱾ ᱛᱚ ᱦᱚᱸᱜᱼᱚᱭ ᱱᱚᱰᱮ ᱡᱟᱦᱟᱸ ᱱᱚᱰᱮᱧ ᱚᱞ ᱠᱮᱫᱟ ᱦᱚᱨᱚᱜᱽ, ᱱᱚᱰᱮ ᱫᱚ ᱜᱚ ᱫᱚ ᱯᱚᱨᱤᱥᱠᱟᱨ ᱥᱮ ᱮᱠᱫᱚᱢ ᱯᱩᱥᱴᱟᱹᱣ ᱥᱟᱺᱦᱤᱡ ᱱᱚᱰᱮ ᱫᱚ ᱩᱪᱨᱟᱹᱜ ᱠᱟᱱᱟ, ᱚᱱᱟᱛᱮ ᱱᱚᱣᱟ ᱫᱚ ᱦᱩᱭᱱᱟ ᱦᱚᱨᱚᱜᱽ᱾ ᱦᱚᱨᱚᱜᱽ ᱢᱮ, ᱱᱚᱰᱮ ᱫᱚ ᱦᱩᱭᱩᱜ ᱠᱟᱱᱟ ᱦᱚᱨᱚᱜᱽ᱾ ᱱᱚᱰᱮ ᱫᱚ ᱡᱟᱦᱟᱸ ᱜᱚ, ᱱᱚᱰᱮ ᱫᱚ ᱡᱮᱢᱚᱱ ᱱᱚᱣᱟ ᱚᱨᱫᱷᱮᱠ ᱩᱪᱨᱟᱹᱜ ᱠᱟᱱ ᱛᱟᱦᱮᱸᱫ, ᱵᱤᱥᱚᱨᱜᱚ ᱞᱮᱠᱟ ᱵᱟᱝᱞᱟᱛᱮ ᱦᱚᱨᱚᱜ, ᱚ, ᱢᱮᱱᱠᱷᱟᱱ ᱱᱚᱰᱮ ᱫᱚ ᱯᱩᱨᱟᱹᱯᱩᱨᱤ ᱜᱚ, ᱵᱟᱝᱞᱟ ᱨᱮ ᱡᱟᱦᱟᱸ ᱜᱚ, ᱱᱚᱣᱟ ᱜᱚ ᱯᱩᱨᱟᱹᱯᱩᱨᱤ ᱱᱚᱰᱮ ᱫᱚ ᱩᱪᱨᱟᱹᱜ ᱠᱟᱱᱟ ᱥᱮ ᱵᱮᱣᱦᱟᱨᱚᱜ ᱠᱟᱱᱟ᱾ ᱚᱱᱟᱜᱮ ᱦᱩᱭᱱᱟ ᱦᱚᱨᱚᱜᱽ, ᱦᱚᱨᱚᱜᱽ ᱢᱮ᱾ ᱚᱱᱠᱟᱜᱮ ᱟᱨᱦᱚᱸ ᱠᱤᱪᱷᱩ ᱫᱟᱹᱭᱠᱟᱹ ᱧᱮᱞ ᱦᱩᱭ ᱞᱮᱱ ᱜᱮ, ᱛᱟᱦᱚᱞᱮ ᱠᱷᱟᱱ ᱟᱨᱦᱚᱸ ᱯᱩᱥᱴᱟᱹᱣ ᱥᱟᱺᱦᱤᱡ ᱵᱩᱡᱷᱟᱹᱜᱼᱟ᱾ ᱡᱮᱞᱮᱠᱟ, ᱡᱮᱞᱮᱠᱟ ᱫᱟᱜ, ᱱᱚᱣᱟ ᱦᱩᱭᱱᱟ ᱫᱟᱜ, ᱢᱮᱱᱠᱷᱟᱱ ᱱᱚᱣᱟ ᱜᱮ ᱡᱚᱠᱷᱚᱱ ᱫᱟᱜᱽ, ᱩᱱ ᱫᱚ ᱱᱚᱝᱠᱟ ᱞᱮᱠᱟ ᱚᱦᱚᱫ ᱞᱟᱜᱟᱜ ᱠᱟᱱᱟ, ᱫᱟᱜᱽ᱾ ᱛᱚ ᱱᱚᱣᱟ ᱨᱮᱭᱟᱜ ᱯᱷᱟᱨᱟᱠ ᱡᱟᱦᱟᱸ ᱠᱟᱱᱟ, ᱛᱚ ᱱᱚᱣᱟ ᱫᱚ ᱱᱚᱝᱠᱟ ᱞᱮᱠᱟ ᱵᱟᱝᱞᱟ ᱛᱮ ᱡᱩᱫᱤ ᱦᱩᱭᱩᱜᱼᱟ, ᱡᱮ ᱱᱚᱣᱟ ᱫᱚ ᱦᱩᱭᱱᱟ ᱫᱟᱜ᱾ ᱱᱚᱝᱠᱟ ᱞᱮᱠᱟ ᱫᱟᱜ᱾ ᱱᱚᱣᱟ ᱦᱩᱭᱱᱟ ᱫᱟᱜ᱾ ᱮᱨᱯᱚᱨᱮ ᱞᱟᱛᱟᱨ ᱨᱮᱱᱟᱜ ᱡᱟᱦᱟᱸᱧ ᱚᱞ ᱟᱠᱟᱫᱟ, ᱚᱱᱟ ᱫᱚ ᱦᱩᱭᱩᱜ ᱠᱟᱱᱟ ᱫᱟᱜᱽ᱾ ᱫᱟᱜᱽ ᱢᱮ, ᱫᱟᱜ ᱮᱫᱟᱭ, ᱩᱱ ᱪᱮᱛᱟᱱ ᱨᱮᱱᱟᱜ, ᱢᱮᱱᱠᱷᱟᱱ ᱫᱟᱜᱽ, ᱵᱟᱝᱞᱟ ᱥᱚᱵᱫᱚ ᱦᱚᱸ ᱠᱟᱱ ᱜᱮᱭᱟ ᱫᱟᱜᱽ᱾ ᱱᱚᱣᱟ ᱡᱩᱫᱤ ᱦᱩᱭᱩᱜᱼᱟ ᱫᱟᱜᱽ, ᱱᱚᱣᱟ ᱫᱚ ᱠᱤᱱᱛᱩ ᱜᱚ ᱱᱚᱰᱮ ᱯᱩᱨᱟᱹᱴᱟ ᱦᱤᱡᱩᱜ ᱠᱟᱱᱟ ᱱᱚᱰᱮ᱾ ᱚᱱᱟᱛᱮ ᱱᱚᱰᱮ ᱱᱚᱣᱟ ᱫᱚ ᱚᱦᱚᱫ ᱵᱟᱹᱭᱥᱟᱹᱣ ᱠᱟᱛᱮ ᱱᱚᱣᱟ ᱫᱚ ᱜᱚ ᱨᱮᱱᱟᱜ ᱵᱮᱣᱦᱟᱨᱚᱜ ᱠᱟᱱᱟ, ᱫᱟᱜᱽ᱾ ᱚᱱᱠᱟᱜᱮ ᱟᱡ ᱟᱛᱮ ᱱᱤᱛᱚᱜ ᱠᱤᱪᱷᱩ ᱜᱟᱱ ᱫᱟᱹᱭᱠᱟᱹ ᱧᱮᱞ ᱦᱩᱭ ᱞᱮᱱ ᱜᱮ᱾ ᱱᱚᱣᱟ ᱟᱡ, ᱥᱟᱨᱮᱡ, ᱥᱟᱨᱮᱡ, ᱦᱮᱡ, ᱥᱟᱠᱟᱢ ᱠᱚ ᱦᱮᱡᱟ, ᱛᱚ ᱠᱤᱝᱵᱟ ᱟᱢᱮᱢ ᱦᱮᱡ, ᱡᱟᱦᱟᱸᱭ ᱜᱮ ᱢᱤᱫ ᱦᱚᱲᱮ ᱦᱤᱡᱩᱜᱼᱟᱭ, ᱩᱱ ᱫᱚ ᱦᱮᱡ᱾ ᱱᱚᱣᱟ ᱨᱮᱭᱟᱜ ᱵᱮᱣᱦᱟᱨ ᱵᱟᱨ ᱯᱮ ᱨᱚᱠᱚᱢ ᱢᱮᱱᱟᱜᱼᱟ, ᱡᱮᱞᱮᱠᱟ ᱡᱮ ᱦᱮᱡ, ᱱᱚᱣᱟᱴᱟᱜ ᱡᱩᱫᱤ ᱵᱚᱱ ᱧᱮᱞᱟ ᱞᱟᱛᱟᱨ ᱨᱮᱱᱟᱜ, ᱛᱟᱦᱚᱞᱮ ᱠᱷᱟᱱ ᱡᱮ ᱦᱮᱡ, ᱱᱚᱣᱟ ᱫᱚ ᱵᱟᱨ ᱞᱮᱠᱟᱛᱮ ᱵᱮᱣᱦᱟᱨᱚᱜᱼᱟ᱾ ᱢᱤᱫᱴᱮᱱ ᱫᱚ ᱥᱟᱠᱟᱢ ᱦᱮᱡ, ᱟᱨ ᱢᱤᱫ ᱦᱚᱲ ᱫᱚ ᱡᱟᱦᱟᱸᱭ ᱡᱩᱫᱤ ᱢᱤᱫ ᱦᱚᱲᱮ ᱦᱤᱡᱩᱜᱼᱟᱭ, ᱯᱮᱲᱟ ᱯᱟᱹᱲᱦᱟᱹ ᱡᱟᱦᱟᱸᱭ ᱜᱮ, ᱚᱸᱰᱮ ᱦᱚᱸ ᱦᱮᱡ᱾ ᱛᱚ ᱱᱚᱣᱟ ᱦᱮᱡ, ᱱᱚᱣᱟᱴᱟᱜ ᱯᱟᱹᱦᱤᱞ ᱛᱮᱵᱚᱱ ᱧᱮᱞ ᱞᱮᱜᱮ ᱚᱠᱟ ᱞᱮᱠᱟ᱾ ᱱᱚᱣᱟ ᱨᱮᱭᱟᱜ ᱵᱟᱝᱞᱟ ᱫᱚ ᱦᱮᱡ᱾ ᱱᱚᱣᱟ ᱫᱚ ᱵᱩᱨᱜᱤ ᱡᱚ ᱛᱮᱦᱚᱸ ᱱᱚᱣᱟ ᱫᱚ ᱥᱚᱫᱚᱨ ᱜᱟᱱᱚᱜᱼᱟ, ᱢᱮᱱᱠᱷᱟᱱ ᱵᱩᱨᱜᱤ ᱡᱚ ᱨᱮ ᱢᱤᱫᱴᱮᱱ ᱦᱚᱥᱚᱱᱛᱚ ᱞᱟᱜᱟᱜᱼᱟ, ᱵᱟᱝᱠᱷᱟᱱ ᱫᱚ ᱱᱚᱣᱟ ᱨᱮᱭᱟᱜ ᱢᱮᱱᱮᱛ ᱮᱴᱟᱜ ᱨᱚᱠᱚᱢᱚᱜᱼᱟ᱾ ᱟᱨ ᱵᱟᱝᱠᱷᱟᱱ ᱟᱹᱰᱤ ᱡᱚᱠᱷᱮᱡ ᱱᱚᱝᱠᱟ ᱦᱚᱸᱠᱚ ᱚᱞ ᱜᱮᱭᱟ, ᱱᱚᱝᱠᱟ ᱪᱚ ᱨᱮ ᱦᱚᱥᱚᱱᱛᱚ ᱟᱨ ᱵᱟᱝᱠᱷᱟᱱ ᱵᱩᱨᱜᱤ ᱡᱚ ᱨᱮ ᱦᱚᱥᱚᱱᱛᱚ, ᱢᱮᱱᱠᱷᱟᱱ ᱴᱷᱤᱠᱟᱹᱱ ᱫᱚ ᱵᱟᱹᱱᱩᱜᱼᱟ ᱡᱮ ᱚᱠᱟᱴᱟᱜ ᱛᱮ ᱵᱮᱣᱦᱟᱨᱚᱜᱼᱟ᱾ ᱢᱮᱱᱠᱷᱟᱱ ᱱᱚᱰᱮ ᱜᱮ ᱡᱩᱫᱤ ᱱᱚᱣᱟ ᱵᱩᱨᱜᱤ ᱡᱚ, ᱱᱚᱣᱟ ᱡᱩᱫᱤ ᱚᱞ ᱦᱩᱭᱩᱜᱼᱟ ᱡᱮ ᱱᱚᱣᱟ ᱦᱮᱡ, ᱥᱟᱠᱟᱢ ᱦᱮᱡ ᱢᱮ, ᱢᱤᱫᱴᱮᱱ ᱟᱹᱭᱟᱹᱛᱤᱧ ᱞᱟᱹᱭᱫᱟ, ᱥᱟᱠᱟᱢ ᱦᱮᱡ ᱢᱮ᱾ ᱛᱚ ᱚᱱᱟ ᱚᱠᱛᱚ ᱨᱮᱫᱚ ᱪᱮᱫ ᱞᱮᱠᱟ ᱚᱞ ᱦᱩᱭᱩᱜᱼᱟ? ᱩᱱ ᱫᱚ ᱚᱞ ᱦᱩᱭᱩᱜᱼᱟ ᱱᱚᱝᱠᱟ ᱞᱮᱠᱟ᱾ ᱱᱚᱰᱮ ᱚᱦᱚᱫ ᱞᱟᱜᱟᱜᱼᱟ, ᱦᱮᱡ ᱢᱮ᱾ ᱱᱚᱣᱟ ᱫᱚ ᱦᱩᱭᱱᱟ ᱡᱮ ᱥᱟᱠᱟᱢ ᱦᱮᱡ ᱢᱮ᱾ ᱛᱚ ᱱᱚᱣᱟ ᱜᱮ ᱯᱷᱟᱨᱟᱠ ᱦᱮᱡ ᱟᱨ ᱦᱮᱡ ᱨᱮ, ᱢᱟᱱᱮ ᱡᱟᱦᱟᱸ ᱨᱮ ᱡᱚ, ᱟᱡ ᱨᱮᱱᱟᱜ ᱡᱚ, ᱡᱟᱦᱟᱸ ᱨᱮ ᱯᱩᱨᱟᱹᱯᱩᱨᱤ ᱩᱪᱨᱟᱹᱜ ᱠᱟᱱᱟ ᱟᱨ ᱚᱠᱟ ᱨᱮᱫᱚ ᱟᱫᱷᱟ ᱩᱪᱨᱟᱹᱜ ᱠᱟᱱᱟ᱾ ᱛᱚ ᱟᱨ ᱱᱚᱣᱟ ᱦᱩᱭᱩᱜ ᱠᱟᱱᱟ ᱦᱮᱡ᱾ ᱱᱚᱣᱟ ᱦᱮᱡ ᱟᱨ ᱦᱮᱡ ᱨᱮ ᱱᱚᱣᱟ ᱜᱮ ᱯᱷᱟᱨᱟᱠ᱾ ᱦᱮᱡ ᱢᱮ, ᱡᱚᱠᱷᱚᱱ ᱜᱮ ᱦᱮᱡ, ᱱᱚᱣᱟ ᱫᱚ ᱱᱟᱣᱩᱱ ᱞᱮᱠᱟᱛᱮ ᱵᱮᱵᱚᱦᱟᱨᱚᱜ ᱠᱟᱱᱟ, ᱡᱚᱠᱷᱚᱱ ᱜᱮ ᱱᱚᱣᱟ ᱵᱷᱟᱨᱵ ᱨᱮ ᱦᱤᱡᱩᱜ ᱠᱟᱱᱟ, ᱩᱱᱠᱷᱟᱱ ᱜᱮ ᱱᱚᱣᱟ ᱨᱮ ᱚᱦᱚᱫ ᱞᱟᱜᱟᱣ ᱠᱟᱛᱮ ᱦᱮᱡ ᱢᱮ᱾ ᱚᱱᱠᱟᱜᱮ ᱟᱨ ᱢᱤᱫ ᱫᱟᱹᱭᱠᱟᱹ ᱧᱮᱞ ᱦᱩᱭ ᱞᱮᱱ ᱜᱮ᱾ ᱥᱟᱨᱮᱡ, ᱥᱟᱨᱮᱡ, ᱞᱟᱲᱮᱡ, ᱥᱟᱨᱮᱡ, ᱞᱟᱲᱮᱡ, ᱵᱟᱹᱲᱤᱡ᱾ ᱛᱚ ᱱᱚᱝᱠᱟᱱᱟᱜ ᱡᱟᱦᱟᱸ ᱥᱟᱵᱟᱫ ᱠᱚ ᱢᱮᱱᱟᱜ ᱟᱠᱟᱫᱟ, ᱥᱟᱨᱮᱡ, ᱱᱚᱣᱟ ᱫᱚ ᱵᱚᱨᱜᱤᱡ ᱡᱚ ᱥᱮ ᱡᱚ ᱨᱮᱱᱟᱜ ᱚᱨᱫᱷᱮᱠ, ᱞᱟᱲᱮᱡ, ᱞᱟᱲᱮᱡ, ᱞᱟᱲᱮᱡ ᱫᱚ ᱵᱟᱝ, ᱞᱟᱲᱮᱡ, ᱵᱟᱹᱲᱤᱡ, ᱪᱚ ᱫᱚ ᱵᱟᱝ ᱦᱩᱭᱩᱜᱼᱟ ᱱᱚᱰᱮ ᱫᱚ, ᱵᱟᱹᱲᱤᱡ, ᱱᱚᱝᱠᱟ ᱫᱚ ᱵᱟᱝ᱾ ᱱᱚᱣᱟ ᱡᱩᱫᱤ ᱱᱚᱝᱠᱟ ᱡᱟᱦᱟᱸᱭ ᱠᱚ ᱚᱞᱟ, ᱱᱚᱝᱠᱟ ᱞᱮᱠᱟ, ᱱᱚᱝᱠᱟ ᱞᱮᱠᱟ ᱡᱩᱫᱤ ᱡᱟᱦᱟᱸᱭ ᱠᱚ ᱚᱞᱟ ᱵᱟᱹᱲᱤᱡ, ᱛᱚ ᱱᱚᱣᱟ ᱫᱚ ᱵᱷᱩᱞ ᱜᱮᱭᱟ᱾ ᱱᱚᱣᱟ ᱵᱟᱹᱲᱤᱡ ᱱᱚᱝᱠᱟ ᱫᱚ ᱵᱟᱝ ᱦᱩᱭᱩᱜᱼᱟ, ᱱᱚᱣᱟ ᱫᱚ ᱵᱷᱩᱞ ᱜᱮᱭᱟ᱾ ᱵᱟᱹᱲᱤᱡ, ᱵᱟᱹᱲᱤᱡ ᱫᱚ ᱚᱠᱟᱴᱟᱜ ᱦᱩᱭᱩᱜᱼᱟ ᱛᱟᱦᱚᱞᱮ? ᱱᱚᱣᱟᱴᱟᱜ ᱡᱟᱦᱟᱸ ᱱᱚᱰᱮ ᱢᱮᱱᱟᱜᱼᱟ, ᱱᱚᱣᱟᱴᱟᱜ ᱜᱮ ᱦᱩᱭᱩᱜᱼᱟ ᱥᱚᱴᱷᱤᱠ ᱵᱟᱹᱲᱤᱡ᱾ ᱛᱚ ᱦᱚᱸᱜᱼᱚᱝᱠᱟᱱᱟᱜ ᱠᱷᱮᱛᱨᱮ ᱨᱮ ᱡᱩᱫᱤ ᱱᱚᱣᱟ ᱵᱟᱹᱲᱤᱡ ᱫᱚ ᱵᱟᱹᱲᱤᱡ, ᱵᱟᱹᱲᱤᱡ ᱢᱮ, ᱡᱟᱦᱟᱱᱟᱜ ᱜᱮ ᱦᱚᱭᱛᱳ ᱢᱤᱫᱴᱮᱱ ᱮ ᱵᱮᱱᱟᱣ ᱠᱟᱫᱟᱭ, ᱞᱟᱹᱭᱫᱟ ᱚᱱᱟ ᱫᱚ ᱵᱟᱹᱲᱤᱡ ᱢᱮ, ᱞᱟᱲᱮᱡ, ᱫᱟᱠᱟ ᱠᱚᱠᱚ ᱞᱟᱲᱮᱡᱟ, ᱛᱚ ᱚᱱᱟ ᱚᱠᱛᱚ ᱨᱮ ᱡᱩᱫᱤ ᱞᱟᱲᱮᱡ, ᱞᱟᱲᱮᱡ ᱟᱠᱟᱫᱟᱭ, ᱫᱟᱠᱟ ᱞᱟᱲᱮᱡ ᱟᱠᱟᱫᱟᱭ, ᱢᱮᱱᱠᱷᱟᱱ ᱞᱟᱲᱮᱡ ᱢᱮ᱾ ᱚᱱᱠᱟᱜᱮ ᱥᱟᱨᱮᱡ, ᱥᱟᱨᱮᱡ ᱟᱠᱟᱱᱟ, ᱡᱟᱦᱟᱱᱟᱜ ᱜᱮ ᱥᱟᱨᱮᱡ ᱟᱠᱟᱱᱟ, ᱢᱮᱱᱠᱷᱟᱱ ᱥᱟᱨᱮᱡ ᱢᱮ᱾ ᱛᱚ ᱚᱱᱮ ᱚᱱᱠᱟᱱ ᱡᱟᱭᱜᱟ ᱨᱮ ᱱᱚᱣᱟ ᱫᱚ, ᱱᱚᱣᱟ ᱚᱦᱚᱫ ᱞᱟᱜᱟᱜᱼᱟ ᱟᱨ ᱱᱚᱝᱠᱟ ᱵᱮᱣᱦᱟᱨᱚᱜᱼᱟ᱾ ᱪᱮᱫ ᱞᱮᱠᱟ? ᱚᱱᱟ ᱫᱚ ᱱᱚᱝᱠᱟ ᱞᱮᱠᱟ᱾ ᱥᱟ, ᱤᱥ ᱟ ᱛᱮ ᱥᱟ, ᱱᱤᱛᱚᱜ ᱦᱩᱭᱱᱟ ᱥᱟᱨ, ᱱᱤᱛᱚᱜ ᱦᱩᱭᱱᱟ ᱥᱟᱨᱮ, ᱱᱤᱛᱚᱜ ᱦᱩᱭᱱᱟ ᱥᱟᱨᱮᱡ, ᱟᱨ ᱱᱤᱛᱚᱜ ᱦᱩᱭᱱᱟ ᱥᱟᱨᱮᱡ᱾ ᱥᱟᱨᱮᱡ ᱢᱮ ᱠᱟᱛᱷᱟ ᱨᱮ ᱡᱚᱠᱷᱚᱱ ᱵᱮᱣᱦᱟᱨᱚᱜᱼᱟ, ᱩᱱᱜᱮ ᱡᱟᱹᱥᱛᱤ ᱠᱟᱭᱛᱮ ᱚᱦᱚᱫ ᱫᱚ ᱵᱟᱹᱭᱥᱟᱹᱜᱼᱟ᱾ ᱟᱵᱟᱨ ᱞᱟᱲᱮᱡ, ᱱᱤᱛᱚᱜ ᱦᱩᱭᱱᱟ ᱚᱞ, ᱱᱚᱣᱟ ᱫᱚ ᱚᱞ ᱟᱠᱷᱚᱨ, ᱚᱞ ᱟ, ᱦᱩᱭᱱᱟ ᱞᱟ, ᱮᱲ, ᱦᱩᱭᱱᱟ ᱞᱟᱲ, ᱞᱟᱲ, ᱮ, ᱞᱟᱲᱮ, ᱟᱡ, ᱞᱟᱲᱮᱡ᱾ ᱱᱚᱰᱮ ᱚᱦᱚᱫ ᱞᱟᱜᱟᱣ ᱠᱟᱛᱮ ᱦᱩᱭᱩᱜ ᱠᱟᱱᱟ ᱞᱟᱲᱮᱡ, ᱞᱟᱲᱮᱡ᱾ ᱟᱵᱟᱨ ᱚᱱᱠᱟᱜᱮ ᱱᱚᱣᱟ ᱦᱩᱭᱱᱟ ᱳᱵ, ᱵᱟ, ᱩᱲ ᱤ, ᱮᱲ ᱤ, ᱵᱟᱲᱤ᱾ ᱛᱟᱦᱞᱮ ᱦᱩᱭᱱᱟ ᱵᱟᱲᱤ, ᱤᱧᱟᱹᱜ ᱞᱟᱹᱠᱛᱤ ᱠᱟᱱ ᱛᱤᱧᱟᱹ ᱵᱟᱹᱲᱤᱡ, ᱛᱟᱦᱞᱮ ᱵᱟᱲᱤ, ᱛᱟᱦᱞᱮ ᱱᱚᱣᱟ ᱵᱷᱩᱞ ᱮᱱᱟ᱾ ᱛᱚ ᱚᱱᱟᱛᱮ ᱱᱚᱰᱮ ᱜᱟᱹᱦᱞᱟᱹ ᱴᱩᱰᱟᱹᱜ ᱞᱟᱜᱟᱣ ᱦᱩᱭᱩᱜᱼᱟ᱾ ᱛᱟᱦᱞᱮ ᱦᱩᱭᱩᱜ ᱠᱟᱱᱟ ᱵᱟᱹ᱾ ᱱᱤᱛᱚᱜ ᱡᱟᱦᱟᱸ ᱚᱞ ᱟᱠᱟᱱᱟ ᱞᱟᱛᱟᱨ ᱨᱮ, ᱚᱱᱟ ᱫᱚ ᱦᱩᱭᱩᱜ ᱠᱟᱱᱟ ᱵᱟᱹ, ᱟᱨ ᱱᱚᱰᱮ ᱮᱲ ᱞᱟᱜᱟᱣ ᱮᱱᱟ ᱵᱟᱹᱲ, ᱟᱨ ᱱᱚᱰᱮ ᱤ, ᱵᱟᱹᱲᱤ᱾ ᱱᱤᱛᱚᱜ ᱡᱟᱦᱟᱸ ᱧᱮᱞᱚᱜ ᱠᱟᱱᱟ ᱞᱟᱛᱟᱨ ᱨᱮ, ᱱᱚᱣᱟ ᱫᱚ ᱦᱩᱭᱩᱜ ᱠᱟᱱᱟ ᱵᱟᱹᱲᱤ, ᱟᱨ ᱱᱚᱰᱮ ᱟᱡ ᱞᱟᱜᱟᱣ ᱠᱟᱛᱮ ᱦᱩᱭᱱᱟ ᱵᱟᱹᱲᱤᱡ᱾ ᱟᱨ ᱱᱚᱣᱟ ᱡᱟᱭᱜᱟ ᱨᱮ ᱡᱩᱫᱤ ᱚᱦᱚᱫ ᱞᱟᱜᱟᱜᱼᱟ, ᱱᱚᱣᱟ ᱡᱟᱭᱜᱟ ᱨᱮ ᱚᱦᱚᱫ ᱞᱟᱜᱟᱣ ᱞᱮᱱᱠᱷᱟᱱ ᱦᱩᱭᱩᱜ ᱠᱟᱱᱟ ᱵᱟᱹᱲᱤᱡ᱾ ᱱᱚᱝᱠᱟ ᱞᱮᱠᱟ ᱱᱚᱣᱟ ᱛᱟᱹᱯᱩᱜ ᱟᱲᱟᱝ, ᱡᱮᱦᱮᱛᱩ ᱱᱚᱣᱟ ᱦᱚᱸ ᱛᱟᱹᱯᱩᱜ ᱟᱲᱟᱝ ᱠᱟᱱᱟ ᱯᱩᱨᱟᱹᱯᱩᱨᱤ᱾ ᱱᱚᱰᱮ ᱟᱨ ᱢᱤᱫᱴᱮᱱ ᱵᱟᱰᱟᱭ ᱫᱚᱦᱚ ᱫᱚᱨᱠᱟᱨ ᱡᱮ ᱱᱚᱣᱟᱴᱟᱜ ᱱᱚᱣᱟᱴᱟᱜ ᱟᱠᱷᱚᱨ, ᱱᱚᱣᱟ ᱦᱩᱭᱩᱜ ᱠᱟᱱᱟ ᱯᱩᱨᱟᱹᱯᱩᱨᱤ ᱛᱟᱹᱯᱩᱜ ᱟᱲᱟᱝ᱾ ᱱᱚᱣᱟᱴᱟᱜ, ᱱᱚᱣᱟ ᱫᱚ ᱛᱟᱹᱯᱩᱜ ᱟᱲᱟᱝ ᱡᱷᱚᱛᱚ ᱜᱮ ᱠᱟᱱ ᱨᱮᱦᱚᱸ ᱛᱟᱹᱯᱩᱜ ᱠᱮᱪᱮᱫ ᱟᱲᱟᱝ, ᱢᱮᱱᱠᱷᱟᱱ ᱱᱚᱣᱟ ᱠᱤᱱ, ᱚᱱᱟ ᱯᱚᱨᱮ ᱱᱚᱣᱟ ᱳᱛ ᱟᱨ ᱳᱯ᱾ ᱱᱚᱣᱟ ᱠᱚ ᱯᱩᱱᱭᱟ ᱡᱟᱦᱟᱸ ᱱᱚᱰᱮ ᱫᱟᱜ ᱤᱧ ᱮᱢ ᱠᱟᱫᱟ, ᱱᱚᱣᱟ ᱯᱩᱱᱭᱟ, ᱯᱩᱱᱭᱟ ᱱᱚᱰᱮ ᱪᱮᱛᱟᱱ ᱨᱮᱭᱟᱜ ᱱᱚᱣᱟ ᱠᱚ ᱯᱩᱱᱭᱟ ᱡᱟᱦᱟᱸ ᱜᱳᱞ ᱜᱳᱞ ᱜᱷᱮᱨᱟᱧ ᱮᱢ ᱠᱟᱫᱟ, ᱱᱚᱣᱟ ᱠᱚ ᱯᱩᱱᱭᱟ ᱟᱠᱷᱚᱨ ᱨᱮᱜᱮ ᱱᱚᱣᱟ ᱚᱦᱚᱫ ᱫᱚ ᱵᱮᱣᱦᱟᱨᱚᱜᱼᱟ, ᱱᱚᱣᱟ ᱚᱦᱚᱫ᱾ ᱟᱨ ᱵᱟᱹᱠᱤ ᱵᱟᱨᱭᱟ ᱤᱦ ᱟᱨ ᱮᱰ, ᱱᱚᱣᱟ ᱠᱤᱱ ᱨᱮᱫᱚ ᱚᱦᱚᱫ ᱫᱚ ᱵᱟᱝ ᱞᱟᱹᱠᱛᱤᱜᱼᱟ᱾ ᱛᱟᱹᱯᱩᱜ ᱠᱮᱪᱮᱫ ᱟᱲᱟᱝ ᱢᱮᱱᱟᱜ ᱨᱮᱦᱚᱸ ᱱᱚᱣᱟ ᱠᱤᱱ ᱫᱚ ᱟᱹᱰᱤ ᱛᱟᱹᱯᱩᱜ ᱫᱚ ᱟᱹᱰᱤ ᱜᱮ ᱠᱚᱢ ᱜᱮᱭᱟ, ᱚᱱᱟᱛᱮ ᱱᱚᱣᱟ ᱠᱤᱱ ᱵᱟᱨᱭᱟ ᱨᱮᱫᱚ ᱛᱟᱹᱯᱩᱜ ᱫᱚ, ᱱᱚᱣᱟ ᱚᱦᱚᱫ ᱫᱚ ᱵᱟᱝ ᱵᱟᱹᱭᱥᱟᱹᱜᱼᱟ᱾ ᱛᱚ ᱱᱚᱣᱟ ᱟᱡ ᱦᱩᱭᱱᱟ, ᱱᱤᱛᱚᱜ ᱩᱫ ᱨᱮ ᱧᱮᱞ ᱦᱩᱭ ᱞᱮᱱ ᱜᱮ ᱫᱟᱹᱭᱠᱟᱹ ᱟᱛᱮ ᱡᱮ ᱚᱠᱟ ᱞᱮᱠᱟ ᱱᱚᱣᱟ ᱚᱦᱚᱫ ᱵᱟᱹᱭᱥᱟᱹᱜ ᱠᱟᱱᱟ᱾ ᱜᱚᱢᱠᱮ, ᱢᱤᱫᱴᱮᱱ ᱢᱮᱱᱮᱫ ᱛᱟᱦᱮᱱᱟ ᱪᱮᱫ, ᱢᱮᱱᱫᱟᱹᱧ ᱚᱱᱛᱚᱥᱛᱷᱚ ᱡᱚ ᱨᱮᱫᱚ ᱪᱮᱫ ᱵᱟᱹᱭᱥᱟᱹᱜᱼᱟ? ᱟᱪᱪᱷᱟ᱾ ᱦᱮᱞᱳ᱾ ᱚᱱᱛᱚᱥᱛᱷᱚ ᱡᱚ ᱛᱮ ᱢᱤᱫᱴᱮᱱ ᱥᱟᱵᱟᱫ ᱞᱟᱹᱭ ᱢᱮ᱾ ᱵᱟᱝᱞᱟ ᱛᱮᱠᱷᱟᱱ ᱫᱚ ᱡᱚᱠᱷᱚᱱ, ᱢᱚᱱᱮ ᱠᱚᱨᱚ᱾ ᱡᱚᱠᱷᱚᱱ, ᱟᱪᱪᱷᱟ, ᱴᱷᱤᱠ ᱟᱪᱷᱮ᱾ ᱛᱚ ᱚᱱᱟ ᱵᱟᱝᱞᱟ ᱥᱚᱵᱫᱚ ᱜᱮ ᱱᱚᱰᱮᱧ ᱚᱞ ᱯᱟᱹᱦᱤᱞ ᱞᱮᱜᱮ, ᱡᱮ ᱡᱚᱠᱷᱚᱱ, ᱚᱱᱛᱚᱥᱛᱷᱚ ᱡᱚ, ᱠᱷᱚ, ᱫᱚᱱᱛᱚ ᱱᱚ᱾ ᱱᱚᱣᱟ ᱦᱩᱭᱱᱟ ᱡᱚᱠᱷᱚᱱ᱾ ᱱᱚᱝᱠᱟ ᱡᱩᱫᱤ ᱦᱩᱭᱩᱜᱼᱟ ᱵᱟᱝᱞᱟ ᱛᱮ ᱡᱚᱠᱷᱚᱱ, ᱛᱚ ᱟᱵᱟᱨ ᱱᱚᱣᱟ ᱜᱮ ᱡᱟᱦᱟᱸᱭ ᱱᱟᱣᱟ ᱵᱟᱝᱞᱟ ᱠᱚ ᱥᱮᱬᱟᱭᱮᱫᱟ, ᱩᱱᱠᱩ ᱫᱚ ᱱᱚᱝᱠᱟ ᱦᱚᱸ ᱡᱚᱠᱷᱚᱱ ᱠᱚ ᱚᱞ ᱫᱟᱲᱮᱭᱟᱜᱼᱟ, ᱡᱚᱫᱤᱭᱳ ᱱᱚᱣᱟ ᱫᱚ ᱵᱷᱩᱞ ᱜᱮᱭᱟ, ᱢᱮᱱᱠᱷᱟᱱ ᱡᱟᱦᱟᱸᱭ ᱱᱟᱣᱟ ᱥᱮᱬᱟ ᱠᱚᱫᱚ, ᱪᱮᱫᱟᱜ ᱥᱮ ᱱᱚᱰᱮ ᱧᱮᱞᱚᱜ ᱠᱟᱱᱟ ᱵᱟᱨᱭᱟ ᱡᱚ ᱢᱮᱱᱟᱜᱼᱟ, ᱱᱚᱣᱟ ᱦᱩᱭᱩᱜ ᱠᱟᱱᱟ ᱚᱱᱛᱚᱥᱛᱷᱚ ᱡᱚ ᱟᱨ ᱱᱚᱣᱟᱴᱟᱜ ᱦᱩᱭᱩᱜ ᱠᱟᱱᱟ ᱵᱩᱨᱜᱤᱡ ᱡᱚ᱾ ᱟᱵᱟᱨ ᱡᱩᱫᱤ ᱤᱝᱨᱮᱡᱤ ᱛᱮ ᱧᱮᱞ ᱦᱩᱭᱩᱜᱼᱟ, ᱤᱝᱨᱮᱡᱤ ᱨᱮᱫᱚ ᱢᱤᱫᱴᱮᱱ ᱜᱮ ᱡᱚ ᱢᱮᱱᱟᱜᱼᱟ, ᱚᱱᱟ ᱫᱚ ᱦᱩᱭᱩᱜ ᱠᱟᱱᱟ ᱡᱮ᱾ ᱤᱝᱨᱮᱡᱤ ᱨᱮ ᱡᱩᱫᱤ ᱧᱮᱞ ᱦᱩᱭᱩᱜᱼᱟ, ᱤᱝᱨᱮᱡᱤ ᱨᱮᱫᱚ ᱱᱚᱝᱠᱟ ᱞᱮᱠᱟ ᱡᱮ᱾ ᱛᱚ ᱱᱚᱝᱠᱟ ᱞᱮᱠᱟ ᱤᱝᱨᱮᱡᱤ ᱨᱮᱭᱟᱜ ᱫᱚ ᱱᱚᱝᱠᱟ ᱞᱮᱠᱟ ᱡᱮ᱾ ᱢᱮᱱᱠᱷᱟᱱ ᱚᱞᱪᱤᱠᱤ ᱨᱮᱫᱚ ᱢᱤᱫᱴᱮᱱ ᱜᱮ ᱟᱡ, ᱚᱱᱟ ᱫᱚ ᱚᱠᱟ ᱞᱮᱠᱟ? ᱚᱱᱟ ᱫᱚ ᱦᱩᱭᱩᱜ ᱠᱟᱱᱟ ᱱᱚᱝᱠᱟ ᱞᱮᱠᱟ᱾ ᱱᱚᱣᱟ ᱜᱮ ᱢᱤᱫᱴᱮᱱ ᱜᱮ ᱟᱡ ᱢᱮᱱᱟᱜᱼᱟ ᱱᱚᱰᱮ ᱫᱚ, ᱡᱟᱦᱟᱸ ᱫᱚ ᱵᱩᱨᱜᱤᱡ ᱡᱚ ᱞᱮᱠᱟᱭ ᱠᱟᱹᱢᱤᱭᱟ ᱥᱮ ᱤᱝᱨᱮᱡᱤ ᱡᱚ ᱡᱮ ᱞᱮᱠᱟᱭ ᱠᱟᱹᱢᱤᱭᱟ᱾ ᱛᱟᱦᱞᱮ ᱠᱷᱟᱱ ᱡᱩᱫᱤ ᱵᱟᱝᱞᱟ ᱥᱚᱵᱫᱚ ᱡᱚᱠᱷᱚᱱ ᱜᱮ ᱚᱞ ᱦᱩᱭᱩᱜᱼᱟ, ᱟᱨ ᱱᱚᱣᱟ ᱚᱱᱛᱚᱥᱛᱷᱚ ᱡᱚ ᱦᱩᱭᱮᱱ ᱟᱨ ᱵᱩᱨᱜᱤᱡ ᱡᱚ ᱦᱩᱭᱮᱱ, ᱥᱟᱱᱛᱟᱲᱤ ᱛᱮᱫᱚ ᱱᱚᱣᱟ ᱢᱤᱫᱴᱮᱱ ᱜᱮ ᱡᱚ, ᱡᱮᱠᱳᱱᱳ ᱩᱪᱪᱟᱨᱚᱱ ᱵᱮᱥᱤᱥ ᱛᱮ ᱱᱚᱣᱟ ᱫᱚ ᱛᱮᱭᱟᱨ ᱟᱠᱟᱱᱟ᱾ ᱥᱟᱱᱛᱟᱲᱤ ᱡᱟᱦᱟᱸ ᱥᱚᱵᱫᱚ ᱠᱚ ᱱᱚᱣᱟᱴᱟᱜ, ᱩᱱᱫᱚ ᱱᱚᱣᱟ ᱜᱮ ᱞᱟᱜᱟᱜᱼᱟ, ᱢᱤᱫᱴᱮᱱ ᱜᱮ᱾ ᱛᱟᱦᱞᱮ ᱱᱚᱣᱟ ᱡᱚᱠᱷᱚᱱ ᱜᱮ ᱱᱤᱛᱚᱜ ᱚᱞ ᱠᱟᱛᱮ ᱧᱮᱞ ᱦᱩᱭ ᱞᱮᱱ ᱜᱮ ᱡᱮ ᱚᱞᱪᱤᱠᱤ ᱛᱮ ᱚᱠᱟ ᱞᱮᱠᱟ ᱚᱞᱚᱜ ᱠᱟᱱᱟ ᱡᱚᱠᱷᱚᱱ᱾ ᱚᱱᱟ ᱫᱚ ᱦᱩᱭᱩᱜ ᱠᱟᱱᱟ ᱱᱚᱝᱠᱟ ᱞᱮᱠᱟ ᱡᱚᱠᱷᱚᱱ ᱫᱚ ᱦᱩᱭᱩᱜᱼᱟ, ᱟᱡ ᱚ, ᱩᱪᱪᱟᱨᱚᱱ ᱧᱮᱞ ᱦᱩᱭᱩᱜᱼᱟ ᱡᱮ ᱱᱚᱣᱟ ᱫᱚ ᱡᱚ ᱠᱷᱚᱱ, ᱛᱟᱦᱞᱮ ᱟᱡ ᱚ ᱛᱮ ᱡᱚ, ᱟᱠ ᱛᱮ ᱦᱩᱭᱱᱟ ᱡᱚᱠ, ᱱᱚᱰᱮ ᱳᱦ ᱞᱟᱜᱟᱣ ᱦᱩᱭᱩᱜᱼᱟ, ᱪᱮᱫᱟᱜ ᱥᱮ ᱱᱚᱣᱟ ᱫᱚ ᱳᱦ ᱨᱮᱭᱟᱜ ᱵᱮᱣᱦᱟᱨ ᱫᱚ ᱪᱚᱲᱟᱝ ᱡᱚᱠᱷᱚᱱ ᱠᱚ ᱠᱷᱚᱱᱟᱜ ᱠᱷᱚ, ᱜᱚ ᱠᱷᱚᱱᱟᱜ ᱜᱷᱚ, ᱚᱱᱟ ᱡᱟᱭᱜᱟ ᱨᱮ ᱢᱮᱱᱟᱜᱼᱟ᱾ ᱛᱚ ᱱᱚᱣᱟ ᱦᱩᱭᱱᱟ ᱡᱚ, ᱮᱨᱯᱚᱨᱮ ᱚ, ᱛᱟᱨᱯᱚᱨᱮ ᱮᱱ, ᱡᱚᱠᱷᱚᱱ᱾ ᱛᱚ ᱱᱚᱣᱟ ᱦᱩᱭᱱᱟ ᱡᱚᱠᱷᱚᱱ᱾ ᱱᱚᱣᱟ ᱫᱚ ᱵᱟᱱᱟᱨ ᱠᱷᱮᱛᱨᱮ ᱨᱮᱜᱮ ᱯᱨᱚᱡᱳᱡᱡᱚ᱾ ᱱᱚᱣᱟ ᱡᱚᱠᱷᱚᱱ ᱨᱮᱦᱚᱸ ᱱᱚᱣᱟ ᱜᱮ ᱦᱩᱭᱩᱜᱼᱟ, ᱟᱵᱟᱨ ᱱᱚᱣᱟᱴᱟᱜ ᱡᱚᱠᱷᱚᱱ ᱡᱩᱫᱤ ᱚᱞᱚᱜᱼᱟ, ᱩᱱᱦᱚᱸ ᱠᱤᱱᱛᱩ ᱱᱚᱣᱟ ᱜᱮ ᱦᱩᱭᱩᱜᱼᱟ᱾ ᱢᱮᱱᱢᱮ ᱥᱟᱱᱛᱟᱲᱤ ᱨᱮᱫᱚ ᱱᱚᱝᱠᱟ ᱢᱤᱫ ᱨᱚᱠᱚᱢ ᱜᱮ ᱡᱚᱠᱷᱚᱱ ᱫᱚ ᱚᱞᱚᱜᱼᱟ᱾ ᱴᱷᱤᱠ ᱟᱪᱷᱮ, ᱵᱩᱡᱽ ᱮᱱᱟ? ᱚᱱᱟ ᱯᱚᱨᱮ ᱱᱤᱛᱚᱜ ᱵᱚᱱ ᱧᱮᱞᱟ, ᱚᱱᱟ ᱯᱚᱨᱮ ᱨᱮᱱᱟᱜ ᱡᱟᱦᱟᱸ ᱠᱚ ᱢᱮᱱᱟᱜᱼᱟ, ᱩᱫ, ᱱᱚᱣᱟᱴᱟᱜ ᱧᱮᱞ ᱦᱩᱭ ᱞᱮᱱ ᱜᱮ ᱠᱤᱪᱷᱩᱜᱟᱱ ᱫᱟᱹᱭᱠᱟᱹ ᱮᱢ ᱠᱟᱛᱮ᱾ ᱱᱚᱣᱟ ᱩᱫ ᱫᱚ ᱵᱟᱝᱞᱟ ᱛᱮ ᱠᱷᱟᱱ ᱫᱚ, ᱵᱟᱝᱞᱟ ᱛᱮ ᱠᱷᱟᱱ ᱫᱚ ᱱᱚᱣᱟ ᱫᱚ ᱫᱚ ᱞᱮᱠᱟᱭ ᱵᱮᱣᱦᱟᱨᱚᱜᱼᱟ᱾ ᱵᱟᱝᱞᱟ ᱛᱮ ᱱᱚᱣᱟ ᱫᱚ ᱞᱮᱠᱟ, ᱟᱨ ᱤᱝᱨᱮᱡᱤ ᱛᱮᱫᱚ ᱱᱚᱣᱟ D ᱞᱮᱠᱟ᱾ ᱱᱚᱣᱟ D ᱞᱮᱠᱟ ᱱᱚᱣᱟ ᱨᱮᱱᱟᱜ ᱵᱮᱣᱦᱟᱨ, ᱱᱚᱣᱟ ᱡᱟᱦᱟᱸ ᱫᱚ᱾ ᱛᱚ ᱠᱤᱪᱷᱩ ᱜᱟᱱ ᱥᱟᱵᱟᱫ ᱤᱧ ᱚᱞ ᱮᱫᱟ ᱱᱚᱰᱮ, ᱛᱟᱦᱞᱮ ᱠᱷᱟᱱ ᱟᱨᱦᱚᱸ ᱥᱟᱯᱷᱟᱜᱼᱟ᱾ ᱨᱚᱛ, ᱱᱚᱣᱟ ᱢᱤᱫᱴᱮᱱ ᱥᱟᱱᱛᱟᱲᱤ ᱥᱟᱵᱟᱫ ᱠᱟᱱᱟ, ᱨᱚᱛ, ᱨᱚᱛ ᱱᱟᱹᱠᱤᱡ᱾ ᱛᱚ ᱱᱚᱣᱟ ᱦᱩᱭᱩᱜ ᱠᱟᱱᱟ ᱨᱚᱛ᱾ ᱮᱨᱯᱚᱨᱮ ᱡᱩᱫᱤ ᱱᱚᱣᱟ ᱨᱚᱛ, ᱱᱚᱣᱟ ᱫᱚ ᱢᱤᱫᱴᱮᱱ ᱥᱟᱵᱟᱫ ᱠᱟᱱᱟ, ᱡᱚᱠᱷᱚᱱ ᱟᱹᱭᱟᱹᱛ ᱨᱮ ᱵᱮᱣᱦᱟᱨᱚᱜᱼᱟ, ᱩᱱ ᱫᱚ ᱪᱮᱫ ᱞᱮᱠᱟ ᱠᱚ ᱞᱟᱹᱭᱟ? ᱩᱱᱤ ᱫᱚᱭ ᱨᱚᱫᱚᱜ ᱠᱟᱱᱟ, ᱩᱱᱤ ᱫᱚᱭ ᱨᱚᱫᱚᱜ ᱠᱟᱱᱟ, ᱩᱱᱤ ᱫᱚᱭ ᱨᱚᱫᱚᱜ ᱠᱟᱱᱟ᱾ ᱛᱚ ᱦᱚᱸᱜᱼᱚ ᱱᱚᱝᱠᱟ ᱦᱩᱭᱩᱜᱼᱟ, ᱩᱱ ᱫᱚ ᱱᱚᱣᱟ ᱨᱚᱫᱚᱜ ᱠᱟᱱᱟ, ᱩᱱᱤ ᱫᱚᱭ ᱨᱚᱫᱚᱜ ᱠᱟᱱᱟ᱾ ᱟᱨ ᱚᱱᱠᱟᱜᱮ ᱟᱨ ᱢᱤᱫ ᱥᱟᱵᱟᱫ ᱦᱩᱭᱩᱜ ᱠᱟᱱᱟ ᱦᱚᱛ᱾ ᱦᱚᱛ, ᱦᱚᱛ, ᱠᱟᱹᱢᱤ ᱦᱚᱫ ᱢᱮ, ᱠᱟᱹᱢᱤ ᱦᱚᱫ ᱢᱮ᱾ ᱛᱚ ᱱᱚᱣᱟ ᱫᱚ ᱦᱩᱭᱩᱜ ᱠᱟᱱᱟ ᱦᱚᱛ᱾ ᱡᱚᱫᱤᱭᱳ ᱱᱚᱣᱟ ᱦᱚᱫ ᱨᱮᱱᱟᱜ ᱵᱮᱣᱦᱟᱨ ᱦᱚᱸ ᱵᱟᱨ ᱯᱮ ᱞᱮᱠᱟᱛᱮ ᱦᱩᱭᱩᱜᱼᱟ᱾ ᱡᱮᱞᱮᱠᱟ ᱦᱚᱫ ᱢᱮᱱᱛᱮ ᱫᱚ ᱥᱟᱠᱟᱢ ᱠᱚ ᱡᱟᱦᱟᱸ ᱠᱚ ᱦᱚᱴᱮᱡᱟ, ᱚᱱᱠᱟ ᱞᱮᱠᱟᱜᱮ ᱦᱚᱫ ᱨᱮᱱᱟᱜ ᱦᱚᱸ ᱢᱮᱱᱟᱜᱼᱟ, ᱡᱮ ᱥᱟᱠᱟᱢ ᱠᱚ ᱡᱚᱠᱷᱚᱱ ᱱᱚᱝᱠᱟ ᱠᱟᱛᱮ ᱢᱩᱱᱜᱟᱹ ᱟᱲᱟᱜ ᱫᱚ ᱚᱱᱟ ᱫᱚᱠᱚ ᱦᱚᱫᱟ᱾ ᱛᱚ ᱦᱚᱫ ᱡᱚᱠᱷᱚᱱ ᱱᱚᱣᱟ ᱦᱚᱫ ᱟᱵᱟᱨ ᱡᱚᱠᱷᱚᱱ ᱜᱮ ᱱᱚᱣᱟ ᱟᱹᱭᱟᱹᱛ ᱨᱮ ᱵᱮᱣᱦᱟᱨᱚᱜᱼᱟ, ᱡᱮ ᱢᱩᱱᱜᱟᱹ ᱟᱲᱟᱜ ᱮ ᱦᱚᱫ ᱮᱫᱟ, ᱚᱱᱟ ᱦᱟᱹᱵᱤᱡ ᱫᱚ ᱴᱷᱤᱠ ᱜᱮᱭᱟ, ᱢᱮᱱᱠᱷᱟᱱ ᱦᱚᱫ ᱢᱮ, ᱞᱚᱜᱚᱱ ᱢᱟᱪᱷᱟ ᱦᱚᱫ ᱢᱮ᱾ ᱟᱵᱟᱨ ᱦᱚᱫ ᱱᱚᱰᱮ ᱫᱚ ᱟᱨᱚ ᱮᱴᱟᱜ ᱞᱮᱠᱟ ᱢᱟᱱᱮ ᱦᱤᱡᱩᱜ ᱠᱟᱱᱟ, ᱡᱮ ᱠᱟᱹᱢᱤ ᱞᱚᱜᱚᱱ ᱞᱚᱜᱚᱱ ᱯᱩᱨᱟᱹᱣ ᱦᱚᱫ ᱢᱮ᱾ ᱛᱚ ᱡᱟᱭᱦᱳᱠ, ᱛᱚ ᱱᱚᱣᱟ ᱫᱚ ᱦᱚᱫ ᱢᱮ, ᱚᱱᱟ ᱫᱚ ᱟᱹᱭᱟᱹᱛ ᱨᱮ ᱵᱮᱣᱦᱟᱨ ᱞᱮᱠᱷᱟᱱ ᱜᱮ ᱵᱩᱡᱷᱟᱹᱜᱼᱟ ᱡᱮ ᱪᱮᱫ ᱢᱮᱱᱮᱫ ᱮ ᱞᱟᱹᱭ ᱦᱚᱪᱚᱭᱮᱫᱟ᱾ ᱦᱚᱫ ᱢᱮ, ᱠᱟᱹᱢᱤ ᱦᱚᱫ ᱢᱮ, ᱛᱟᱨ ᱢᱟᱱᱮ ᱠᱟᱹᱢᱤ ᱞᱚᱜᱚᱱ ᱯᱩᱨᱟᱹᱣ ᱢᱮᱛᱟᱭ ᱠᱟᱱᱟᱭ᱾ ᱛᱚ ᱱᱚᱝᱠᱟ ᱞᱮᱠᱟ ᱦᱚᱫ ᱢᱮ, ᱟᱨ ᱵᱟᱝᱠᱷᱟᱱ ᱡᱟᱦᱟᱱᱟᱜ ᱜᱮ ᱦᱚᱫ ᱮᱫᱟᱭ, ᱚᱱᱟ ᱦᱚᱸ ᱦᱩᱭ ᱫᱟᱲᱮᱭᱟᱜᱼᱟ ᱡᱮ ᱞᱚᱜᱚᱱ ᱦᱚᱫ ᱢᱮ᱾ ᱛᱚ ᱱᱚᱝᱠᱟ ᱞᱮᱠᱟ ᱩᱫ ᱨᱮ ᱱᱚᱣᱟ ᱚᱦᱚᱫ ᱵᱟᱹᱭᱥᱟᱹᱜ ᱠᱟᱱᱟ᱾ ᱚᱱᱟ ᱯᱚᱨᱮ ᱮᱰ, ᱮᱰ ᱫᱚ ᱚᱱᱟ ᱫᱚ ᱥᱟᱫᱷᱟᱨᱚᱱ ᱞᱮᱠᱟ ᱜᱮ ᱵᱮᱣᱦᱟᱨᱚᱜᱼᱟ᱾ ᱳᱯ, ᱚᱱᱟ ᱳᱯ ᱫᱚ ᱚᱱᱟ ᱨᱮᱱᱟᱜ ᱵᱮᱣᱦᱟᱨ ᱠᱟᱹᱴᱤᱡ ᱧᱮᱞ ᱦᱩᱭ ᱞᱮᱱ ᱜᱮ᱾ ᱱᱚᱣᱟ ᱫᱚ ᱦᱩᱭᱱᱟ ᱤᱥ, ᱟ, ᱥᱟ, ᱳᱯ᱾ ᱱᱚᱣᱟ ᱦᱩᱭᱱᱟ ᱥᱟᱵ, ᱱᱚᱣᱟ ᱫᱚ ᱦᱩᱭᱱᱟ ᱥᱟᱵ᱾ ᱟᱵᱟᱨ ᱱᱚᱣᱟ ᱠᱟᱛᱷᱟ ᱨᱮ ᱡᱩᱫᱤ ᱵᱮᱣᱦᱟᱨᱚᱜᱼᱟ ᱟᱹᱭᱟᱹᱛ ᱨᱮ, ᱥᱟᱵ ᱟᱠᱟᱫᱟᱭ, ᱟᱫᱚ ᱦᱩᱭᱱᱟ ᱥᱟᱵ ᱟᱠᱟᱫᱟᱭ, ᱡᱟᱦᱟᱱᱟᱜ ᱜᱮ ᱥᱟᱵ ᱟᱠᱟᱫᱟᱭ᱾ ᱟᱵᱟᱨ ᱡᱩᱫᱤ ᱢᱮᱛᱟᱭ ᱦᱩᱭᱩᱜᱼᱟ ᱡᱮ, "ᱱᱮ, ᱱᱚᱣᱟ ᱠᱚᱞᱚᱢ ᱥᱟᱵ ᱢᱮ, ᱱᱚᱣᱟ ᱯᱩᱛᱷᱤ ᱥᱟᱵ ᱢᱮ", ᱥᱟᱵ ᱢᱮ, ᱩᱱ ᱫᱚ ᱵᱚ ᱨᱮ ᱡᱳᱨ ᱮᱢ ᱦᱩᱭᱩᱜ ᱠᱟᱱᱟ, ᱱᱚᱝᱠᱟ ᱞᱮᱠᱟ ᱥᱟᱵ ᱢᱮ, ᱥᱟᱵ ᱢᱮ, ᱡᱟᱦᱟᱸ ᱵᱚ ᱯᱩᱨᱟᱹᱯᱩᱨᱤ ᱩᱪᱪᱟᱨᱚᱱᱚᱜ ᱠᱟᱱᱟ, ᱩᱱ ᱫᱚ ᱦᱩᱭᱩᱜ ᱠᱟᱱᱟ ᱵᱚ ᱨᱮ ᱚᱦᱚᱫ ᱞᱟᱜᱟᱜ ᱠᱟᱱᱟ᱾ ᱟᱨ ᱪᱮᱛᱟᱱ ᱨᱮᱱᱟᱜ ᱡᱟᱦᱟᱸ ᱱᱚᱣᱟ ᱥᱟᱵ ᱟᱠᱟᱫᱟᱭ, ᱱᱚᱰᱮ ᱫᱚ ᱥᱟᱵ ᱵᱚ ᱫᱚ ᱚᱨᱫᱷᱮᱠ ᱩᱪᱪᱟᱨᱚᱱᱚᱜ ᱠᱟᱱᱟ᱾ ᱛᱚ ᱱᱚᱝᱠᱟ ᱞᱮᱠᱟ ᱱᱚᱣᱟ ᱯᱩᱱᱭᱟ ᱛᱟᱹᱯᱩᱜ ᱠᱮᱪᱮᱫ ᱟᱲᱟᱝ ᱨᱮ ᱚᱦᱚᱫ ᱵᱮᱣᱦᱟᱨ ᱠᱟᱛᱮ ᱱᱚᱣᱟ ᱫᱚ ᱯᱩᱨᱟᱹᱯᱩᱨᱤ ᱞᱮᱠᱟᱛᱮ ᱥᱚᱫᱚᱨᱚᱜᱼᱟ᱾ ᱡᱮᱞᱮᱠᱟ ᱱᱚᱣᱟ ᱫᱚ ᱦᱩᱭᱩᱜ ᱠᱟᱱᱟ ᱚᱜ ᱟᱨ ᱱᱚᱣᱟ ᱫᱚ ᱦᱩᱭᱩᱜ ᱠᱟᱱᱟ ᱜᱚ᱾ ᱜᱚ ᱡᱚᱫᱤᱭᱳ ᱱᱚᱝᱠᱟ ᱞᱮᱠᱟ ᱠᱟᱱᱟ, ᱜᱚ ᱚᱞ ᱞᱟᱹᱜᱤᱫ ᱛᱮᱫᱚ ᱱᱚᱝᱠᱟ ᱞᱮᱠᱟ ᱜᱚ, ᱚᱱᱟ ᱯᱚᱨᱮ ᱱᱚᱣᱟ ᱫᱚ ᱜᱟ, ᱯᱤᱨᱤᱭᱳᱰ ᱱᱚᱝᱠᱟ, ᱛᱚ ᱢᱮᱱᱠᱷᱟᱱ ᱜᱚ ᱫᱚ ᱱᱚᱝᱠᱟ ᱞᱮᱠᱟ᱾ ᱡᱩᱫᱤ ᱜᱚ ᱨᱮ ᱠᱟᱛᱷᱟ ᱢᱩᱪᱟᱹᱫᱚᱜᱼᱟ, ᱩᱱ ᱫᱚ ᱱᱚᱝᱠᱟ ᱚᱦᱚᱫ ᱵᱟᱹᱭᱥᱟᱹᱜᱼᱟ᱾ ᱟᱨ ᱡᱩᱫᱤ ᱜᱚ ᱯᱚᱨᱮ ᱚ ᱥᱮ ᱟ ᱥᱮ ᱤ ᱥᱮ ᱳ, ᱜᱳ, ᱱᱚᱝᱠᱟ ᱞᱮᱠᱟᱱᱟᱜ ᱫᱚ ᱜᱳ᱾ ᱛᱚ ᱱᱚᱝᱠᱟ ᱞᱮᱠᱟ ᱡᱟᱦᱟᱸ ᱞᱮᱠᱟ ᱨᱟᱦᱟᱜᱼᱟ, ᱚᱱᱠᱟ ᱞᱮᱠᱟ ᱜᱮ ᱱᱚᱣᱟ ᱦᱚᱸ ᱜᱟᱵᱟᱱ ᱪᱟᱞᱟᱜᱼᱟ᱾ ᱚᱱᱟ ᱯᱚᱨᱮ ᱟᱡ, ᱱᱚᱣᱟ ᱦᱩᱭᱩᱜ ᱠᱟᱱᱟ ᱟᱡ ᱟᱠᱷᱚᱨ᱾ ᱛᱚ ᱱᱚᱣᱟ ᱫᱚ ᱚᱥᱚᱢᱯᱩᱨᱱᱚ ᱵᱚᱨᱜᱤᱡ ᱡᱚ᱾ ᱱᱚᱣᱟ ᱯᱩᱨᱱᱚ ᱵᱚᱨᱜᱤᱡ ᱡᱚ ᱠᱚᱨᱟᱣ ᱞᱟᱹᱜᱤᱫ ᱛᱮ ᱱᱚᱰᱮ ᱚᱦᱚᱫ ᱞᱟᱜᱟᱜ ᱠᱟᱱᱟ᱾ ᱟᱨ ᱡᱩᱫᱤ ᱥᱟᱵᱟᱫ ᱨᱮᱵᱚᱱ ᱵᱮᱣᱦᱟᱨᱟ ᱥᱮ ᱟᱹᱭᱟᱹᱛ ᱨᱮᱵᱚᱱ ᱵᱮᱣᱦᱟᱨᱟ, ᱩᱱᱫᱚ ᱱᱚᱝᱠᱟ ᱞᱮᱠᱟ, ᱱᱚᱣᱟ ᱠᱷᱟᱱ ᱫᱚ ᱦᱩᱭᱩᱜ ᱠᱟᱱᱟ ᱡᱚ, ᱱᱚᱣᱟ ᱠᱷᱟᱱ ᱫᱚ ᱡᱟ, ᱱᱚᱣᱟ ᱠᱷᱟᱱ ᱫᱚ ᱡᱳ, ᱱᱚᱣᱟ ᱠᱷᱟᱱ ᱫᱚ ᱡᱮ᱾ ᱱᱚᱝᱠᱟ ᱞᱮᱠᱟ ᱱᱚᱣᱟ ᱨᱮᱭᱟᱜ ᱵᱮᱣᱦᱟᱨ ᱢᱮᱱᱟᱜ ᱟᱠᱟᱫᱟ, ᱥᱮ ᱱᱚᱝᱠᱟ ᱞᱮᱠᱟ ᱦᱩᱭᱩᱜᱼᱟ᱾ ᱡᱟᱦᱟᱸ ᱞᱮᱠᱟ ᱱᱚᱣᱟ ᱟᱠᱷᱚᱨ ᱨᱮ ᱡᱟᱦᱟᱸ ᱞᱮᱠᱟ ᱨᱟᱦᱟ ᱵᱟᱹᱭᱥᱟᱹᱜᱼᱟ, ᱚᱱᱠᱟ ᱞᱮᱠᱟ ᱜᱮ ᱦᱩᱭᱩᱜᱼᱟ᱾ ᱟᱵᱟᱨ ᱱᱚᱣᱟ ᱜᱮ ᱡᱩᱫᱤ ᱩᱞᱴᱟᱹ ᱥᱮᱫ ᱛᱮ ᱠᱚᱨᱟᱣ ᱦᱩᱭᱩᱜᱼᱟ, ᱚᱡᱽ, ᱱᱚᱣᱟ ᱫᱚ ᱦᱩᱭᱩᱜ ᱠᱟᱱᱟ ᱚᱡᱽ᱾ ᱱᱤᱛᱚᱜ ᱡᱟᱦᱟᱸᱧ ᱚᱞ ᱠᱮᱫᱟ, ᱚᱱᱟ ᱫᱚ ᱦᱩᱭᱩᱜ ᱠᱟᱱᱟ ᱚᱡᱽ᱾ ᱱᱚᱣᱟ ᱫᱚ ᱦᱩᱭᱩᱜ ᱠᱟᱱᱟ ᱟᱡ, ᱟᱡ ᱥᱟᱢᱟᱝ ᱨᱮ ᱡᱟᱦᱟᱸ ᱨᱚᱲ ᱢᱮᱱᱟᱜᱼᱟ, ᱚᱱᱟ ᱫᱚ ᱦᱩᱭᱩᱜ ᱠᱟᱱᱟ ᱟᱡ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱟᱡ, ᱵᱟᱝᱞᱟ ᱥᱚᱵᱫᱚ ᱟᱡ, ᱟᱡ ᱢᱟᱱᱮ ᱛᱮᱦᱮᱧ᱾ ᱛᱚ ᱱᱚᱣᱟ ᱟᱡ, ᱛᱚ ᱱᱚᱣᱟ ᱜᱮ ᱯᱷᱟᱨᱟᱠ ᱱᱚᱰᱮ, ᱡᱮ ᱡᱩᱫᱤ ᱱᱚᱣᱟ ᱫᱚ ᱚᱥᱚᱢᱯᱩᱨᱱᱚᱜ ᱠᱟᱱᱟ ᱟᱡ, ᱟᱨ ᱱᱚᱰᱮ ᱫᱚ ᱵᱚᱨᱜᱮᱡ ᱡᱚ, ᱱᱚᱣᱟ ᱡᱟᱦᱟᱸ ᱵᱚᱨᱜᱮᱡ ᱡᱚ, ᱱᱚᱣᱟ ᱵᱚᱨᱜᱮᱡ ᱡᱚ ᱮᱠᱫᱚᱢ ᱯᱩᱨᱟᱹᱴᱟ ᱱᱚᱰᱮ ᱫᱚ ᱥᱚᱫᱚᱨᱚᱜ ᱠᱟᱱᱟ ᱟᱡ, ᱟᱨ ᱱᱚᱣᱟ ᱫᱚ ᱱᱚᱰᱮ ᱫᱚ ᱵᱚᱨᱜᱮᱡ ᱡᱚ ᱨᱮ ᱦᱚᱥᱚᱱᱛᱚ ᱞᱟᱜᱟᱜ ᱠᱟᱱᱟ᱾ ᱚᱱᱠᱟ ᱞᱮᱠᱟ ᱦᱚᱥᱚᱱᱛᱚ᱾ ᱚᱱᱟ ᱯᱚᱨᱮ ᱱᱚᱣᱟ ᱠᱚ ᱦᱩᱭᱱᱟ ᱛᱟᱹᱯᱩᱜ ᱠᱮᱪᱮᱫ ᱟᱲᱟᱝ᱾ ᱚᱱᱟ ᱯᱚᱨᱮ ᱨᱟᱲᱟᱝ ᱠᱮᱪᱮᱫ ᱟᱲᱟᱝ᱾ ᱛᱚ ᱨᱟᱲᱟᱝ ᱠᱮᱪᱮᱫ ᱟᱲᱟᱝ ᱱᱚᱰᱮᱧ ᱚᱞ ᱮᱫᱟ ᱡᱮ ᱨᱟᱲᱟᱝ ᱠᱮᱪᱮᱫ ᱟᱲᱟᱝ ᱚᱠᱟ ᱠᱚ ᱠᱟᱱᱟ᱾ ᱨᱟᱲᱟᱝ ᱠᱮᱪᱮᱫ ᱟᱲᱟᱝ ᱫᱚ ᱦᱩᱭᱩᱜ ᱠᱟᱱᱟ ᱚᱞᱪᱤᱠᱤ ᱨᱮᱱᱟᱜ ᱯᱩᱱᱟᱜ ᱛᱷᱟᱨ ᱨᱮ ᱪᱮᱛᱟᱱ ᱠᱷᱚᱱᱟᱜ ᱞᱟᱛᱟᱨ ᱡᱟᱦᱟᱸ ᱠᱚ ᱢᱮᱱᱟᱜᱼᱟ, ᱡᱮᱞᱮᱠᱟ ᱚᱢ, ᱪᱮᱛᱟᱱ ᱠᱷᱚᱱᱟᱜ ᱞᱟᱛᱟᱨ ᱢᱮᱱᱟᱜ ᱨᱮᱦᱚᱸ, ᱟᱪᱪᱷᱟ, ᱪᱮᱛᱟᱱ ᱠᱷᱚᱱᱟᱜ ᱞᱟᱛᱟᱨ ᱨᱮ ᱡᱟᱦᱟᱸ ᱠᱚ ᱢᱮᱱᱟᱜᱼᱟ, ᱚᱢ, ᱛᱟᱨᱯᱚᱨᱮ ᱟᱢ, ᱚᱱᱟ ᱛᱟᱭᱚᱢ ᱢᱮᱱᱟᱜᱼᱟ ᱤᱧ, ᱚᱱᱟ ᱛᱟᱭᱚᱢ ᱩᱲ, ᱚᱱᱟ ᱛᱟᱭᱚᱢ ᱮᱱ, ᱟᱨ ᱚᱱᱟ ᱛᱟᱭᱚᱢ ᱢᱮᱱᱟᱜᱼᱟ ᱳᱝ᱾ ᱛᱚ ᱱᱚᱣᱟ ᱠᱚ ᱦᱩᱭᱩᱜ ᱠᱟᱱᱟ ᱚᱢ, ᱟᱢ, ᱤᱧ, ᱩᱲ, ᱮᱱ, ᱳᱝ᱾ ᱱᱚᱣᱟ ᱠᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ᱾ ᱨᱟᱲᱟᱝ ᱠᱮᱪᱮᱫ ᱟᱲᱟᱝ ᱢᱮᱱ ᱨᱮᱭᱟᱜ ᱠᱟᱨᱚᱱ ᱦᱩᱭᱩᱜ ᱠᱟᱱᱟ, ᱱᱚᱣᱟ ᱠᱚᱫᱚ ᱟᱹᱰᱤ ᱨᱟᱲᱟᱝ ᱨᱟᱲᱟᱝ ᱩᱪᱨᱟᱹᱜᱼᱟ᱾ ᱚᱝ, ᱟᱢ, ᱤᱧ, ᱩᱲ, ᱮᱝ, ᱳᱝ᱾ ᱥᱚᱡᱷᱮ ᱠᱟᱛᱷᱟ ᱛᱮ ᱞᱟᱹᱭ ᱞᱮᱠᱷᱟᱱ ᱱᱚᱰᱮ ᱫᱚ ᱪᱚᱱᱫᱚ ᱵᱤᱱᱫᱩ ᱨᱮᱱᱟᱜ ᱢᱤᱫᱴᱮᱱ ᱴᱟᱱ ᱦᱤᱡᱩᱜ ᱠᱟᱱᱟ, ᱥᱮ ᱚᱱᱩᱥᱟᱨ ᱨᱮᱭᱟᱜ ᱴᱟᱱ ᱦᱤᱡᱩᱜ ᱠᱟᱱᱟ᱾ ᱛᱚ ᱡᱮᱞᱮᱠᱟ ᱫᱚᱝ ᱥᱮᱨᱮᱧ, ᱥᱟᱱᱛᱟᱲᱤ ᱢᱤᱫᱴᱮᱱ ᱥᱟᱵᱟᱫ ᱡᱮ ᱫᱚᱝ, ᱛᱚ ᱱᱚᱣᱟ ᱫᱚᱝ ᱫᱚ ᱚᱠᱟ ᱞᱮᱠᱟ ᱵᱚᱱ ᱚᱞᱟ? ᱩᱫ, ᱚ, ᱱᱚᱣᱟ ᱫᱚ ᱦᱩᱭᱱᱟ ᱫᱚ, ᱟᱨ ᱱᱚᱰᱮ ᱚᱝ ᱞᱟᱜᱟᱣ ᱮᱱᱟ, ᱱᱚᱣᱟ ᱦᱩᱭᱱᱟ ᱫᱚᱝ᱾ ᱚᱱᱠᱟᱜᱮ ᱨᱚᱝ, ᱨᱚᱝ᱾ ᱟᱵᱟᱨ ᱛᱟᱞᱟᱨᱮ ᱡᱩᱫᱤ ᱵᱮᱣᱦᱟᱨᱚᱜᱼᱟ, ᱡᱮᱞᱮᱠᱟ ᱢᱚᱝᱜᱚᱞ, ᱡᱩᱫᱤ ᱱᱚᱝᱠᱟ ᱢᱤᱫᱴᱮᱱ ᱥᱚᱵᱫᱚᱧ ᱚᱞᱟ ᱡᱮ ᱢᱚᱝᱜᱚᱞ, ᱩᱱᱫᱚ ᱠᱤᱱᱛᱩ ᱱᱚᱝᱠᱟ ᱞᱮᱠᱟ, ᱢᱚᱝᱜᱚᱞ, ᱡᱚᱝᱜᱚᱞ, ᱵᱟᱝᱞᱟ ᱥᱚᱵᱫᱚ ᱜᱮᱧ ᱚᱞ ᱮᱫᱟ, ᱡᱚᱝᱜᱚᱞ᱾ ᱛᱚ ᱱᱚᱰᱮ ᱫᱚ ᱱᱚᱝᱠᱟ ᱞᱮᱠᱟ, ᱢᱚᱝᱜᱚᱞ, ᱱᱚᱣᱟ ᱫᱚ ᱡᱚᱝᱜᱚᱞ᱾ ᱛᱚ ᱱᱚᱝᱠᱟ ᱞᱮᱠᱟ ᱚᱝ ᱟᱛᱮ ᱥᱟᱵᱟᱫ ᱜᱟᱵᱟᱱᱚᱜᱼᱟ᱾ ᱟᱨ ᱡᱩᱫᱤ ᱢᱩᱪᱟᱹᱫ ᱨᱮ ᱱᱚᱰᱮ ᱱᱚᱝᱠᱟ ᱛᱟᱦᱮᱱᱟ, ᱢᱩᱪᱟᱹᱫ ᱨᱮ ᱡᱩᱫᱤ ᱱᱚᱰᱮ ᱱᱚᱝᱠᱟ ᱛᱟᱦᱮᱱᱟ, ᱛᱟᱦᱚᱞᱮ ᱠᱷᱟᱱ ᱫᱚ ᱱᱚᱣᱟ ᱫᱚ ᱢᱩᱪᱟᱹᱫ ᱮᱱᱟ ᱡᱮ ᱱᱚᱣᱟ ᱫᱚ ᱨᱚᱝ᱾ ᱢᱮᱱᱠᱷᱟᱱ ᱡᱩᱫᱤ ᱯᱩᱨᱟᱹᱯᱩᱨᱤ ᱢᱤᱫᱴᱮᱱ ᱚᱝ ᱯᱚᱨᱮ ᱦᱚᱸ ᱟᱨᱚ ᱡᱟᱦᱟᱱᱟᱜ ᱛᱟᱦᱮᱱᱟ, ᱛᱟᱦᱚᱞᱮ ᱠᱷᱟᱱ ᱫᱚ ᱱᱚᱣᱟ ᱫᱚ ᱦᱩᱭᱩᱜ ᱠᱟᱱᱟ ᱡᱚᱝᱜᱚᱞ, ᱡᱚᱝᱜᱚᱞ᱾ ᱛᱚ ᱱᱚᱝᱠᱟ ᱞᱮᱠᱟ᱾ ᱚᱱᱟ ᱯᱚᱨᱮ ᱟᱢ ᱟᱛᱮ ᱠᱤᱪᱷᱩ ᱜᱟᱱ ᱧᱮᱞ ᱦᱩᱭ ᱞᱮᱱ ᱜᱮ᱾ ᱟᱢ ᱫᱚ ᱚᱱᱠᱟ ᱞᱮᱠᱟ ᱡᱟᱦᱟᱱ ᱱᱚᱨᱢᱟᱞ ᱜᱮᱭᱟ, ᱡᱟᱦᱟᱸ ᱞᱮᱠᱟ ᱵᱚᱱ ᱵᱮᱵᱚᱦᱟᱨᱟ ᱚᱱᱠᱟ ᱜᱮ᱾ ᱤᱧ, ᱩᱲ, ᱮᱱ ᱟᱨ ᱳᱝ᱾ ᱛᱚ ᱱᱚᱰᱮ ᱩᱲ ᱧᱮᱞ ᱧᱟᱢᱚᱜ ᱠᱟᱱᱟ᱾ ᱛᱚ ᱱᱚᱣᱟ ᱩᱲ ᱥᱟᱶᱛᱮ ᱟᱨ ᱢᱤᱫᱴᱮᱱ ᱥᱟᱵᱟᱫ ᱢᱮᱱᱟᱜᱼᱟ, ᱚᱱᱟ ᱫᱚ ᱦᱩᱭᱩᱜ ᱠᱟᱱᱟ ᱮᱲ᱾ ᱛᱚ ᱱᱚᱣᱟ ᱠᱤᱱ ᱵᱟᱱᱟᱨ ᱜᱮ ᱱᱚᱣᱟ ᱮᱲ ᱟᱨ ᱩᱲ, ᱱᱚᱣᱟᱠᱤᱱ ᱵᱟᱨᱭᱟ ᱥᱟᱵᱟᱫ, ᱵᱟᱨᱭᱟ ᱟᱠᱷᱚᱨ ᱢᱮᱱᱟᱜᱼᱟ᱾ ᱛᱚ ᱱᱚᱣᱟᱠᱤᱱ ᱵᱟᱱᱟᱨ ᱟᱠᱷᱚᱨ ᱜᱮ ᱵᱟᱝᱞᱟ ᱛᱮᱫᱚ ᱱᱚᱣᱟ ᱚᱲᱦᱚ, ᱱᱚᱣᱟ ᱞᱮᱠᱟᱛᱮ ᱵᱮᱣᱦᱟᱨᱚᱜᱼᱟ᱾ ᱢᱮᱱᱠᱷᱟᱱ ᱯᱷᱟᱨᱟᱠ ᱫᱚ ᱦᱩᱭᱩᱜ ᱠᱟᱱᱟ, ᱱᱚᱣᱟᱠᱤᱱ ᱵᱟᱱᱟᱨ ᱜᱮ ᱚᱲᱦᱚ ᱠᱟᱱᱟ, ᱢᱮᱱᱠᱷᱟᱱ ᱯᱷᱟᱨᱟᱠ ᱫᱚ ᱦᱩᱭᱩᱜ ᱠᱟᱱᱟ, ᱢᱤᱫᱴᱮᱱ ᱫᱚ ᱥᱩᱫᱷᱩ ᱢᱟᱛᱨᱚ ᱚᱲᱦᱚ ᱟᱨ ᱱᱚᱣᱟᱴᱟᱜ ᱫᱚ, ᱱᱚᱣᱟ ᱫᱚ ᱦᱩᱭᱩᱜ ᱠᱟᱱᱟ ᱱᱚᱣᱟ, ᱱᱚᱣᱟ ᱟᱨ ᱱᱚᱣᱟᱴᱟᱜ ᱨᱮᱫᱚ ᱱᱚᱰᱮ ᱢᱤᱫᱴᱮᱱ ᱪᱚᱱᱫᱨᱚᱵᱤᱱᱫᱩ ᱞᱮᱠᱟ ᱩᱪᱪᱟᱨᱚᱱ ᱢᱮᱱᱟᱜᱼᱟ᱾ ᱛᱚ ᱚᱱᱟᱛᱮ ᱱᱚᱣᱟᱴᱟᱜ ᱫᱚ ᱦᱩᱭᱩᱜ ᱠᱟᱱᱟ ᱱᱚᱣᱟ, ᱱᱚᱝᱠᱟ ᱞᱮᱠᱟ᱾ ᱛᱚ ᱱᱚᱣᱟ ᱜᱮ ᱱᱚᱣᱟ ᱠᱤᱱ ᱨᱮ ᱯᱷᱟᱨᱟᱠ, ᱡᱮ ᱱᱚᱣᱟᱴᱟᱜ ᱫᱚ ᱡᱟᱦᱟᱸ ᱯᱳᱭᱞᱳ ᱨᱮ ᱡᱟᱦᱟᱸ ᱢᱮᱱᱟᱜᱼᱟ, ᱚᱱᱟ ᱫᱚ ᱥᱩᱫᱷᱩ ᱢᱟᱛᱨᱚ ᱚᱲᱦᱚ ᱠᱟᱱᱟ, ᱱᱚᱣᱟ ᱫᱚ ᱥᱩᱫᱷᱩ ᱢᱟᱛᱨᱚ ᱚᱲᱦᱚ, ᱟᱨ ᱱᱚᱣᱟᱴᱟᱜ ᱫᱚ ᱪᱚᱱᱫᱨᱚᱵᱤᱱᱫᱩ ᱢᱮᱥᱟ ᱚᱲᱦᱚ᱾ ᱠᱤᱪᱷᱩ ᱜᱟᱱ ᱫᱟᱹᱭᱠᱟᱹᱧ ᱚᱞ ᱮᱫᱟ, ᱡᱮᱞᱮᱠᱟ ᱢᱚᱬᱮ, ᱟᱪᱪᱷᱟ, ᱯᱳᱭᱞᱳ ᱨᱮ ᱦᱚᱲᱤᱧ ᱚᱞ ᱞᱮᱜᱮ, ᱦᱚᱲ᱾ ᱦᱚᱲ᱾ ᱱᱚᱣᱟ ᱦᱩᱭᱱᱟ ᱦᱚᱲ, ᱟᱨ ᱱᱚᱣᱟ ᱦᱩᱭᱱᱟ ᱦᱚᱲ, ᱦᱚᱲ᱾ ᱯᱷᱟᱨᱟᱠ ᱧᱮᱞ ᱯᱮ ᱱᱚᱰᱮ, ᱵᱟᱝᱞᱟ ᱛᱮ ᱡᱩᱫᱤ ᱚᱞᱚᱜᱼᱟ, ᱵᱟᱝᱞᱟ ᱛᱮ ᱱᱟᱥᱮᱱᱟᱜ ᱤᱧ ᱚᱞ ᱮᱫᱟ, ᱟᱨ ᱛᱟᱦᱞᱮ ᱟᱨᱦᱚᱸ ᱥᱟᱯᱷᱟᱜᱼᱟ ᱱᱚᱣᱟ ᱫᱚ᱾ ᱱᱚᱣᱟᱴᱟᱜ ᱡᱟᱦᱟᱸ ᱠᱟᱱᱟ, ᱱᱚᱣᱟ ᱫᱚ ᱦᱩᱭᱩᱜ ᱠᱟᱱᱟ ᱦᱚᱲ, ᱟᱨ ᱞᱟᱛᱟᱨ ᱨᱮᱱᱟᱜ ᱡᱟᱦᱟᱸᱧ ᱚᱞ ᱟᱠᱟᱫᱟ ᱱᱚᱣᱟ ᱫᱚ ᱦᱩᱭᱩᱜ ᱠᱟᱱᱟ ᱦᱚᱲ᱾ ᱱᱚᱰᱮ ᱦᱚ ᱨᱮ ᱪᱚᱱᱫᱚ ᱵᱤᱱᱫᱩ ᱢᱮᱱᱟᱜᱼᱟ᱾ ᱛᱟᱦᱞᱮ ᱱᱚᱰᱮ ᱧᱮᱞ ᱧᱟᱢᱚᱜ ᱠᱟᱱᱟ ᱡᱮ ᱚᱲᱦᱚ, ᱚᱲᱦᱚ, ᱱᱚᱰᱮ ᱦᱚᱸ ᱚᱲᱦᱚ ᱢᱮᱱᱟᱜᱼᱟ, ᱱᱚᱰᱮ ᱦᱚᱸ ᱚᱲᱦᱚ ᱢᱮᱱᱟᱜᱼᱟ, ᱢᱮᱱᱠᱷᱟᱱ ᱯᱷᱟᱨᱟᱠ ᱫᱚ ᱚᱲᱦᱚ ᱨᱮᱱᱟᱜ ᱞᱟᱦᱟᱨᱮ ᱡᱟᱦᱟᱸ ᱥᱟᱵᱟᱫ, ᱡᱟᱦᱟᱸ ᱟᱠᱷᱚᱨ ᱢᱮᱱᱟᱜᱼᱟ, ᱦᱚ, ᱛᱚ ᱦᱚ ᱨᱮ ᱪᱚᱱᱫᱚ ᱵᱤᱱᱫᱩ ᱢᱮᱱᱟᱜᱼᱟ᱾ ᱢᱮᱱᱢᱮ ᱱᱚᱝᱠᱟ ᱞᱮᱠᱟ ᱢᱤᱫᱴᱮᱱ ᱪᱚᱱᱫᱚ ᱵᱤᱱᱫᱩ ᱢᱮᱱᱟᱜᱼᱟ ᱦᱚ ᱨᱮᱱᱟᱜ ᱴᱷᱤᱠ ᱞᱟᱦᱟᱨᱮ, ᱚᱲᱦᱚ ᱟᱲᱟᱝᱚᱜ ᱞᱟᱦᱟᱨᱮ᱾ ᱛᱚ ᱱᱚᱣᱟ ᱫᱚ ᱩᱱᱫᱚ ᱱᱚᱝᱠᱟᱱᱟᱜ ᱚᱲᱦᱚ ᱵᱟᱹᱭᱥᱟᱹᱜᱼᱟ, ᱩᱱᱫᱚ ᱱᱚᱣᱟᱴᱟᱜ ᱪᱮᱛᱟᱱ ᱨᱮᱱᱟᱜ ᱡᱟᱦᱟᱸ ᱮᱲ, ᱚᱱᱟ ᱫᱚ ᱵᱟᱝ ᱵᱟᱹᱭᱥᱟᱹᱜᱼᱟ᱾ ᱛᱟᱦᱞᱮ ᱱᱤᱛᱚᱜ ᱠᱩᱠᱞᱤ ᱦᱤᱡᱩᱜᱼᱟ ᱡᱮ ᱱᱚᱝᱠᱟ ᱦᱚᱸᱛᱚ ᱚᱞ ᱜᱟᱱ ᱠᱚᱜᱼᱟ, ᱡᱩᱫᱤ ᱱᱚᱣᱟ ᱛᱚ ᱱᱚᱝᱠᱟ ᱦᱚᱸᱛᱚ ᱚᱞ ᱜᱟᱱ ᱠᱚᱜᱼᱟ, ᱡᱮ ᱱᱚᱝᱠᱟ ᱦᱚᱸᱛᱚ ᱚᱞ ᱜᱟᱱ ᱠᱚᱜᱼᱟ᱾ ᱱᱤᱛᱚᱜ ᱡᱟᱦᱟᱸᱧ ᱚᱞ ᱠᱮᱫᱟ ᱱᱚᱣᱟ, ᱛᱚ ᱱᱚᱝᱠᱟ ᱦᱚᱸ ᱚᱞ ᱜᱟᱱ ᱠᱚᱜᱼᱟ᱾ ᱱᱚᱣᱟ ᱡᱟᱦᱟᱸᱧ ᱫᱟᱜᱽ ᱠᱮᱫᱟ ᱱᱤᱛᱚᱜ, ᱱᱚᱣᱟ ᱦᱚᱸᱛᱚ ᱱᱚᱣᱟ ᱦᱩᱭ ᱫᱟᱲᱮ ᱠᱚᱜᱼᱟ᱾ ᱛᱟᱦᱞᱮ ᱪᱮᱫᱟᱜ ᱵᱟᱝ ᱦᱩᱭᱩᱜ ᱠᱟᱱᱟ? ᱦᱚ, ᱢᱩ ᱴᱩᱰᱟᱹᱜ, ᱮᱲ, ᱦᱚ, ᱦᱚᱲ, ᱱᱚᱣᱟ ᱦᱚᱸ ᱱᱚᱣᱟ ᱜᱮ ᱩᱪᱪᱟᱨᱚᱱ ᱫᱚ ᱦᱤᱡᱩᱜ ᱠᱟᱱᱟ᱾ ᱢᱮᱱᱠᱷᱟᱱ ᱯᱷᱟᱨᱟᱠ ᱫᱚ ᱱᱚᱣᱟ ᱠᱟᱱᱟ ᱡᱮ ᱱᱚᱣᱟ ᱪᱮᱛᱟᱱ ᱨᱮᱱᱟᱜ ᱡᱟᱦᱟᱸ ᱱᱚᱣᱟ ᱜᱟᱵᱟᱱ ᱚᱞ ᱦᱩᱭᱱᱟ, ᱱᱚᱣᱟ ᱫᱚ ᱟᱨᱦᱚᱸ, ᱢᱟᱱᱮ ᱟᱨᱦᱚᱸ ᱥᱚᱴᱷᱤᱠ᱾ ᱡᱮᱞᱮᱠᱟ ᱠᱷᱮᱞ ᱠᱚᱨᱮ, ᱯᱷᱩᱴᱵᱚᱞ ᱠᱷᱮᱞ ᱠᱚᱨᱮ ᱯᱮ ᱧᱮᱞᱟ ᱡᱮ ᱡᱩᱫᱤ ᱯᱮᱞᱮᱱᱴᱤ ᱠᱚ ᱦᱩᱭᱩᱜᱼᱟ, ᱠᱷᱮᱞ ᱛᱟᱞᱟᱨᱮ ᱡᱩᱫᱤ ᱡᱟᱦᱟᱱᱟᱜ ᱠᱟᱨᱚᱱ ᱛᱮᱜᱮ ᱠᱚᱨᱱᱟᱨ ᱠᱚ ᱡᱩᱫᱤ ᱦᱩᱭᱩᱜᱼᱟ, ᱥᱮᱴᱟ ᱯᱮᱞᱮᱱᱴᱤ ᱥᱚᱴ ᱡᱩᱫᱤ ᱦᱩᱭᱩᱜᱼᱟ, ᱚᱱᱟ ᱥᱚᱢᱚᱭ ᱫᱚ ᱠᱤᱪᱷᱩ ᱮᱠᱥᱯᱟᱨᱴ ᱠᱚ ᱛᱟᱦᱮᱱᱟ, ᱡᱟᱦᱟᱸᱭ ᱫᱚ ᱚᱱᱟ ᱨᱮᱱ ᱜᱮ ᱮᱠᱥᱯᱟᱨᱴ ᱠᱟᱱᱟ ᱠᱚ, ᱯᱮᱱᱟᱞᱴᱤ ᱵᱷᱟᱜᱮ ᱠᱚ ᱥᱚᱴ ᱫᱟᱲᱮᱭᱟᱜᱼᱟ, ᱥᱮ ᱩᱱᱠᱩ ᱫᱚ ᱴᱟᱭᱵᱨᱮᱠᱟᱨ ᱥᱮ ᱯᱮᱱᱟᱞᱴᱤ ᱡᱟᱦᱟᱸ ᱦᱩᱭᱩᱜᱼᱟ, ᱚᱱᱟ ᱵᱷᱟᱜᱮ ᱠᱚ ᱥᱚᱴ ᱫᱟᱲᱮᱭᱟᱜᱼᱟ᱾ ᱛᱚ ᱚᱱᱠᱟ ᱞᱮᱠᱟᱜᱮ ᱡᱩᱫᱤ ᱥᱚᱡᱷᱮ ᱠᱟᱛᱷᱟ ᱛᱤᱧ ᱞᱟᱹᱭᱟ, ᱱᱚᱣᱟ ᱡᱟᱦᱟᱸ ᱟᱠᱷᱚᱨ, ᱱᱩᱭ ᱡᱟᱦᱟᱸᱭ ᱟᱠᱷᱚᱨ ᱠᱟᱱᱟᱭ, ᱱᱩᱭ ᱫᱚ ᱥᱯᱮᱥᱟᱞ ᱟᱠᱷᱚᱨ ᱠᱟᱱᱟᱭ᱾ ᱢᱟᱱᱮ ᱡᱟᱦᱟᱸ ᱡᱟᱭᱜᱟ ᱨᱮᱜᱮ ᱱᱚᱝᱠᱟᱱᱟᱜ ᱚᱲᱦᱚ ᱨᱮ, ᱱᱚᱝᱠᱟ ᱚᱲᱦᱚ ᱨᱮ ᱡᱟᱦᱟᱸ ᱨᱮᱜᱮ ᱪᱚᱱᱫᱚ ᱵᱤᱱᱫᱩ ᱦᱤᱡᱩᱜᱼᱟ, ᱢᱩ ᱴᱩᱰᱟᱹᱜ ᱦᱤᱡᱩᱜᱼᱟ, ᱚᱲᱦᱚ ᱞᱟᱦᱟᱨᱮ, ᱮᱲ ᱞᱟᱦᱟᱨᱮ, ᱚᱱᱠᱟᱱ ᱡᱟᱭᱜᱟ ᱨᱮᱜᱮ ᱱᱩᱭ ᱱᱚᱰᱮ ᱡᱟᱭᱜᱟᱭ ᱦᱟᱛᱟᱣᱟ, ᱱᱩᱭᱮ ᱦᱤᱡᱩᱜᱼᱟᱭ ᱱᱚᱰᱮ᱾ ᱱᱩᱭ ᱦᱮᱡ ᱠᱟᱛᱮ ᱱᱚᱣᱟᱴᱟᱜ ᱥᱚᱵᱫᱚ ᱛᱮᱭᱟᱨᱚᱜᱼᱟ, ᱱᱚᱣᱟᱴᱟᱜ᱾ ᱢᱮᱱᱢᱮ ᱱᱩᱭ ᱫᱚ ᱮᱠᱥᱯᱟᱨᱴ ᱠᱟᱱᱟᱭ, ᱚᱲᱦᱚ ᱨᱮ ᱪᱚᱱᱫᱚ ᱵᱤᱱᱫᱩ ᱦᱮᱡ ᱞᱮᱱᱠᱷᱟᱱ ᱜᱮ ᱱᱩᱭ ᱠᱚᱨᱱᱟᱴ ᱞᱮᱠᱟ, ᱡᱮ ᱱᱩᱭ ᱜᱮ ᱚᱸᱰᱮ ᱫᱚ, ᱮᱴᱟᱜ ᱦᱚᱲ ᱫᱚ ᱚᱠᱚᱭ ᱦᱚᱸ ᱪᱟᱱᱥ ᱵᱟᱠᱚ ᱧᱟᱢᱟ᱾ ᱛᱚ ᱚᱱᱟᱜᱮ ᱥᱚᱡᱷᱮ ᱠᱟᱛᱷᱟ ᱛᱮ ᱱᱚᱣᱟ ᱨᱮᱱᱟᱜ ᱵᱮᱣᱦᱟᱨ᱾ ᱵᱟᱝᱠᱷᱟᱱ ᱫᱚ ᱱᱚᱣᱟ ᱦᱚᱸ ᱠᱤᱱᱛᱩ ᱢᱤᱫ ᱞᱮᱠᱟ ᱫᱚ, ᱱᱚᱣᱟ ᱦᱚᱸ ᱠᱤᱱᱛᱩ ᱢᱤᱫ ᱞᱮᱠᱟ ᱫᱚ ᱥᱚᱴᱷᱤᱠ ᱫᱚ ᱥᱚᱴᱷᱤᱠ ᱧᱚᱜ ᱜᱮᱭᱟ ᱱᱚᱣᱟᱴᱟᱜ, ᱱᱚᱣᱟ ᱞᱟᱛᱟᱨ ᱨᱮᱱᱟᱜ ᱱᱚᱣᱟ ᱡᱟᱦᱟᱸ ᱢᱩ ᱴᱩᱰᱟᱹᱜ ᱞᱟᱜᱟᱣ ᱠᱟᱛᱮ, ᱱᱚᱣᱟ ᱦᱚᱸ ᱡᱟᱦᱟᱸ ᱚᱞᱪᱤᱠᱤ ᱨᱮᱭᱟᱜ ᱱᱤᱭᱚᱢ ᱞᱮᱠᱟ ᱛᱮᱫᱚ ᱴᱷᱤᱠ ᱜᱮᱭᱟ, ᱢᱮᱱᱠᱷᱟᱱ ᱱᱚᱣᱟ ᱠᱷᱚᱱᱟᱜ ᱦᱚᱸ ᱟᱨᱦᱚᱸ ᱱᱟᱯᱟᱭ ᱫᱚ ᱱᱚᱣᱟᱴᱟᱜ᱾ ᱚᱱᱟ ᱯᱚᱨᱮ ᱨᱮᱱᱟᱜ ᱫᱟᱹᱭᱠᱟᱹ ᱧᱮᱞ ᱦᱩᱭ ᱞᱮᱱ ᱜᱮ᱾ ᱳᱝ, ᱳᱝ ᱦᱚᱸ ᱚᱞᱪᱤᱠᱤ ᱨᱮ ᱵᱟᱨᱭᱟ ᱢᱮᱱᱟᱜᱼᱟ᱾ ᱢᱤᱫᱴᱮᱱ ᱫᱚ ᱦᱩᱭᱩᱜ ᱠᱟᱱᱟ ᱱᱚᱣᱟ ᱳ, ᱟᱣ, ᱟᱨ ᱢᱤᱫᱴᱮᱱ ᱫᱚ ᱦᱩᱭᱩᱜ ᱠᱟᱱᱟ ᱱᱚᱣᱟ ᱳᱝ᱾ ᱢᱮᱱᱢᱮ ᱱᱩᱠᱤᱱ ᱵᱟᱱᱟᱨ ᱜᱮ ᱚᱞᱪᱤᱠᱤ ᱨᱮ ᱱᱚᱝᱠᱟ ᱞᱮᱠᱟ ᱠᱤᱱ ᱵᱮᱵᱚᱦᱟᱨᱚᱜᱼᱟ ᱡᱮ ᱱᱩᱭ ᱦᱚᱸ ᱳ ᱠᱟᱱᱟᱭ ᱟᱨ ᱱᱩᱭ ᱦᱚᱸ ᱳ ᱠᱟᱱᱟᱭ᱾ ᱢᱮᱱᱠᱷᱟᱱ ᱯᱷᱟᱨᱟᱠ ᱱᱚᱰᱮ ᱧᱮᱞ ᱯᱮ, ᱪᱮᱛᱟᱱ ᱨᱮ ᱢᱤᱫᱴᱮᱱ ᱴᱩᱰᱟᱹᱜ ᱞᱮᱠᱟ ᱢᱮᱱᱟᱜᱼᱟ᱾ ᱛᱚ ᱱᱚᱣᱟ ᱠᱷᱚᱱᱟᱜ ᱟᱭᱢᱟ ᱵᱩᱡᱷᱟᱹᱜᱼᱟ ᱡᱮ ᱱᱚᱣᱟ ᱨᱮᱫᱚ ᱢᱤᱫᱴᱮᱱ ᱪᱚᱱᱫᱚ ᱵᱤᱱᱫᱩ ᱢᱮᱱᱟᱜᱼᱟ, ᱡᱟᱦᱟᱸ ᱫᱚ ᱵᱟᱝᱞᱟ ᱛᱮᱫᱚ ᱱᱚᱝᱠᱟ ᱦᱚᱸᱠᱚ ᱞᱟᱹᱭ ᱜᱮᱭᱟ, ᱱᱚᱝᱠᱟ ᱳᱝ᱾ ᱛᱚ ᱱᱚᱣᱟ ᱨᱮᱱᱟᱜ ᱠᱤᱪᱷᱩ ᱜᱟᱱ ᱵᱮᱵᱚᱦᱟᱨ ᱧᱮᱞ ᱦᱩᱭ ᱞᱮᱱ ᱜᱮ, ᱛᱟᱦᱚᱞᱮ ᱠᱷᱟᱱ ᱟᱨᱦᱚᱸ ᱱᱚᱣᱟ ᱫᱚ ᱥᱟᱯ ᱯᱚᱨᱤᱥᱠᱟᱨᱚᱜᱼᱟ᱾ ᱡᱮᱞᱮᱠᱟ ᱱᱚᱣᱟ ᱦᱩᱭᱩᱜ ᱠᱟᱱᱟ ᱥᱟᱣ, ᱥᱟᱣ᱾ ᱟᱨ ᱱᱚᱣᱟ ᱦᱩᱭᱩᱜ ᱠᱟᱱᱟ ᱥᱟᱶ᱾ ᱢᱤᱫ ᱥᱟᱶᱛᱮ ᱦᱤᱡᱩᱜ ᱯᱮ, ᱥᱟᱶ᱾ ᱛᱚ ᱱᱚᱰᱮ ᱫᱚ ᱱᱚᱣᱟ ᱫᱚ ᱟᱨᱦᱚᱸ ᱱᱚᱝᱠᱟ ᱠᱟᱛᱮ ᱦᱚᱸ ᱚᱞ ᱜᱟᱱ ᱠᱚᱜᱼᱟ᱾ ᱟᱪᱪᱷᱟ, ᱥᱟᱶ᱾ ᱛᱚ ᱱᱚᱣᱟ ᱦᱩᱭᱱᱟ ᱥᱟ, ᱢᱩ ᱴᱩᱰᱟᱹᱜ, ᱟᱣ, ᱱᱚᱝᱠᱟ ᱦᱚᱸ ᱚᱞ ᱜᱟᱱ ᱠᱚᱜᱼᱟ᱾ ᱢᱮᱱᱠᱷᱟᱱ ᱱᱚᱣᱟ ᱫᱚ ᱚᱞᱚᱜᱚᱜ ᱠᱟᱱᱟ ᱱᱚᱝᱠᱟ ᱞᱮᱠᱟ, ᱱᱚᱣᱟ ᱦᱚᱸ ᱯᱟᱹᱦᱤᱞ ᱨᱮᱱᱟᱜ, ᱱᱚᱣᱟ ᱡᱟᱦᱟᱸ ᱩᱲ ᱨᱮᱱᱟᱜ ᱞᱟᱹᱭ ᱦᱩᱭᱱᱟ ᱡᱮ ᱵᱟᱨᱭᱟ ᱢᱮᱱᱟᱜᱼᱟ, ᱛᱚ ᱚᱱᱠᱟ ᱞᱮᱠᱟ ᱜᱮ ᱱᱚᱰᱮ ᱦᱚᱸ ᱧᱮᱞᱚᱜ ᱠᱟᱱᱟ ᱵᱟᱨᱭᱟ ᱢᱮᱱᱟᱜ ᱨᱮᱦᱚᱸ ᱱᱚᱰᱮ ᱫᱚ ᱱᱩᱭ ᱫᱚ ᱥᱟᱫᱷᱟᱨᱚᱱ ᱱᱤᱭᱚᱢ ᱛᱮ ᱱᱚᱣᱟ ᱫᱚ ᱵᱮᱣᱦᱟᱨᱚᱜ ᱠᱟᱱᱟ, ᱱᱚᱣᱟᱴᱟᱜ ᱫᱚ ᱥᱟᱫᱷᱟᱨᱚᱱ ᱱᱤᱭᱚᱢ ᱛᱮ᱾ ᱢᱮᱱᱠᱷᱟᱱ ᱱᱩᱭ ᱡᱟᱦᱟᱸᱭ ᱞᱟᱛᱟᱨ ᱨᱮ ᱱᱩᱭ ᱢᱮᱱᱟᱭ ᱫᱚ, ᱱᱩᱭ ᱫᱚ ᱦᱩᱭᱩᱜ ᱠᱟᱱᱟᱭ ᱮᱠᱥᱯᱟᱨᱴ ᱞᱟᱹᱭ ᱜᱟᱱᱚᱜᱼᱟ᱾ ᱡᱟᱦᱟᱸ ᱨᱮᱜᱮ ᱟᱣ ᱨᱮ, ᱟᱣ ᱨᱮ, ᱵᱟᱝᱞᱟ ᱛᱮ ᱱᱚᱰᱮᱧ ᱚᱞ ᱮᱫᱟ, ᱥᱟᱣ, ᱟᱵᱟᱨ ᱥᱟᱶ᱾ ᱱᱚᱰᱮ ᱦᱤᱡᱩᱜ ᱠᱟᱱᱟ ᱥᱟᱶ᱾ ᱛᱚ ᱱᱚᱰᱮ ᱦᱚᱸᱜᱼᱚᱭ ᱡᱮ ᱳ ᱨᱮ, ᱱᱚᱰᱮ ᱦᱚᱸ ᱮᱱᱟᱝ ᱯᱟᱹᱦᱤᱞ ᱞᱮᱠᱟᱜᱮ ᱱᱚᱜᱼᱚᱭ ᱡᱮ ᱳ ᱨᱮ ᱱᱚᱰᱮ ᱪᱚᱱᱫᱚ ᱵᱤᱱᱫᱩ ᱦᱤᱡᱩᱜ ᱠᱟᱱᱟ, ᱳ ᱨᱮᱱᱟᱜ ᱴᱷᱤᱠ ᱞᱟᱦᱟᱨᱮ ᱪᱚᱱᱫᱚ ᱵᱤᱱᱫᱩ ᱨᱮᱱᱟᱜ ᱢᱤᱫᱴᱮᱱ ᱴᱟᱱ, ᱢᱩ ᱛᱮ ᱟᱲᱟᱝ ᱨᱮᱭᱟᱜ ᱢᱤᱫᱴᱮᱱ ᱴᱟᱱ᱾ ᱛᱚ ᱱᱚᱝᱠᱟᱱ ᱡᱚᱠᱷᱮᱡ ᱜᱮ ᱱᱚᱣᱟᱴᱟᱜ ᱡᱟᱦᱟᱸ ᱟᱣ ᱢᱮᱱᱟᱜᱼᱟ, ᱱᱚᱣᱟ ᱵᱟᱝ ᱵᱟᱹᱭᱥᱟᱹᱣ ᱠᱟᱛᱮ ᱩᱱᱫᱚ ᱱᱩᱭᱮ ᱵᱟᱹᱭᱥᱟᱹᱜᱼᱟ᱾ ᱥᱮ ᱱᱚᱰᱮ ᱡᱟᱦᱟᱸ ᱛᱟᱞᱟᱨᱮ ᱡᱟᱦᱟᱸᱭ ᱢᱮᱱᱟᱭ ᱫᱚ ᱢᱩ ᱴᱩᱰᱟᱹᱜ ᱟᱨ ᱟᱣ, ᱱᱚᱣᱟ ᱵᱟᱝ ᱵᱟᱹᱭᱥᱟᱹᱣ ᱠᱟᱛᱮ ᱩᱱᱫᱚ ᱱᱚᱣᱟᱴᱟᱜ ᱮ ᱵᱟᱹᱭᱥᱟᱹᱜᱼᱟ᱾ ᱛᱚ ᱚᱱᱟ ᱦᱩᱭᱩᱜ ᱠᱟᱱᱟ ᱥᱟᱣ᱾ ᱱᱚᱰᱮ ᱦᱚᱸ ᱱᱩᱭ ᱦᱚᱸ ᱮᱠᱥᱯᱟᱨᱴ ᱞᱮᱠᱟᱱᱤᱡ ᱠᱟᱱᱟᱭ᱾ ᱡᱮᱞᱮᱠᱟ ᱥᱟᱶ ᱨᱮ, ᱥᱟᱶ ᱨᱮ, ᱱᱚᱝᱠᱟ ᱞᱮᱠᱟ ᱥᱟᱵᱟᱫ ᱨᱮ ᱥᱮ ᱟᱹᱭᱟᱹᱛ ᱨᱮ ᱱᱚᱝᱠᱟ ᱞᱮᱠᱟ ᱵᱮᱣᱦᱟᱨᱚᱜᱼᱟ, ᱥᱟᱶ ᱨᱮ᱾ ᱚᱱᱟ ᱯᱚᱨᱮ ᱡᱮᱛᱞᱮᱫ ᱠᱮᱪᱮᱫ ᱟᱲᱟᱝ᱾ ᱡᱮᱛᱞᱮᱫ ᱠᱮᱪᱮᱫ ᱟᱲᱟᱝ ᱠᱚᱫᱚ ᱚᱠᱟ ᱠᱚ ᱠᱟᱱᱟ, ᱧᱮᱞ ᱦᱩᱭᱩᱜ ᱠᱟᱱᱟ᱾ ᱚᱱᱟ ᱠᱚᱫᱚ ᱦᱩᱭᱩᱜ ᱠᱟᱱᱟ ᱚᱞ, ᱟᱣ, ᱤᱨ, ᱩᱭ, ᱮᱲ ᱟᱨ ᱳ᱾ ᱱᱚᱣᱟ ᱠᱚ ᱠᱟᱱᱟ ᱡᱮᱛᱞᱮᱫ ᱠᱮᱪᱮᱫ ᱟᱲᱟᱝ᱾ ᱛᱚ ᱱᱚᱣᱟ ᱠᱚᱫᱚ ᱡᱟᱹᱥᱛᱤ ᱠᱟᱭ ᱛᱮᱜᱮ ᱡᱮᱞᱮᱫᱚᱜᱼᱟ, ᱚᱱᱟ ᱦᱚᱛᱮᱡ ᱛᱮᱜᱮ ᱱᱚᱣᱟ ᱨᱮᱭᱟᱜ ᱧᱩᱛᱩᱢ ᱫᱚ ᱱᱚᱝᱠᱟ ᱡᱮ ᱡᱮᱛᱞᱮᱫ ᱠᱮᱪᱮᱫ ᱟᱲᱟᱝ᱾ ᱚᱱᱟ ᱨᱮᱱᱟᱜ ᱠᱤᱪᱷᱩ ᱜᱟᱱ ᱵᱮᱣᱦᱟᱨ ᱧᱮᱞ ᱦᱩᱭ ᱞᱮᱱ ᱜᱮ᱾ ᱟᱣ ᱫᱚ ᱞᱟᱹᱭ ᱦᱩᱭᱮᱱ ᱜᱮᱭᱟ, ᱟᱣ ᱟᱨ ᱩᱝ ᱨᱮᱱᱟᱜ ᱯᱷᱟᱨᱟᱠ᱾ ᱤᱨ, ᱩᱭ, ᱮᱲ, ᱳ᱾ ᱚᱬᱦᱚ ᱨᱮᱭᱟᱜ ᱦᱚᱸ ᱞᱟᱹᱭ ᱦᱩᱭᱱᱟ᱾ ᱮᱨᱯᱚᱨᱮ ᱳᱦ ᱨᱮᱱᱟᱜ ᱱᱚᱰᱮ ᱧᱮᱞ ᱦᱩᱭ ᱞᱮᱱ ᱜᱮ᱾ ᱳᱦ ᱦᱚᱸ ᱵᱟᱨᱭᱟ ᱢᱮᱱᱟᱜᱼᱟ, ᱢᱤᱫᱴᱮᱱ ᱫᱚ ᱦᱩᱭᱩᱜ ᱠᱟᱱᱟ ᱱᱚᱣᱟ ᱟᱨ ᱢᱤᱫᱴᱮᱱ ᱫᱚ ᱦᱩᱭᱩᱜ ᱠᱟᱱᱟ ᱱᱚᱣᱟ᱾ ᱛᱚ ᱱᱚᱣᱟ ᱠᱤᱱ ᱵᱟᱱᱟᱨ ᱜᱮ, ᱱᱚᱣᱟ ᱨᱮᱱᱟᱜ ᱡᱟᱦᱟᱸ ᱵᱮᱵᱚᱦᱟᱨ ᱥᱮ ᱵᱮᱣᱦᱟᱨ, ᱚᱱᱟ ᱫᱚ ᱵᱟᱱᱟᱨ ᱜᱮ ᱦᱚ ᱠᱟᱱᱟ, ᱱᱚᱣᱟ ᱦᱚ᱾ ᱢᱮᱱᱠᱷᱟᱱ ᱯᱷᱟᱨᱟᱠ ᱫᱚ ᱦᱩᱭᱩᱜ ᱠᱟᱱᱟ, ᱱᱚᱣᱟᱴᱟᱜ ᱫᱚ ᱥᱟᱫᱷᱟᱨᱚᱱ ᱦᱚ, ᱦᱚᱦᱚ, ᱡᱮᱞᱮᱠᱟ ᱢᱤᱫᱴᱮᱱ ᱥᱟᱵᱟᱫᱤᱧ ᱚᱞ ᱮᱫᱟ, ᱦᱚᱦᱚ᱾ ᱦᱚᱦᱚ᱾ ᱦᱚᱭ᱾ ᱱᱚᱝᱠᱟᱱ ᱡᱚᱠᱷᱮᱡ ᱫᱚ ᱱᱚᱣᱟ ᱯᱳᱭᱞᱳ ᱨᱮᱱᱟᱜ ᱡᱟᱦᱟᱸ ᱤᱦ ᱢᱮᱱᱟᱜ ᱟᱠᱟᱫ ᱫᱚ, ᱱᱚᱣᱟ ᱡᱟᱦᱟᱸ ᱤᱦ ᱢᱮᱱᱟᱜ ᱟᱠᱟᱫ ᱫᱚ ᱱᱚᱣᱟᱴᱟᱜ, ᱱᱚᱣᱟ ᱫᱚ ᱦᱩᱭᱩᱜ ᱠᱟᱱᱟ ᱦᱚ, ᱱᱚᱣᱟ᱾ ᱛᱚ ᱱᱚᱣᱟ ᱦᱚ ᱫᱚ ᱱᱚᱝᱠᱟ ᱞᱮᱠᱟ, ᱱᱚᱣᱟᱛᱮ ᱡᱚᱠᱷᱚᱱ ᱡᱟᱦᱟᱱᱟᱜ ᱚᱞᱚᱜᱼᱟ, ᱚᱱᱟ ᱫᱚ ᱱᱚᱝᱠᱟ ᱞᱮᱠᱟ, ᱦᱚᱦᱚ, ᱦᱚᱭ᱾ ᱢᱮᱱᱠᱷᱟᱱ ᱥᱟᱱᱛᱟᱲᱤ ᱨᱮ ᱱᱚᱝᱠᱟ ᱞᱮᱠᱟ ᱢᱮᱱᱟᱜᱼᱟ ᱡᱮ ᱵᱮᱥ ᱠᱤᱪᱷᱩ ᱟᱠᱷᱚᱨ ᱫᱚ ᱵᱟᱹᱱᱩᱜ ᱟᱠᱟᱫᱟ᱾ ᱚᱠᱟ ᱞᱮᱠᱟ ᱵᱟᱹᱱᱩᱜᱼᱟ? ᱚᱱᱟ ᱫᱚ ᱦᱩᱭᱩᱜ ᱠᱟᱱᱟ ᱡᱮᱞᱮᱠᱟ ᱥᱟᱱᱛᱟᱲᱤ ᱛᱮ ᱠᱚ ᱢᱮᱱᱟᱜ ᱟᱠᱟᱫᱟ, ᱠᱚ᱾ ᱱᱚᱣᱟ ᱫᱚ ᱦᱩᱭᱩᱜ ᱠᱟᱱᱟ ᱠᱚ, ᱠᱚ᱾ ᱟᱠ, ᱟᱨ ᱟᱠ ᱨᱮ ᱚ ᱥᱮᱞᱮᱫ ᱞᱮᱱᱠᱷᱟᱱ ᱜᱮ ᱠᱚ᱾ ᱢᱮᱱᱠᱷᱟᱱ ᱵᱟᱝᱞᱟ ᱛᱮ ᱡᱟᱦᱟᱸ ᱠᱷᱚ ᱵᱚᱱ ᱞᱟᱹᱭ ᱮᱫᱟ, ᱪᱚᱲᱟᱝᱚᱜ ᱠᱟᱱᱟ, ᱚᱱᱟ ᱠᱷᱚ ᱫᱚ ᱠᱤᱱᱛᱩ ᱥᱟᱱᱛᱟᱲᱤ ᱨᱮ ᱵᱟᱹᱱᱩᱜᱼᱟ᱾ ᱛᱚ ᱱᱚᱝᱠᱟᱱ ᱡᱚᱠᱷᱮᱡ ᱱᱚᱣᱟ ᱠᱚ ᱨᱮ ᱱᱚᱣᱟᱴᱟᱜ ᱳᱦ ᱞᱟᱜᱟᱣ ᱠᱟᱛᱮ ᱱᱚᱣᱟ ᱠᱷᱚ ᱥᱮ ᱱᱚᱣᱟ ᱠᱷᱤ ᱱᱚᱝᱠᱟ ᱞᱮᱠᱟ ᱚᱞᱚᱜᱚᱜᱼᱟ᱾ ᱛᱚ ᱱᱚᱣᱟ ᱜᱮ ᱦᱩᱭᱩᱜ ᱠᱟᱱᱟ ᱱᱚᱣᱟᱴᱟᱜ ᱟᱠᱷᱚᱨ ᱨᱮᱱᱟᱜ ᱵᱮᱣᱦᱟᱨ, ᱡᱮ ᱚᱱᱟ ᱫᱚ ᱱᱚᱝᱠᱟ ᱞᱮᱠᱟ ᱠᱚ, ᱱᱚᱣᱟ ᱫᱚ ᱦᱩᱭᱱᱟ ᱠᱚ, ᱠᱚ᱾ ᱛᱚ ᱠᱚ ᱠᱷᱚᱱ ᱡᱚᱠᱷᱚᱱ ᱠᱷᱚ ᱛᱮᱭᱟᱨᱚᱜ ᱠᱟᱱᱟ, ᱚᱱᱮ ᱚᱱᱟ ᱡᱚᱠᱷᱮᱡ ᱱᱚᱝᱠᱟ ᱞᱮᱠᱟ ᱱᱚᱣᱟ ᱱᱚᱰᱮ ᱵᱮᱣᱦᱟᱨᱚᱜ ᱠᱟᱱᱟ ᱠᱷᱚ ᱞᱮᱠᱟᱛᱮ, ᱢᱮᱱᱢᱮ ᱪᱚᱲᱟᱝ ᱮᱫᱟᱭ ᱚᱱᱟ ᱡᱚᱠᱷᱮᱡ ᱜᱮ᱾ ᱟᱵᱟᱨ ᱡᱩᱫᱤ ᱡᱟᱦᱟᱸᱭ ᱱᱚᱝᱠᱟ ᱠᱚ ᱚᱞᱟ ᱠᱷᱚ, ᱱᱚᱣᱟ ᱠᱷᱚ ᱜᱮ ᱡᱩᱫᱤ ᱱᱚᱝᱠᱟ ᱠᱚ ᱚᱞᱟ, ᱱᱚᱝᱠᱟ ᱡᱩᱫᱤ ᱠᱚ ᱚᱞᱟ, ᱱᱚᱣᱟ ᱫᱚ ᱠᱤᱱᱛᱩ ᱴᱷᱤᱠ ᱫᱚ ᱵᱟᱝ ᱠᱟᱱᱟ᱾ ᱱᱚᱣᱟᱴᱟᱜ ᱡᱟᱦᱟᱸ ᱚᱞ, ᱱᱚᱣᱟ ᱢᱩᱪᱟᱹᱫ ᱨᱮ ᱡᱟᱦᱟᱸᱧ ᱚᱞ ᱠᱮᱫᱟ, ᱱᱚᱣᱟ ᱡᱟᱦᱟᱸ ᱜᱳᱞ ᱜᱤᱧ ᱫᱟᱜ ᱠᱟᱫᱟ, ᱱᱚᱣᱟ ᱫᱚ ᱠᱤᱱᱛᱩ ᱵᱷᱩᱞ ᱜᱮᱭᱟ᱾ ᱱᱚᱣᱟ ᱫᱚ ᱵᱷᱩᱞ ᱜᱮᱭᱟ᱾ ᱥᱚᱴᱷᱤᱠ ᱫᱚ ᱦᱩᱭᱩᱜᱼᱟ ᱱᱚᱣᱟᱴᱟᱜ, ᱱᱚᱣᱟ ᱦᱩᱭᱩᱜ ᱠᱟᱱᱟ ᱥᱚᱴᱷᱤᱠ᱾ ᱛᱚ ᱱᱚᱝᱠᱟ ᱞᱮᱠᱟ ᱱᱚᱣᱟ ᱳᱦ ᱨᱮᱱᱟᱜ ᱵᱮᱣᱦᱟᱨ᱾ ᱚᱱᱠᱟ ᱞᱮᱠᱟ ᱜᱮ ᱟᱨᱦᱚᱸ ᱡᱟᱦᱟᱸ ᱛᱤᱱᱟᱹᱜ ᱮᱴᱟᱜ ᱮᱴᱟᱜ ᱟᱠᱷᱚᱨ ᱠᱚ ᱡᱟᱦᱟᱸ ᱫᱚ ᱚᱞᱪᱤᱠᱤ ᱨᱮ ᱵᱟᱹᱱᱩᱜᱼᱟ, ᱡᱮᱞᱮᱠᱟ ᱠᱤᱪᱷᱩ ᱜᱟᱱ ᱱᱚᱰᱮᱧ ᱚᱞ ᱮᱫᱟ, ᱚᱞᱪᱤᱠᱤ ᱨᱮ ᱛᱚ ᱢᱮᱱᱟᱜᱼᱟ, ᱥᱟᱱᱛᱟᱲᱤ ᱛᱮ ᱛᱚ, ᱢᱮᱱᱠᱷᱟᱱ ᱛᱚ ᱠᱷᱚᱱ ᱡᱚᱠᱷᱚᱱ ᱛᱷᱚ ᱠᱚᱨᱟᱣ ᱦᱩᱭᱩᱜᱼᱟ, ᱩᱱ ᱫᱚ ᱱᱚᱝᱠᱟ ᱞᱮᱠᱟ᱾ ᱚᱱᱠᱟᱜᱮ ᱠᱚ ᱫᱚ ᱞᱟᱹᱭ ᱦᱩᱭᱱᱟ, ᱛᱚ ᱚᱱᱠᱟᱜᱮ ᱜᱚ ᱢᱮᱱᱟᱜᱼᱟ, ᱱᱚᱣᱟ ᱫᱚ ᱦᱩᱭᱩᱜ ᱠᱟᱱᱟ ᱜᱚ, ᱱᱚᱣᱟ ᱦᱩᱭᱩᱜ ᱠᱟᱱᱟ ᱜᱚ᱾ ᱛᱚ ᱜᱚ ᱠᱷᱚᱱᱟᱜ ᱡᱚᱠᱷᱚᱱ ᱜᱷᱚ ᱠᱚᱨᱟᱣ ᱦᱩᱭᱩᱜᱼᱟ, ᱩᱱ ᱫᱚ ᱱᱚᱝᱠᱟ ᱞᱮᱠᱟ᱾ ᱚᱞᱪᱤᱠᱤ ᱨᱮ ᱫᱚ ᱢᱮᱱᱟᱜᱼᱟ, ᱱᱚᱝᱠᱟ ᱞᱮᱠᱟ, ᱢᱮᱱᱠᱷᱟᱱ ᱫᱚ ᱠᱷᱚᱱᱟᱜ ᱡᱚᱠᱷᱚᱱ ᱫᱷᱚ, ᱫᱷᱚ, ᱩᱱ ᱫᱚ ᱱᱚᱝᱠᱟ ᱞᱮᱠᱟ ᱠᱟᱛᱮ ᱫᱷᱚ᱾ ᱚᱱᱠᱟᱜᱮ ᱯᱚ ᱢᱮᱱᱟᱜ ᱟᱠᱟᱫᱟ, ᱯᱚ, ᱢᱮᱱᱠᱷᱟᱱ ᱯᱷᱚ ᱫᱚ ᱵᱟᱹᱱᱩᱜᱼᱟ᱾ ᱛᱚ ᱯᱷᱚ ᱞᱟᱹᱜᱤᱫ ᱛᱮᱫᱚ ᱱᱚᱝᱠᱟ᱾ ᱱᱚᱣᱟ ᱦᱩᱭᱩᱜ ᱠᱟᱱᱟ ᱱᱚᱣᱟ ᱳᱦ ᱨᱮᱱᱟᱜ ᱵᱮᱣᱦᱟᱨ, ᱡᱮ ᱱᱚᱝᱠᱟ ᱞᱮᱠᱟ, ᱚᱠᱟ ᱞᱮᱠᱟ ᱯᱚ ᱠᱷᱚᱱᱟᱜ ᱨᱟᱦᱟ ᱪᱚᱲᱟᱝ ᱠᱟᱛᱮ, ᱡᱳᱨ ᱧᱚᱜ ᱟᱲᱟᱝ ᱠᱟᱛᱮ ᱚᱱᱟ ᱫᱚ ᱯᱷᱚ ᱨᱮ ᱩᱪᱟᱹᱲᱚᱜ ᱠᱟᱱᱟ᱾ ᱱᱚᱣᱟ ᱦᱩᱭᱱᱟ ᱯᱷᱚ᱾ ᱛᱚ ᱢᱚᱴᱟᱢᱩᱴᱤ ᱱᱚᱝᱠᱟ ᱞᱮᱠᱟ ᱱᱚᱣᱟ ᱨᱮᱭᱟᱜ ᱜᱚᱲᱦᱚᱱ ᱠᱚ᱾ ᱟᱨ ᱠᱤᱪᱷᱩ ᱵᱟᱹᱠᱤ ᱢᱮᱱᱟᱜ ᱟᱠᱟᱫᱟ, ᱡᱟᱦᱟᱸ ᱠᱚᱫᱚ ᱦᱩᱭᱩᱜ ᱠᱟᱱᱟ ᱴᱩᱰᱟᱹᱜ ᱪᱤᱠᱤ᱾ ᱛᱚ ᱱᱤᱛᱚᱜ ᱴᱩᱰᱟᱹᱜ ᱪᱤᱠᱤ ᱨᱮᱭᱟᱜ ᱵᱚᱱ ᱧᱮᱞ ᱞᱮᱜᱮ, ᱚᱱᱟ ᱠᱚᱨᱮᱱᱟᱜ ᱵᱮᱣᱦᱟᱨ ᱚᱠᱟ ᱞᱮᱠᱟ᱾ ᱴᱩᱰᱟᱹᱜ ᱪᱤᱠᱤ ᱫᱚ ᱦᱩᱭᱩᱜ ᱠᱟᱱᱟ ᱢᱩ ᱴᱩᱰᱟᱹᱜ, ᱢᱩ ᱴᱩᱰᱟᱹᱜ, ᱜᱟᱹᱣᱞᱟᱹ ᱴᱩᱰᱟᱹᱜ, ᱨᱮᱞᱟ, ᱦᱟᱨᱠᱟ, ᱛᱚᱦᱚᱫ᱾ ᱱᱚᱣᱟ ᱠᱚ ᱦᱩᱭᱩᱜ ᱠᱟᱱᱟ ᱴᱩᱰᱟᱹᱜ ᱪᱤᱠᱤ᱾ ᱛᱚ ᱱᱚᱣᱟ ᱠᱚᱨᱮᱱᱟᱜ ᱵᱮᱣᱦᱟᱨ ᱚᱠᱟ ᱞᱮᱠᱟ, ᱥᱟᱵᱟᱫ ᱨᱮ ᱞᱟᱜᱟᱣ ᱠᱟᱛᱮ ᱵᱚᱱ ᱧᱮᱞᱟ᱾ ᱱᱚᱣᱟ ᱫᱚ ᱦᱩᱭᱩᱜ ᱠᱟᱱᱟ ᱮ᱾ ᱥᱟᱱᱛᱟᱲᱤ ᱛᱮᱫᱚ ᱮ ᱨᱮᱱᱟᱜ ᱜᱮ ᱵᱮᱣᱦᱟᱨ ᱢᱮᱱᱟᱜᱼᱟ, ᱮ ᱫᱚ ᱩᱱᱟᱹᱜ ᱫᱚ ᱵᱟᱹᱱᱩᱜᱼᱟ᱾ ᱪᱮᱫ ᱞᱮᱠᱟ ᱱᱚᱣᱟ ᱨᱮᱭᱟᱜ ᱵᱮᱣᱦᱟᱨ? ᱥᱮᱱ, ᱫᱮᱱ, ᱢᱮᱱ᱾ ᱛᱚ ᱱᱚᱝᱠᱟ ᱞᱮᱠᱟ ᱮ ᱨᱮᱱᱟᱜ ᱵᱮᱣᱦᱟᱨ ᱦᱩᱭᱩᱜ ᱠᱟᱱᱟ ᱥᱮᱱ, ᱫᱮᱱ, ᱢᱮᱱ᱾ ᱢᱮᱱᱠᱷᱟᱱ ᱱᱚᱣᱟ ᱜᱮ ᱡᱩᱫᱤ ᱮ ᱵᱚᱱ ᱞᱟᱹᱭᱟ, ᱮ, ᱵᱟᱝᱞᱟ ᱥᱚᱵᱫᱚ ᱮ, ᱩᱱᱫᱚ ᱠᱤᱱᱛᱩ ᱱᱚᱰᱮ ᱫᱚ ᱜᱟᱹᱦᱞᱟᱹ ᱴᱩᱰᱟᱹᱜ ᱞᱟᱜᱟᱜᱼᱟ᱾ ᱚᱱᱠᱟᱜᱮ ᱥᱮᱱ ᱠᱷᱚᱱ ᱡᱩᱫᱤ ᱥᱮᱱ, ᱥᱮᱱ, ᱮ, ᱩᱱᱫᱚ ᱱᱚᱰᱮ ᱜᱟᱹᱦᱞᱟᱹ ᱴᱩᱰᱟᱹᱜ ᱞᱟᱜᱟᱜᱼᱟ, ᱥᱮᱱ᱾ ᱚᱱᱠᱟᱜᱮ ᱢᱮᱱ ᱡᱩᱫᱤ ᱦᱩᱭᱩᱜᱼᱟ, ᱩᱱᱫᱚ ᱱᱚᱰᱮ ᱦᱚᱸ ᱜᱟᱹᱦᱞᱟᱹ ᱴᱩᱰᱟᱹᱜ ᱞᱟᱜᱟᱜᱼᱟ, ᱢᱮᱱ, ᱢᱮᱱ᱾ ᱛᱚ ᱱᱚᱝᱠᱟ ᱞᱮᱠᱟ ᱱᱚᱣᱟ ᱫᱚ ᱦᱩᱭᱱᱟ ᱥᱮᱱ᱾ ᱱᱚᱝᱠᱟ ᱞᱮᱠᱟ ᱥᱮᱱ᱾ ᱡᱩᱫᱤᱭᱳ ᱱᱚᱝᱠᱟ ᱚᱞᱚᱜ ᱠᱟᱱᱟ, ᱢᱮᱱᱠᱷᱟᱱ ᱱᱚᱣᱟ ᱨᱮᱱᱟᱜ ᱚᱨᱤᱡᱤᱱᱟᱞ ᱫᱚ ᱱᱚᱰᱮ ᱢᱤᱫᱴᱮᱱ ᱡᱚᱯᱞᱟ ᱞᱟᱜᱟᱣ ᱠᱚᱜᱼᱟ, ᱛᱟᱦᱞᱮ ᱦᱩᱭ ᱠᱚᱜᱼᱟ ᱥᱮᱱ᱾ ᱟᱨ ᱞᱟᱛᱟᱨ ᱨᱮ ᱱᱚᱣᱟ ᱡᱟᱦᱟᱸᱧ ᱚᱞ ᱠᱮᱫᱟ, ᱱᱚᱣᱟ ᱫᱚ ᱦᱩᱭᱩᱜ ᱠᱟᱱᱟ ᱮᱠᱫᱚᱢ ᱱᱚᱣᱟ ᱡᱟᱦᱟᱸ ᱵᱟᱝᱞᱟ ᱛᱮᱠᱚ ᱚᱞᱟ, ᱴᱨᱮᱱ ᱱᱚᱣᱟ ᱠᱟᱱᱟ᱾ ᱢᱮᱱᱠᱷᱟᱱ ᱵᱟᱝᱞᱟ ᱨᱮ ᱱᱚᱰᱮ ᱦᱚᱸ ᱢᱤᱫᱴᱮᱱ ᱚᱥᱩᱵᱤᱫᱷᱟ ᱢᱮᱱᱟᱜ ᱟᱠᱟᱫᱟ, ᱡᱮ ᱱᱚᱣᱟ ᱡᱟᱦᱟᱸ ᱚᱞ ᱮᱱᱟ, ᱱᱚᱣᱟ ᱫᱚ ᱪᱮᱫ ᱮᱢ ᱯᱟᱲᱦᱟᱣᱟ? ᱥᱮᱱ ᱦᱚᱸ ᱦᱩᱭ ᱫᱟᱲᱮᱭᱟᱜᱼᱟ, ᱟᱵᱟᱨ ᱥᱮᱱ ᱦᱚᱸ ᱦᱩᱭ ᱫᱟᱲᱮᱭᱟᱜᱼᱟ, ᱪᱮᱫᱟᱜ ᱥᱮ ᱱᱚᱣᱟ ᱫᱚ ᱮ ᱠᱟᱱᱟ, ᱮᱠᱟᱨ ᱠᱟᱱᱟ᱾ ᱛᱚ ᱟᱵᱟᱨ ᱱᱚᱣᱟ ᱜᱮ ᱡᱩᱫᱤ ᱤᱝᱨᱮᱡᱤ ᱛᱮ ᱚᱞᱚᱜᱼᱟ, ᱛᱟᱦᱞᱮ ᱠᱷᱟᱱ ᱫᱚ SEN᱾ ᱛᱚ ᱤᱝᱨᱮᱡᱤ ᱛᱮ ᱡᱩᱫᱤ ᱚᱞᱚᱜᱼᱟ SEN, ᱛᱚ ᱱᱚᱣᱟ SEN, ᱱᱚᱣᱟ ᱫᱚ ᱥᱮᱱ, ᱥᱟᱱᱛᱟᱲᱤ ᱯᱟᱹᱨᱥᱤ ᱞᱟᱹᱜᱤᱫ ᱡᱩᱫᱤ ᱱᱚᱝᱠᱟ ᱚᱞᱚᱜᱼᱟ, ᱛᱟᱦᱞᱮ ᱠᱷᱟᱱ ᱫᱚ ᱱᱚᱣᱟ ᱵᱩᱡᱷᱟᱹᱣ ᱢᱩᱥᱠᱤᱞ ᱜᱮᱭᱟ ᱡᱮ ᱱᱚᱣᱟ ᱫᱚ ᱥᱮᱱ ᱥᱮ ᱥᱮᱱ ᱠᱟᱱᱟ᱾ ᱛᱚ ᱦᱚᱸᱜᱼᱚ ᱱᱚᱝᱠᱟᱱ ᱡᱟᱭᱜᱟ ᱨᱮ ᱮ ᱨᱮ ᱜᱟᱹᱦᱞᱟᱹ ᱴᱩᱰᱟᱹᱜ ᱞᱟᱜᱟᱣ ᱠᱟᱛᱮ ᱱᱚᱣᱟ ᱫᱚ ᱮ ᱟᱲᱟᱝ ᱦᱤᱡᱩᱜᱼᱟ᱾ ᱚᱱᱟ ᱯᱚᱨᱮ ᱚ ᱨᱮ ᱜᱟᱹᱦᱞᱟᱹ ᱴᱩᱰᱟᱹᱜ ᱚᱠᱟᱨᱮ ᱞᱟᱜᱟᱜ ᱠᱟᱱᱟ, ᱚᱱᱟ ᱱᱤᱛᱚᱜ ᱵᱚᱱ ᱧᱮᱞ ᱞᱮᱜᱮ᱾ ᱱᱚᱣᱟ ᱜᱟᱹᱦᱞᱟᱹ ᱴᱩᱰᱟᱹᱜ, ᱱᱚᱣᱟ ᱠᱚᱨᱮᱱᱟᱜ ᱡᱟᱦᱟᱸ ᱵᱮᱣᱦᱟᱨ, ᱜᱟᱹᱦᱞᱟᱹ ᱴᱩᱰᱟᱹᱜ, ᱱᱚᱣᱟ ᱠᱚᱫᱚ ᱡᱟᱦᱟᱸ ᱨᱟᱦᱟ ᱟᱲᱟᱝ ᱢᱮᱱᱟᱜᱼᱟ, ᱨᱟᱦᱟ ᱟᱲᱟᱝ ᱨᱮ ᱱᱚᱣᱟ ᱠᱚᱫᱚ ᱵᱮᱣᱦᱟᱨᱚᱜᱼᱟ᱾ ᱨᱟᱦᱟ ᱟᱲᱟᱝ ᱫᱚ ᱦᱩᱭᱩᱜ ᱠᱟᱱᱟ ᱚ, ᱟ, ᱤ, ᱩ, ᱮ ᱟᱨ ᱳ᱾ ᱛᱚ ᱱᱚᱣᱟ ᱠᱚ ᱦᱩᱭᱩᱜ ᱠᱟᱱᱟ ᱨᱟᱦᱟ ᱟᱲᱟᱝ᱾ ᱱᱚᱜᱼᱚ ᱱᱟ ᱠᱚ ᱨᱟᱦᱟ ᱟᱲᱟᱝ ᱨᱮ ᱚᱱᱟ ᱠᱚ ᱨᱟᱦᱟ ᱟᱲᱟᱝ ᱨᱮ ᱚ, ᱟ, ᱤ, ᱩ, ᱮ, ᱳ, ᱱᱚᱣᱟ ᱠᱚᱨᱮ ᱱᱚᱣᱟ ᱴᱩᱰᱟᱹᱜ ᱠᱚᱫᱚ ᱞᱟᱜᱟᱜᱼᱟ᱾ ᱛᱚ ᱚᱱᱟ ᱨᱮᱭᱟᱜ ᱠᱤᱪᱷᱩ ᱜᱟᱱ ᱫᱟᱹᱭᱠᱟᱹᱧ ᱮᱢ ᱮᱫᱟ᱾ ᱥᱟᱱᱛᱟᱲᱤ ᱛᱮ ᱱᱚᱝᱠᱟᱱᱟᱜ ᱠᱤᱪᱷᱩ ᱠᱤᱪᱷᱩ ᱥᱟᱯᱟᱵ ᱢᱮᱱᱟᱜᱼᱟ, ᱡᱟᱦᱟᱸ ᱠᱚᱫᱚ ᱚ ᱟᱨ ᱳ ᱱᱚᱣᱟ ᱛᱟᱞᱟᱢᱟᱞᱟ ᱩᱪᱨᱟᱹᱜᱼᱟ᱾ ᱡᱮᱞᱮᱠᱟ, ᱱᱚᱣᱟᱧ ᱚᱞ ᱠᱮᱫᱟ ᱡᱟᱦᱟᱸ, ᱱᱚᱣᱟ ᱫᱚ ᱦᱩᱭᱱᱟ ᱫᱚᱧ᱾ ᱟᱵᱟᱨ ᱱᱚᱝᱠᱟ ᱡᱩᱫᱤᱧ ᱚᱞᱟ, ᱫᱳᱧ᱾ ᱢᱮᱱᱠᱷᱟᱱ ᱤᱧ ᱫᱚᱧ, ᱤᱧ ᱫᱚᱧ, ᱱᱚᱣᱟ ᱨᱮᱱᱟᱜ ᱡᱩᱫᱤ ᱵᱟᱝᱞᱟ ᱵᱚᱱ ᱧᱮᱞᱟ, ᱱᱚᱣᱟ ᱫᱚ ᱦᱩᱭᱩᱜ ᱠᱟᱱᱟ ᱫᱚᱧ, ᱟᱨ ᱱᱚᱣᱟᱴᱟᱜ ᱫᱚ ᱦᱩᱭᱩᱜ ᱠᱟᱱᱟ ᱫᱳᱧ᱾ ᱢᱮᱱᱠᱷᱟᱱ ᱟᱵᱚᱣᱟᱜ ᱡᱟᱦᱟᱸ ᱟᱲᱟᱝ, ᱚᱱᱟ ᱫᱚ ᱫᱳᱧ, ᱢᱚᱠᱚᱧ, ᱵᱚᱠᱚᱧ, ᱱᱚᱝᱠᱟᱱᱟᱜ ᱠᱤᱪᱷᱩ ᱠᱤᱪᱷᱩ ᱥᱚᱵᱫᱚ ᱢᱮᱱᱟᱜᱼᱟ᱾ ᱫᱳᱧ, ᱚᱱᱟ ᱫᱚ ᱴᱷᱤᱠ ᱚᱱᱟ ᱛᱟᱞᱟᱢᱟᱞᱟ ᱨᱮ, ᱚᱱᱟ ᱛᱟᱞᱟᱢᱟᱞᱟ ᱨᱮᱵᱚᱱ ᱩᱪᱪᱟᱨᱚᱱᱟ ᱟᱵᱚ ᱫᱚ᱾ ᱱᱚᱣᱟ ᱚ ᱟᱨ ᱳ ᱨᱮᱱᱟᱜ ᱛᱟᱞᱟᱢᱟᱞᱟ ᱨᱮ ᱱᱚᱝᱠᱟᱱᱟᱜ ᱟᱹᱰᱤ ᱜᱟᱱ ᱥᱟᱯᱟᱵ ᱢᱮᱱᱟᱜᱼᱟ᱾ ᱚᱱᱟ ᱚᱱᱠᱟᱱ ᱡᱟᱭᱜᱟ ᱨᱮ ᱱᱚᱣᱟ ᱜᱟᱹᱦᱞᱟᱹ ᱴᱩᱰᱟᱹᱜ ᱞᱟᱜᱟᱜᱼᱟ᱾ ᱚᱱᱟ ᱫᱚ ᱪᱮᱫ ᱞᱮᱠᱟ? ᱢᱚᱠᱚᱧ, ᱱᱚᱣᱟ ᱢᱚᱠᱚᱧ, ᱱᱚᱣᱟ ᱥᱟᱵᱟᱫ ᱡᱩᱫᱤᱧ ᱚᱞᱟ, ᱢᱚᱠᱚᱧ, ᱢᱚᱠᱚᱧ᱾ ᱟᱵᱟᱨ ᱱᱚᱣᱟ ᱫᱚ ᱱᱚᱝᱠᱟ ᱚᱞ ᱜᱟᱱᱚᱜᱼᱟ, ᱢᱚᱠᱚᱧ᱾ ᱢᱮᱱᱠᱷᱟᱱ ᱟᱵᱚᱣᱟᱜ ᱡᱟᱦᱟᱸ ᱩᱪᱪᱟᱨᱚᱱ, ᱚᱱᱟ ᱫᱚ ᱱᱚᱣᱟ ᱛᱟᱞᱟᱨᱮ ᱦᱩᱭᱩᱜᱼᱟ, ᱱᱚᱣᱟ ᱚ ᱟᱨ ᱳ ᱨᱮᱱᱟᱜ ᱛᱟᱞᱟᱨᱮ, ᱢᱚᱠᱚᱧ᱾ ᱛᱚ ᱱᱚᱝᱠᱟᱱ ᱡᱟᱭᱜᱟ ᱨᱮᱜᱮ ᱱᱚᱣᱟ ᱨᱮᱭᱟᱜ ᱵᱮᱣᱦᱟᱨ ᱫᱚ ᱱᱚᱝᱠᱟ ᱞᱮᱠᱟ, ᱢᱚ, ᱠᱚ ᱟᱨ ᱜᱟᱹᱦᱞᱟᱹ ᱴᱩᱰᱟᱹᱜ ᱞᱟᱜᱟᱜᱼᱟ ᱚ ᱨᱮ᱾ ᱱᱚᱣᱟ ᱫᱚ ᱠᱤᱪᱷᱩ ᱠᱤᱪᱷᱩ ᱡᱟᱭᱜᱟ ᱜᱮ ᱱᱚᱝᱠᱟᱱᱟᱜ ᱢᱮᱱᱟᱜᱼᱟ, ᱵᱚᱠᱚᱧ, ᱢᱚᱠᱚᱧ, ᱥᱚᱛᱛᱚ, ᱧᱩᱛᱩᱢ ᱡᱚᱠᱷᱮᱡ ᱫᱚ ᱥᱚᱛᱛᱚ, ᱥᱚᱛᱛᱚ᱾ ᱱᱚᱣᱟᱴᱟᱜ ᱟᱨᱚ ᱢᱤᱫᱴᱮᱱ ᱫᱟᱹᱭᱠᱟᱹ, ᱵᱷᱟᱜᱮ ᱫᱟᱹᱭᱠᱟᱹ ᱠᱟᱱᱟ, ᱧᱮᱞ ᱦᱩᱭ ᱞᱮᱱ ᱜᱮ ᱡᱮ ᱛᱚ ᱱᱚᱣᱟ ᱦᱩᱭᱱᱟ ᱢᱚᱠᱚᱧ, ᱢᱚᱠᱚᱧ, ᱢᱟᱱᱮ ᱢᱚᱠᱚᱧ ᱦᱚᱸ ᱵᱟᱝ, ᱢᱚᱠᱚᱧ ᱦᱚᱸ ᱵᱟᱝ, ᱚᱱᱟ ᱛᱟᱞᱟᱢᱟᱞᱟ ᱨᱮ ᱢᱚᱠᱚᱧ᱾ ᱚᱱᱟ ᱯᱚᱨᱮ ᱵᱟᱝᱞᱟ ᱛᱮ ᱢᱤᱫᱴᱮᱱ ᱧᱩᱛᱩᱢᱤᱧ ᱚᱞ ᱮᱫᱟ, ᱥᱚᱛᱭᱚ᱾ ᱱᱚᱝᱠᱟ ᱞᱮᱠᱟ ᱡᱩᱫᱤᱭᱳ ᱠᱚ ᱚᱞᱟ ᱥᱚᱛᱛᱚ, ᱢᱮᱱᱠᱷᱟᱱ ᱥᱚᱛᱭᱚ ᱤᱝᱨᱮᱡᱤ ᱛᱮ ᱚᱞ ᱞᱮᱠᱷᱟᱱ ᱫᱚ ᱱᱚᱝᱠᱟ ᱞᱮᱠᱟ ᱱᱚᱣᱟ ᱫᱚ ᱦᱩᱭᱩᱜᱼᱟ, SATYA, SATYA, ᱥᱚᱛᱭᱚ, ᱡᱟᱦᱟᱸ ᱧᱩᱛᱩᱢ ᱟᱨᱠᱤ, ᱡᱟᱦᱟᱸᱭᱟᱜ ᱧᱩᱛᱩᱢ ᱥᱚᱛᱭᱚ᱾ ᱛᱚ ᱟᱵᱚ ᱫᱚᱵᱚᱱ ᱩᱪᱪᱟᱨᱚᱱᱟ ᱪᱮᱫ? ᱡᱟᱦᱟᱸᱭ ᱜᱮᱠᱚ ᱱᱚᱣᱟ ᱠᱚ ᱩᱪᱪᱟᱨᱚᱱᱟ ᱥᱚᱛᱛᱚ, ᱠᱤᱱᱛᱩ ᱱᱚᱣᱟ ᱫᱚ ᱥᱟᱛᱭᱟ, ᱥᱚᱛᱭᱟ, ᱥᱮ ᱱᱚᱣᱟ ᱦᱚᱸ ᱥᱚᱛᱛᱚ᱾ ᱛᱚ ᱱᱚᱣᱟ ᱠᱤᱱ ᱵᱟᱨᱭᱟ ᱩᱪᱪᱟᱨᱚᱱ ᱡᱮᱞᱮᱠᱟ ᱵᱷᱮᱜᱟᱨᱚᱜ ᱠᱟᱱᱟ, ᱚᱞᱪᱤᱠᱤ ᱨᱮᱫᱚ ᱚᱱᱠᱟ ᱞᱮᱠᱟ ᱜᱮ ᱵᱷᱮᱜᱟᱨ ᱵᱷᱮᱜᱟᱨ ᱚᱞ ᱜᱟᱱᱚᱜᱼᱟ᱾ ᱪᱮᱫ ᱞᱮᱠᱟ? ᱱᱚᱣᱟ ᱨᱮ ᱚᱞ ᱜᱟᱱᱚᱜᱼᱟ, ᱱᱚᱰᱮ ᱡᱟᱦᱟᱸᱧ ᱚᱞ ᱠᱮᱫᱟ, ᱱᱚᱣᱟ ᱫᱚ ᱦᱩᱭᱩᱜ ᱠᱟᱱᱟ ᱥᱚᱛᱛᱚ, ᱥᱚᱛᱛᱚ᱾ ᱟᱵᱟᱨ ᱱᱚᱰᱮᱧ ᱚᱞ ᱮᱫᱟ ᱥᱚᱛᱛᱚ᱾ ᱢᱮᱱᱠᱷᱟᱱ ᱡᱟᱦᱟᱸ ᱟᱲᱟᱝ ᱱᱚᱰᱮᱧ ᱚᱞ ᱦᱚᱪᱚᱭᱮᱫᱟ ᱥᱮ ᱡᱟᱦᱟᱸᱧ ᱠᱷᱚᱡᱚᱜ ᱠᱟᱱᱟ, ᱚᱱᱟ ᱫᱚ ᱠᱤᱱᱛᱩ ᱥᱚᱛᱛᱚ, ᱱᱚᱝᱠᱟ ᱞᱮᱠᱟ᱾ ᱢᱮᱱᱠᱷᱟᱱ ᱱᱚᱣᱟ ᱦᱩᱭᱮᱱ ᱛᱤᱧᱟ ᱤᱧᱟᱹᱜ ᱥᱚᱛᱛᱚ, ᱱᱚᱣᱟ ᱡᱟᱦᱟᱸ ᱥᱚᱛᱛᱚ᱾ ᱢᱮᱱᱠᱷᱟᱱ ᱤᱧᱟᱹᱜ ᱫᱚ ᱚᱠᱟ ᱴᱷᱮᱱ ᱪᱚᱝ ᱠᱟᱹᱴᱤᱡ ᱳ ᱨᱮᱱᱟᱜ ᱦᱚᱸ ᱴᱟᱱ ᱢᱮᱱᱟᱜᱼᱟ᱾ ᱛᱟᱦᱞᱮ ᱱᱚᱣᱟᱴᱟᱜ ᱦᱩᱭᱱᱟ ᱞᱟᱛᱟᱨ ᱨᱮᱭᱟᱜ, ᱱᱚᱣᱟ ᱫᱚ ᱦᱩᱭᱱᱟ ᱥᱚᱛᱛᱚ, ᱥᱚᱛᱛᱚ᱾ ᱱᱚᱰᱮ ᱦᱚᱸ ᱠᱤᱱᱛᱩ ᱥᱚᱛᱛᱚ ᱫᱚ ᱵᱟᱝ ᱦᱮᱡ ᱞᱮᱱᱟ, ᱳ, ᱥᱚᱛᱛᱚ, ᱥᱚᱛᱛᱚ ᱦᱚᱸ ᱵᱟᱝ, ᱯᱩᱨᱟᱹᱯᱩᱨᱤ ᱳ ᱫᱚ ᱵᱟᱝ, ᱛᱟᱞᱟᱨᱮ᱾ ᱛᱟᱦᱞᱮ ᱱᱚᱣᱟ ᱛᱟᱞᱟ ᱨᱮᱱᱟᱜ ᱡᱟᱦᱟᱸ ᱟᱲᱟᱝ, ᱚᱱᱟ ᱫᱚ ᱚᱞᱪᱤᱠᱤ ᱛᱮ ᱱᱚᱝᱠᱟ ᱞᱮᱠᱟ ᱚᱞ ᱜᱟᱱᱚᱜᱼᱟ ᱡᱮ ᱚᱱᱟ ᱫᱚ ᱚ ᱨᱮ ᱜᱟᱹᱣᱞᱟᱹ ᱴᱩᱰᱟᱹᱜ ᱚᱛ, ᱱᱚᱜᱼᱚᱭ ᱥᱚᱛ, ᱥᱚᱛ, ᱱᱚᱝᱠᱟ ᱦᱚᱸ ᱟᱹᱰᱤ ᱦᱚᱲ ᱠᱚ ᱚᱞᱟ᱾ ᱱᱚᱣᱟ ᱫᱚ ᱪᱮᱫ ᱟᱲᱟᱝᱚᱜ ᱠᱟᱱᱟ? ᱥᱚᱛᱭᱚ, ᱥᱚᱛᱭᱚ, ᱱᱚᱣᱟ ᱫᱚ ᱩᱭ ᱠᱟᱱ ᱛᱟᱵᱚᱱᱟ᱾ ᱵᱟᱝᱞᱟ ᱛᱮ ᱥᱮ ᱤᱝᱨᱮᱡᱤ ᱛᱮ ᱞᱮᱠᱟ ᱡᱚᱯᱷᱞᱟ ᱞᱟᱹᱜᱤᱫ ᱛᱮ ᱚᱱᱛᱚᱥᱛᱷᱚ ᱭᱚ ᱥᱮ ᱚᱣᱟᱭ ᱞᱟᱹᱜᱤᱫ ᱛᱮ ᱚᱱᱛᱚᱥᱛᱷᱚ ᱭᱚ, ᱱᱚᱝᱠᱟ ᱫᱚ ᱠᱤᱱᱛᱩ ᱵᱟᱝ ᱠᱟᱱᱟ᱾ ᱚᱱᱟ ᱡᱟᱭᱜᱟ ᱨᱮ ᱫᱤᱥᱟᱹ ᱫᱚᱦᱚᱭ ᱦᱩᱭᱩᱜᱼᱟ᱾ ᱱᱚᱰᱮ ᱫᱚ ᱥᱚᱛᱭᱚ ᱦᱩᱭᱱᱟ᱾ ᱛᱚ ᱚᱱᱟᱛᱮ ᱥᱚᱛᱛᱚ, ᱢᱮᱱᱢᱮ ᱛᱚ ᱵᱟᱨ ᱫᱷᱟᱣ ᱩᱪᱪᱟᱨᱚᱱᱚᱜ ᱠᱟᱱᱟ᱾ ᱥᱚᱛᱭᱚ ᱛᱚ ᱵᱟᱵᱚᱱ ᱞᱟᱹᱭᱟ, ᱥᱚᱛᱛᱚ᱾ ᱚᱱᱟ ᱚᱱᱠᱟᱛᱮ, ᱚᱱᱟᱛᱮ ᱱᱚᱰᱮ ᱫᱚ ᱥᱚᱛᱛᱚ᱾ ᱚᱱᱟ ᱦᱩᱭᱩᱜ ᱠᱟᱱᱟ ᱡᱚᱛᱷᱟᱛ ᱵᱟᱱᱟᱱ ᱥᱚᱛᱛᱚ ᱨᱮᱱᱟᱜ᱾ ᱥᱚᱛᱛᱚ᱾ ᱱᱚᱣᱟ ᱦᱩᱭᱩᱜ ᱠᱟᱱᱟ ᱥᱚᱛᱛᱚ᱾ ᱚᱱᱠᱟ ᱞᱮᱠᱟᱜᱮ ᱟᱨᱦᱚᱸ ᱟᱭᱢᱟ ᱜᱟᱱ ᱢᱮᱱᱟᱜ ᱟᱠᱟᱫᱟ, ᱚ ᱨᱮ ᱜᱟᱹᱦᱞᱟᱹ ᱴᱩᱰᱟᱹᱜ᱾ ᱮᱨᱯᱚᱨᱮ ᱟ ᱨᱮ ᱜᱟᱹᱦᱞᱟᱹ ᱴᱩᱰᱟᱹᱜ ᱧᱮᱞ ᱦᱩᱭ ᱞᱮᱱ ᱜᱮ᱾ ᱟ ᱨᱮ ᱜᱟᱹᱦᱞᱟᱹ ᱴᱩᱰᱟᱹᱜ ᱚᱠᱟ ᱞᱮᱠᱟ ᱵᱮᱣᱦᱟᱨᱚᱜ ᱠᱟᱱᱟ, ᱱᱚᱣᱟ ᱫᱚ ᱮᱠᱫᱚᱢ ᱥᱟᱫᱷᱟᱨᱚᱱ ᱠᱟᱱᱟ᱾ ᱟ ᱨᱮᱫᱚ ᱟᱹᱰᱤ ᱡᱟᱭᱜᱟ ᱨᱮᱜᱮ ᱟ ᱨᱮ ᱜᱟᱹᱦᱞᱟᱹ ᱴᱩᱰᱟᱹᱜ ᱵᱮᱣᱦᱟᱨᱚᱜᱼᱟ᱾ ᱪᱮᱫ ᱞᱮᱠᱟ ᱚᱱᱟ ᱫᱚ? ᱫᱟᱹᱭ, ᱢᱟᱹᱭ, ᱞᱟᱹᱭ, ᱛᱚ ᱱᱚᱝᱠᱟ ᱞᱮᱠᱟ ᱟ ᱨᱮᱫᱚ ᱟᱹᱰᱤ ᱟᱭᱢᱟ ᱡᱟᱭᱜᱟ ᱨᱮᱜᱮ ᱵᱮᱣᱦᱟᱨᱚᱜ ᱠᱟᱱᱟ᱾ ᱱᱚᱣᱟ ᱫᱚ ᱥᱟᱫᱷᱟᱨᱚᱱ ᱞᱮᱠᱟᱜᱮ, ᱱᱚᱣᱟ ᱫᱚ ᱵᱷᱩᱞ ᱨᱮᱱᱟᱜ ᱡᱟᱦᱟᱱ ᱠᱟᱛᱷᱟ ᱫᱚ ᱵᱟᱝ ᱠᱟᱱᱟ᱾ ᱚᱱᱟ ᱯᱚᱨᱮ ᱤ ᱨᱮ, ᱤ ᱨᱮᱫᱚ ᱠᱤᱱᱛᱩ ᱱᱚᱣᱟ ᱜᱟᱹᱦᱞᱟᱹ ᱴᱩᱰᱟᱹᱜ ᱵᱟᱝ ᱵᱮᱣᱦᱟᱨᱚᱜᱼᱟ᱾ ᱩ ᱨᱮᱦᱚᱸ ᱜᱟᱹᱦᱞᱟᱹ ᱴᱩᱰᱟᱹᱜ ᱵᱟᱝ ᱵᱮᱣᱦᱟᱨᱚᱜᱼᱟ᱾ ᱮ ᱨᱮᱫᱚ ᱞᱟᱹᱭ ᱦᱩᱭᱱᱟ ᱜᱟᱹᱦᱞᱟᱹ ᱴᱩᱰᱟᱹᱜ᱾ ᱟᱨ ᱳ ᱨᱮ ᱡᱚᱫᱤᱭᱳ ᱠᱚ ᱞᱟᱹᱭᱟ, ᱠᱤᱱᱛᱩ ᱳ ᱨᱮᱦᱚᱸ ᱵᱮᱣᱦᱟᱨ ᱨᱮᱱᱟᱜ ᱞᱟᱹᱠᱛᱤ ᱫᱚ ᱵᱟᱹᱱᱩᱜ ᱟᱠᱟᱫᱟ᱾ ᱳ, ᱚᱱᱟ ᱫᱚ ᱮᱢᱱᱤ ᱛᱮᱜᱮ ᱜᱟᱹᱦᱤᱨ ᱜᱮ ᱟᱲᱟᱝᱚᱜ ᱠᱟᱱᱟ, ᱳ᱾ ᱚᱱᱟ ᱯᱚᱨᱮ ᱩ ᱨᱮ ᱢᱩ ᱴᱩᱰᱟᱹᱜ ᱞᱟᱜᱟᱜᱼᱟ, ᱚᱱᱟ ᱨᱮᱱᱟᱜ ᱠᱤᱪᱷᱩ ᱫᱟᱹᱭᱠᱟᱹ᱾ ᱢᱩᱡ, ᱢᱩᱡ, ᱱᱚᱝᱠᱟ ᱞᱮᱠᱟ᱾ ᱛᱚ ᱱᱚᱣᱟ ᱫᱚ ᱱᱚᱝᱠᱟ ᱞᱮᱠᱟ ᱫᱚ ᱵᱟᱝ ᱦᱩᱭᱩᱜᱼᱟ, ᱱᱚᱝᱠᱟ ᱫᱚ ᱠᱤᱱᱛᱩ ᱱᱚᱣᱟ ᱫᱚ ᱵᱷᱩᱞ ᱜᱮᱭᱟ᱾ ᱢᱩᱡ, ᱱᱚᱣᱟ ᱫᱚ ᱦᱩᱭᱱᱟ ᱢᱩᱡ᱾ ᱟᱨ ᱪᱮᱛᱟᱱ ᱨᱮᱱᱟᱜ ᱫᱚ ᱦᱩᱭᱱᱟ ᱢᱩᱡ, ᱢᱩᱡ᱾ ᱛᱚ ᱟᱹᱰᱤ ᱡᱚᱠᱷᱮᱡ ᱱᱚᱰᱮ ᱢᱩ ᱴᱩᱰᱟᱹᱜ ᱞᱟᱜᱟᱣ ᱠᱟᱛᱮ ᱵᱟᱝᱞᱟ ᱞᱮᱠᱟ ᱪᱚ ᱦᱚᱸ ᱵᱚᱨᱜᱮᱡ ᱡᱚ ᱦᱚᱸ ᱦᱩᱭ ᱫᱟᱲᱮᱭᱟᱜᱼᱟ᱾ ᱱᱚᱣᱟ ᱦᱩᱭᱱᱟ ᱢᱩᱡ᱾ ᱛᱚ ᱱᱚᱰᱮ ᱟᱵᱟᱨ ᱢᱩ ᱴᱩᱰᱟᱹᱜ ᱞᱟᱜᱟᱜ ᱠᱟᱱᱟ, ᱢᱮᱱᱠᱷᱟᱱ ᱢᱩᱡ, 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 ᱱᱚᱰᱮ ᱢᱩ, ᱱᱚᱣᱟ ᱟᱢ ᱜᱮ ᱱᱚᱰᱮ ᱫᱚ ᱢᱩ, ᱱᱚᱰᱮ ᱠᱷᱟᱱ ᱜᱮ ᱠᱤᱱᱛᱩ ᱱᱚᱣᱟ ᱫᱚ ᱢᱩ ᱛᱮ ᱟᱲᱟᱝᱚᱜ ᱠᱟᱱᱟ᱾ ᱟᱞᱟᱫᱟ ᱜᱟᱨ ᱛᱮ ᱱᱚᱰᱮ ᱫᱚ ᱟᱨᱚ ᱢᱩ ᱴᱩᱰᱟᱹᱜ ᱮᱢ ᱨᱮᱱᱟᱜ ᱫᱚᱨᱠᱟᱨ ᱫᱚ ᱵᱟᱝ ᱯᱟᱲᱟᱜᱼᱟ, ᱢᱮᱱᱠᱷᱟᱱ ᱚᱱᱟ ᱦᱚᱸᱠᱚ ᱵᱮᱵᱷᱟᱨ ᱜᱮᱭᱟ ᱟᱹᱰᱤ ᱡᱟᱭᱜᱟ ᱨᱮ᱾ ᱱᱚᱣᱟ ᱦᱩᱭᱱᱟ ᱢᱩᱡ᱾ ᱯᱷᱟᱨᱠᱟ ᱫᱚ ᱯᱷᱟᱨᱟᱠᱟᱭ, ᱚᱱᱟ ᱨᱮᱱᱟᱜ ᱠᱤᱪᱷᱩ ᱜᱟᱱ ᱫᱟᱹᱭᱠᱟᱹᱧ ᱮᱢ ᱮᱫᱟ᱾ ᱡᱮ ᱯᱷᱟᱨᱠᱟ, ᱯᱷᱟᱨᱠᱟ ᱫᱚ ᱱᱚᱝᱠᱟ ᱞᱮᱠᱟ, ᱠᱟᱛᱷᱟᱭ ᱯᱷᱟᱨᱟᱜᱟ᱾ ᱪᱟ, ᱪᱟᱞᱟᱜᱼᱟ, ᱪᱟᱞᱟᱜᱼᱟ, ᱦᱤᱡᱩᱜᱼᱟ᱾ ᱛᱚ ᱦᱚᱸᱜᱼᱚ ᱱᱟ ᱠᱚ ᱡᱟᱭᱜᱟ ᱨᱮ, ᱦᱚᱸᱜᱼᱚ ᱱᱟ ᱠᱚ ᱡᱟᱭᱜᱟ ᱨᱮ ᱪᱟᱞᱟᱜᱼᱟ, ᱦᱤᱡᱩᱜᱼᱟ, ᱱᱚᱣᱟ ᱡᱟᱭᱜᱟ ᱨᱮ ᱱᱚᱣᱟ ᱯᱷᱟᱨᱠᱟ ᱨᱮᱱᱟᱜ ᱵᱮᱣᱦᱟᱨ ᱫᱚ᱾ ᱱᱚᱣᱟ ᱡᱩᱫᱤ ᱯᱷᱟᱨᱠᱟ ᱵᱟᱝ ᱮᱢ ᱦᱩᱭᱩᱜᱼᱟ, ᱩᱱ ᱫᱚ ᱱᱚᱣᱟ ᱫᱚ ᱦᱩᱭᱩᱜᱼᱟ ᱪᱟᱞᱟᱜᱟ᱾ ᱛᱚ ᱱᱚᱣᱟ ᱢᱟᱱᱮ ᱵᱟᱝ ᱦᱤᱡᱩᱜ ᱠᱟᱱᱟ᱾ ᱛᱚ ᱚᱱᱟ ᱞᱮᱠᱟᱛᱮ ᱱᱚᱝᱠᱟᱱ ᱡᱟᱭᱜᱟ ᱨᱮ ᱱᱚᱣᱟ ᱯᱷᱟᱨᱠᱟ ᱨᱮᱭᱟᱜ ᱵᱮᱣᱦᱟᱨ᱾ ᱟᱨ ᱨᱮᱞᱟ ᱨᱮᱱᱟᱜ ᱵᱮᱣᱦᱟᱨ ᱫᱚ ᱥᱮᱨᱮᱧ ᱨᱮ ᱠᱷᱟᱥ ᱞᱮᱠᱟᱛᱮ᱾ ᱛᱟᱦᱟᱸ, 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 ᱨᱮᱛᱟ, ᱛᱟᱦᱟᱸ ᱨᱮᱛᱟ, ᱱᱟᱱᱟ, ᱛᱟᱨᱱᱟ᱾ ᱢᱮᱱᱢᱮ ᱱᱚᱝᱠᱟ ᱞᱮᱠᱟ ᱡᱩᱫᱤ ᱚᱞᱚᱜᱼᱟ, ᱛᱟᱦᱟᱸ, ᱨᱮᱛᱟ, ᱱᱟᱱᱟ, ᱛᱟᱨᱱᱟ, ᱱᱚᱣᱟ ᱫᱚ ᱥᱮᱨᱮᱧ ᱨᱮᱭᱟᱜ ᱛᱷᱟᱨ ᱠᱟᱱᱟ᱾ ᱛᱚ ᱱᱚᱜᱼᱚᱭ ᱡᱮ ᱢᱩᱪᱟᱹᱫ ᱨᱮ ᱯᱷᱟᱨᱠᱟ ᱞᱟᱜᱟᱣ ᱮᱱᱟ, ᱢᱟᱱᱮ ᱪᱮᱫ ᱱᱚᱣᱟ ᱥᱟᱵᱟᱜ ᱫᱚ ᱨᱟᱦᱟ ᱟᱛᱮ ᱟᱲᱟᱝ᱾ ᱛᱚ ᱢᱚᱴᱟᱢᱩᱴᱤ ᱱᱚᱝᱠᱟ ᱞᱮᱠᱟ ᱚᱞᱪᱤᱠᱤ ᱨᱮᱱᱟᱜ ᱡᱟᱦᱟᱸ ᱜᱟᱵᱟᱱ ᱦᱚᱨᱟ, ᱥᱟᱫᱷᱟᱨᱚᱱ ᱡᱟᱦᱟᱸ ᱱᱤᱭᱚᱢ ᱠᱚ ᱠᱟᱱᱟ, ᱚᱱᱟ ᱠᱚᱫᱚ ᱱᱚᱝᱠᱟ ᱞᱮᱠᱟ ᱜᱮ᱾ ᱟᱨ ᱮᱢᱱᱤ ᱡᱟᱦᱟᱸ ᱥᱟᱫᱷᱟᱨᱚᱱ ᱱᱤᱭᱚᱢ, ᱱᱚᱣᱟ ᱫᱚ ᱯᱚᱨ ᱯᱚᱨ ᱫᱚᱦᱚ ᱪᱟᱞᱟᱜᱼᱟ᱾ ᱡᱮᱞᱮᱠᱟ ᱤᱧ, ᱤ ᱟᱨ ᱤᱧ ᱛᱮ ᱤᱧ, ᱜᱟᱯᱟ, ᱜᱟ, ᱱᱚᱣᱟ ᱫᱚ ᱦᱩᱭᱱᱟ ᱜᱟ, ᱱᱚᱣᱟ ᱦᱩᱭᱱᱟ ᱜᱟᱯ, ᱟ, ᱤᱧ ᱜᱟᱯᱟ, ᱠᱳᱞᱠᱟᱛᱟ, ᱱᱚᱣᱟ ᱦᱩᱭᱩᱜ ᱠᱟᱱᱟ ᱠᱚ, ᱠᱚᱞᱠᱟᱛᱟ ᱫᱚ ᱵᱟᱝ, ᱤᱧ ᱠᱳᱞᱠᱟᱛᱟᱧ ᱞᱟᱹᱭᱫᱟ᱾ ᱤᱧ ᱡᱩᱫᱤ ᱠᱚᱞᱠᱟᱛᱟᱧ ᱞᱟᱹᱭ ᱠᱮᱭᱟ, ᱛᱟᱦᱞᱮ ᱱᱚᱝᱠᱟ ᱦᱩᱭ ᱠᱚᱜᱼᱟ, ᱠᱚᱞᱠᱟᱛᱟ, ᱢᱮᱱᱠᱷᱟᱱ ᱤᱧ ᱫᱚᱧ ᱞᱟᱹᱭᱫᱟ ᱠᱳᱞᱠᱟᱛᱟ᱾ ᱛᱟᱦᱞᱮ ᱱᱚᱰᱮ ᱫᱚ ᱱᱚᱝᱠᱟ ᱞᱮᱠᱟ ᱦᱩᱭᱩᱜᱼᱟ, ᱤᱧ ᱜᱟᱯᱟ ᱠᱳᱞ, ᱠᱳᱞ, ᱠᱳᱞ ᱯᱚᱨᱮ ᱨᱮᱱᱟᱜ ᱟᱲᱟᱝ ᱪᱮᱫ? ᱠᱟ, ᱠᱟ᱾ ᱛᱟᱦᱞᱮ ᱚᱸᱰᱮ ᱠᱟ ᱚᱞ ᱦᱩᱭᱩᱜᱼᱟ᱾ ᱠᱳᱞ, ᱠᱟ, ᱠᱟ ᱦᱩᱭᱱᱟ᱾ ᱮᱨᱯᱚᱨᱮ ᱛᱟ, ᱛᱟ ᱫᱚ ᱚᱛ, ᱟ, ᱛᱟ᱾ ᱤᱧ ᱜᱟᱯᱟ ᱠᱳᱞᱠᱟᱛᱟ ᱪᱟᱞᱟᱜ ᱤᱧ᱾ ᱪᱟᱞᱟᱜ ᱨᱮᱱᱟᱜ ᱡᱟᱦᱟᱸ ᱟᱲᱟᱝ, ᱡᱮ ᱪᱟ, ᱛᱟᱦᱞᱮ ᱯᱳᱭᱞᱳ ᱨᱮ ᱪᱟ ᱚᱞ ᱦᱩᱭᱩᱜᱼᱟ, ᱪᱟ᱾ ᱪᱟ ᱯᱚᱨᱮ ᱞᱟᱜ, ᱞᱟᱜ, ᱞᱟᱜ ᱫᱚ ᱱᱚᱝᱠᱟ ᱞᱮᱠᱟ ᱞᱟᱜ, ᱪᱟᱞᱟᱜ ᱤᱧ, ᱟᱨᱚ ᱱᱚᱝᱠᱟ ᱞᱮᱠᱟ, ᱤᱧ ᱜᱟᱯᱟ ᱠᱳᱞᱠᱟᱛᱟ ᱪᱟᱞᱟᱜ ᱤᱧ᱾ ᱛᱚ ᱚᱱᱟ ᱫᱚ ᱱᱚᱝᱠᱟ ᱞᱮᱠᱟ, ᱱᱚᱣᱟ ᱫᱚ ᱜᱟ, ᱚᱱᱟ ᱯᱚᱨᱮ ᱜᱟᱯᱟ᱾ ᱛᱚ ᱚᱱᱠᱟᱜᱮ ᱱᱚᱰᱮ ᱦᱩᱭᱱᱟ ᱟᱴ, ᱠᱳ, ᱱᱚᱰᱮ ᱦᱟᱹᱵᱤᱡ ᱠᱷᱟᱱ ᱫᱚ ᱦᱩᱭᱩᱜ ᱠᱟᱱᱟ ᱠᱳᱞ, ᱱᱚᱣᱟ ᱦᱩᱭᱩᱜ ᱠᱟᱱᱟ ᱠᱳᱞ, ᱠᱳᱞ, ᱱᱚᱰᱮ ᱦᱟᱹᱵᱤᱡ ᱠᱟ, ᱠᱳᱞ ᱠᱟ, ᱟᱨ ᱢᱩᱪᱟᱹᱫ ᱦᱟᱹᱵᱤᱡ ᱛᱮ ᱛᱟ᱾ ᱚᱱᱠᱟᱜᱮ ᱪᱟᱞᱟᱜ ᱨᱮᱦᱚᱸ ᱱᱚᱣᱟ ᱦᱩᱭᱩᱜ ᱠᱟᱱᱟ ᱪᱟ, ᱱᱚᱰᱮ ᱦᱟᱹᱵᱤᱡ ᱠᱷᱟᱱ ᱦᱩᱭᱱᱟ ᱪᱟᱞ, ᱱᱚᱰᱮ ᱦᱟᱹᱵᱤᱡ ᱠᱷᱟᱱ ᱦᱩᱭᱱᱟ ᱟ, ᱪᱟᱞᱟ, ᱟᱨ ᱱᱚᱰᱮ ᱠᱷᱟᱱ ᱫᱚ ᱪᱟᱞᱟᱜ᱾ ᱛᱚ ᱱᱚᱝᱠᱟ ᱞᱮᱠᱟᱜᱮ ᱥᱟᱫᱷᱟᱨᱚᱱ ᱱᱤᱭᱚᱢ ᱠᱟᱱᱟ, ᱯᱚᱨ ᱯᱚᱨ ᱵᱟᱹᱭᱥᱟᱹᱣ ᱪᱟᱞᱟᱜᱼᱟ᱾ ᱦᱟ, ᱱᱮ, ᱧᱮ, ᱧᱮ, ᱞᱚ, ᱠᱟᱱ᱾ ᱵᱩ, ᱨᱩ, ᱧᱮ, ᱞᱚᱜ, ᱠᱟᱱ᱾ ᱱᱚᱝᱠᱟ ᱞᱮᱠᱟ ᱡᱚᱛᱚ ᱥᱟᱯᱟᱵ ᱠᱚᱜᱮ ᱱᱚᱝᱠᱟ ᱞᱮᱠᱟ ᱚᱞᱚᱜᱼᱟ᱾ ᱱᱚᱣᱟ ᱜᱮ ᱦᱩᱭᱩᱜ ᱠᱟᱱᱟ ᱱᱚᱣᱟ ᱨᱮᱭᱟᱜ ᱱᱤᱭᱚᱢ᱾ ᱮᱨᱯᱚᱨᱮ ᱡᱩᱫᱤ ᱡᱟᱦᱟᱸ ᱨᱮ ᱵᱩᱡᱽ ᱨᱮ ᱚᱥᱩᱵᱤᱫᱷᱟ ᱢᱮᱱᱟᱜ ᱠᱷᱟᱱ, ᱛᱟᱦᱚᱞᱮ ᱠᱩᱠᱞᱤ ᱫᱚᱦᱚᱭ ᱯᱮ, ᱛᱟᱦᱚᱞᱮ ᱚᱱᱟ ᱦᱚᱸ ᱟᱞᱳᱪᱚᱱᱟᱭ ᱦᱩᱭᱩᱜᱼᱟ᱾ ᱜᱚᱢᱠᱮ, ᱤ ᱯᱚᱨᱮ ᱫᱚ ᱢᱩ ᱴᱩᱰᱟᱹᱜ ᱫᱚ ᱵᱟᱝ ᱞᱟᱜᱟᱜᱼᱟ? ᱚᱠᱟᱨᱮ, ᱤ ᱨᱮ? ᱦᱮᱸ᱾ ᱤ ᱨᱮ ᱠᱤᱪᱷᱩ ᱠᱤᱪᱷᱩ ᱡᱟᱭᱜᱟ ᱢᱮᱱᱟᱜᱼᱟ ᱡᱟᱦᱟᱸ ᱨᱮᱫᱚ ᱞᱟᱜᱟᱜᱼᱟ, ᱡᱮᱞᱮᱠᱟ ᱥᱤ ᱜᱤ, ᱱᱚᱣᱟ ᱫᱚ ᱦᱩᱭᱩᱜ ᱠᱟᱱᱟ ᱥᱤᱜᱤ᱾ ᱛᱚ ᱱᱚᱣᱟ ᱥᱤᱜᱤ ᱜᱮ ᱡᱩᱫᱤ ᱥᱤᱸᱜᱤ, ᱡᱟᱦᱟᱸ ᱱᱚᱰᱮ ᱠᱤᱱᱛᱩ ᱢᱩ ᱴᱩᱰᱟᱹᱜ ᱞᱟᱜᱟᱜᱼᱟ, ᱤ ᱨᱮᱦᱚᱸ ᱢᱩ ᱴᱩᱰᱟᱹᱜ ᱫᱚ ᱞᱟᱜᱟᱣ ᱫᱟᱲᱮᱭᱟᱜᱼᱟ, ᱱᱚᱝᱠᱟ ᱞᱮᱠᱟᱱᱟᱜ ᱡᱟᱭᱜᱟ ᱢᱮᱱᱟᱜᱼᱟ᱾ ᱦᱮᱸ, ᱚᱱᱟᱜᱮ᱾ ᱟᱵᱟᱨ ᱠᱤᱪᱷᱩ ᱠᱤᱪᱷᱩ ᱡᱟᱭᱜᱟ ᱢᱮᱱᱟᱜᱼᱟ ᱡᱟᱦᱟᱸ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱢᱤᱫ ᱥᱟᱶᱛᱮ ᱞᱟᱜᱟᱜᱼᱟ᱾ ᱡᱮᱞᱮᱠᱟ ᱱᱚᱣᱟ ᱦᱩᱭᱱᱟ ᱥᱟᱜᱤᱧ, ᱥᱟᱜᱤᱧ᱾ ᱱᱚᱣᱟ ᱦᱩᱭᱱᱟ ᱥᱟᱺᱜᱤᱧ, ᱥᱟ᱾ ᱟᱵᱟᱨ ᱱᱚᱣᱟ ᱦᱩᱭᱱᱟ ᱥᱟᱹᱜᱤᱧ᱾ ᱛᱚ ᱱᱚᱝᱠᱟ ᱞᱮᱠᱟ ᱱᱚᱣᱟ ᱯᱮ ᱞᱮᱠᱟᱱᱟᱜ ᱥᱟᱵᱟᱫ ᱤᱧ ᱚᱞ ᱠᱮᱫᱟ᱾ ᱢᱟᱱᱮ ᱥᱟᱜᱤᱧ, ᱥᱟᱺᱜᱤᱧ, ᱥᱟᱹᱜᱤᱧ᱾ ᱢᱮᱱᱠᱷᱟᱱ ᱟᱵᱚᱣᱟᱜ ᱡᱟᱦᱟᱸ ᱟᱲᱟᱝ, ᱚᱱᱟ ᱫᱚ ᱢᱩ ᱴᱩᱰᱟᱹᱜ, ᱜᱟᱹᱦᱞᱟᱹ ᱴᱩᱰᱟᱹᱜ ᱢᱮᱥᱟ ᱠᱟᱛᱮ ᱦᱚᱸ ᱱᱚᱝᱠᱟ ᱞᱮᱠᱟ ᱟᱲᱟᱝᱚᱜᱼᱟ᱾ ᱥᱟᱺᱜᱤᱧ, ᱥᱟᱺᱜᱤᱧ, ᱟᱹᱰᱤ ᱥᱟᱺᱜᱤᱧ, ᱟᱹᱰᱤ ᱥᱟᱺᱜᱤᱧ ᱨᱮ ᱢᱮᱱᱟᱭᱟ ᱩᱱᱤ ᱫᱚ᱾ ᱥᱟᱺᱜᱤᱧ, ᱥᱟᱺᱜᱤᱧ᱾ ᱢᱮᱱᱫᱚ ᱢᱩ ᱛᱮᱦᱚᱸ ᱠᱤᱪᱷᱩ ᱠᱤᱪᱷᱩ ᱫᱚ ᱦᱤᱡᱩᱜᱼᱟ, ᱟᱵᱟᱨ ᱜᱟᱹᱦᱞᱟᱹ ᱛᱮᱦᱚᱸ ᱦᱤᱡᱩᱜᱼᱟ᱾ ᱚᱱᱠᱟ ᱞᱮᱠᱟᱱᱟᱜ ᱟᱨᱚ ᱠᱤᱪᱷᱩ ᱫᱟᱹᱭᱠᱟᱹᱧ ᱚᱞ ᱞᱮᱫᱟ᱾ ᱛᱟᱦᱞᱮ ᱟᱨᱦᱚᱸ ᱱᱚᱣᱟ ᱡᱮᱞᱮᱠᱟ ᱵᱟᱹᱰᱤ, ᱵᱟᱸᱰᱤ᱾ ᱢᱮᱱᱠᱷᱟᱱ ᱡᱟᱦᱟᱸ ᱟᱥᱚᱞ ᱠᱟᱛᱷᱟ, ᱚᱱᱟ ᱫᱚ ᱦᱩᱭᱩᱜ ᱠᱟᱱᱟ ᱵᱟᱹᱰᱤ᱾ ᱚᱱᱟ ᱫᱚ ᱱᱚᱝᱠᱟ ᱞᱮᱠᱟ, ᱵᱟᱹᱰᱤ᱾ ᱱᱚᱝᱠᱟ ᱞᱮᱠᱟ ᱦᱩᱭᱩᱜ ᱠᱟᱱᱟ ᱵᱟᱹᱰᱤ, ᱵᱟᱹᱰᱤ᱾ ᱚᱱᱠᱟᱜᱮ ᱥᱟᱺᱰᱤ, ᱥᱟᱺᱰᱤ᱾ ᱱᱚᱝᱠᱟᱱᱟᱜ ᱟᱹᱰᱤ ᱜᱟᱱ ᱥᱟᱵᱟᱫ ᱢᱮᱱᱟᱜ ᱟᱠᱟᱫᱟ᱾ ᱚᱱᱟ ᱫᱚ ᱥᱟᱺᱰᱤ, ᱥᱟᱺᱰᱤ, ᱵᱟᱺᱰᱤ, ᱦᱟᱺᱰᱤ, ᱴᱟᱺᱰᱤ᱾ ᱱᱚᱣᱟ ᱨᱮᱫᱚ ᱢᱩ ᱦᱚᱸ ᱟᱲᱟᱝᱚᱜ ᱠᱟᱱᱟ, ᱢᱩ ᱛᱮᱦᱚᱸ, ᱟᱵᱟᱨ ᱜᱟᱹᱦᱞᱟᱹ ᱦᱚᱸ ᱜᱟᱹᱦᱞᱟᱹᱜ ᱠᱟᱱᱟ, ᱜᱟᱹᱦᱤᱨᱚᱜ ᱠᱟᱱᱟ᱾ ᱱᱚᱝᱠᱟᱱ ᱠᱷᱮᱛᱨᱮ ᱫᱚ ᱱᱚᱣᱟ ᱥᱟᱺᱰᱤ ᱱᱚᱝᱠᱟ ᱞᱮᱠᱟ᱾ ᱟᱵᱟᱨ ᱯᱟᱹᱦᱤᱞ ᱥᱮᱫ ᱫᱚ ᱱᱚᱝᱠᱟ ᱞᱮᱠᱟ ᱠᱚ ᱞᱟᱹᱭ ᱛᱟᱦᱮᱱᱟ ᱡᱮ ᱱᱚᱣᱟ ᱫᱚ ᱢᱩ ᱴᱩᱰᱟᱹᱜ ᱥᱟ, ᱛᱟᱨᱯᱚᱨᱮ ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ, ᱛᱟᱨᱯᱚᱨᱮ ᱰᱤ, ᱱᱚᱝᱠᱟ ᱞᱮᱠᱟ ᱦᱚᱸᱠᱚ ᱞᱟᱹᱭ ᱛᱟᱦᱮᱱᱟ᱾ ᱢᱮᱱᱠᱷᱟᱱ ᱱᱮᱛᱟᱨ ᱫᱚ ᱱᱚᱝᱠᱟ ᱞᱮᱠᱟ ᱵᱟᱝ ᱠᱟᱛᱮ ᱢᱤᱫ ᱥᱟᱶ ᱛᱮᱜᱮ ᱢᱩ ᱜᱟᱹᱦᱞᱟᱹ ᱱᱚᱣᱟ ᱠᱤᱱ ᱫᱚ ᱢᱤᱫ ᱥᱟᱶ ᱛᱮᱜᱮ ᱱᱚᱝᱠᱟ ᱞᱮᱠᱟ ᱵᱮᱣᱦᱟᱨ ᱦᱤᱡᱩᱜ ᱠᱟᱱᱟ᱾ ᱱᱚᱣᱟ ᱜᱮ ᱡᱚᱛᱷᱟᱛ ᱞᱟᱹᱭ ᱜᱟᱱᱚᱜᱼᱟ᱾ ᱥᱟᱺᱰᱤ, ᱵᱟᱺᱫᱤ, ᱛᱚ ᱱᱚᱝᱠᱟ ᱞᱮᱠᱟ ᱟᱭᱢᱟ ᱜᱟᱱ ᱥᱟᱵᱟᱫ ᱢᱮᱱᱟᱜ ᱟᱠᱟᱫᱟ᱾ ᱟᱨ ᱡᱟᱦᱟᱱᱟᱜ? ᱜᱚᱝᱠᱮ, ᱱᱚᱣᱟ ᱵᱟᱝᱞᱟ ᱛᱮ ᱵᱤᱥᱚᱨᱜᱚ ᱨᱮᱱᱟᱜ ᱩᱪᱪᱟᱨᱚᱱ ᱦᱩᱭᱩᱜ ᱠᱟᱱᱟ, ᱚᱸᱰᱮ ᱫᱚ ᱟᱵᱚ ᱫᱚ ᱥᱟᱱᱛᱟᱲᱤ ᱛᱮᱫᱚ ᱜᱚ ᱨᱮᱱᱟᱜ ᱩᱪᱪᱟᱨᱚᱱ ᱦᱩᱭᱩᱜᱼᱟ, ᱚ᱾ ᱟᱪᱪᱷᱟ, ᱚᱱᱟ ᱨᱮᱱᱟᱜ ᱠᱤᱪᱷᱩ ᱫᱟᱹᱭᱠᱟᱹᱧ ᱮᱢ ᱮᱫᱟ᱾ ᱟᱜ᱾ ᱟᱪᱪᱷᱟ, ᱱᱚᱣᱟ ᱫᱚ ᱨᱟᱜ᱾ ᱨᱟᱜᱽ᱾ ᱱᱚᱣᱟ ᱡᱩᱫᱤ ᱵᱚᱱ ᱧᱮᱞᱟ ᱡᱮ ᱱᱚᱣᱟ ᱫᱚ ᱨᱟᱜ᱾ ᱱᱚᱝᱠᱟ ᱦᱚᱸᱵᱚᱱ ᱚᱞ ᱫᱟᱲᱮᱭᱟᱜᱼᱟ ᱨᱟᱜ, ᱠᱤᱝᱵᱟ ᱚᱱᱟ ᱫᱚ ᱱᱚᱝᱠᱟ ᱦᱚᱸ ᱚᱞ ᱜᱟᱱᱚᱜᱼᱟ᱾ ᱱᱚᱝᱠᱟ ᱞᱮᱠᱟ ᱨᱟᱜ᱾ ᱢᱮᱱᱠᱷᱟᱱ ᱱᱚᱣᱟ ᱞᱟᱹᱜᱤᱫ ᱛᱮ ᱱᱚᱣᱟ ᱫᱚ ᱱᱚᱣᱟ᱾ ᱵᱟᱝᱞᱟᱛᱮ ᱵᱤᱥᱚᱨᱜᱚ ᱥᱮ ᱦᱚᱥᱚᱱᱛᱚ, ᱧᱮᱞᱢᱮ ᱡᱟᱦᱟᱸ ᱨᱟᱜ, ᱱᱚᱣᱟ ᱫᱚ ᱵᱟᱨ ᱞᱮᱠᱟ ᱛᱮᱜᱮ ᱱᱚᱰᱮ ᱫᱚ ᱵᱮᱣᱦᱟᱨ ᱜᱟᱱᱚᱜᱼᱟ᱾ ᱟᱨ ᱱᱚᱣᱟ ᱫᱚ ᱦᱩᱭᱩᱜ ᱠᱟᱱᱟ ᱨᱟᱜᱽ, ᱱᱚᱣᱟ ᱫᱚ ᱮᱠᱫᱚᱢ ᱵᱟᱝᱞᱟᱛᱮ ᱡᱟᱦᱟᱸ ᱦᱩᱭᱩᱜ ᱠᱟᱱᱟ ᱜᱚ, ᱨᱟᱜᱽ᱾ ᱱᱚᱣᱟ ᱦᱩᱭᱩᱜ ᱠᱟᱱᱟ ᱨᱟᱜᱽ᱾ ᱛᱚ ᱱᱚᱝᱠᱟ ᱞᱮᱠᱟ ᱱᱚᱣᱟ ᱵᱤᱥᱚᱨᱜᱚ ᱥᱮ ᱚᱜ, ᱱᱚᱣᱟ ᱨᱮᱭᱟᱜ ᱵᱮᱣᱦᱟᱨ ᱫᱚ᱾ ᱵᱩᱡᱷᱱᱟ? ᱦᱳᱭ ᱜᱚᱢᱠᱮ᱾ ᱟᱨ ᱡᱩᱫᱤ ᱡᱟᱦᱟᱱᱟᱜ ᱠᱩᱠᱞᱤ ᱠᱚ ᱢᱮᱱᱟᱜ ᱠᱷᱟᱱ ᱡᱟᱦᱟᱸᱭᱟᱜ? ᱜᱚᱢᱠᱮ, ᱚᱱᱟ ᱯᱨᱚᱛᱷᱚᱢ ᱫᱚ ᱱᱮᱴᱣᱟᱨᱠ ᱵᱟᱹᱧ ᱟᱸᱡᱚᱢ ᱞᱮᱫᱟ, ᱪᱮᱫ ᱠᱚ ᱦᱩᱭᱱᱟ? ᱚᱠᱟᱴᱟᱜ? ᱦᱮᱸ, ᱢᱮᱱᱫᱟᱹᱧ ᱯᱨᱚᱛᱷᱚᱢ ᱥᱮᱫ ᱫᱚ ᱤᱧᱟᱹᱜ ᱫᱚ ᱱᱮᱴᱣᱟᱨᱠ ᱥᱚᱢᱚᱥᱥᱟ ᱛᱟᱦᱮᱸ ᱠᱟᱱᱟ, ᱟᱫᱚ ᱵᱟᱹᱧ ᱟᱸᱡᱚᱢ ᱠᱟᱫᱟ ᱪᱮᱫ ᱠᱚ ᱦᱩᱭᱩᱜ ᱠᱟᱱᱟ ᱥᱮ ᱵᱟᱝ ᱦᱤᱡᱩᱜ ᱠᱟᱱ ᱛᱟᱦᱮᱸᱫ᱾ ᱚᱱᱟ ᱯᱨᱚᱛᱷᱚᱢ ᱥᱮᱫ ᱟᱫᱷ ᱜᱷᱚᱱᱴᱟ ᱞᱮᱠᱟ᱾ ᱟᱪᱪᱷᱟ, ᱟᱪᱪᱷᱟ᱾ ᱛᱚ ᱴᱷᱤᱠ ᱟᱪᱷᱮ, ᱚᱱᱟ ᱫᱚ ᱦᱟᱸᱜ ᱨᱮᱠᱚᱨᱰᱤᱝ ᱠᱚᱨᱟᱣ ᱦᱩᱭ ᱠᱟᱱᱟ, ᱱᱚᱣᱟ ᱦᱟᱸᱜ ᱞᱤᱝᱠ ᱦᱟᱸᱜ ᱤᱧ ᱮᱢᱟ, ᱛᱟᱦᱚᱞᱮ ᱠᱷᱟᱱ ᱯᱩᱨᱟᱹ ᱠᱞᱟᱥ ᱜᱮ ᱦᱟᱸᱜ ᱮᱢ ᱧᱮᱞ ᱧᱟᱢ ᱫᱟᱲᱮᱭᱟᱜᱼᱟ᱾ ᱛᱚ ᱢᱩᱞᱚᱛᱚ ᱱᱚᱣᱟ ᱡᱟᱦᱟᱸ ᱟᱠᱷᱚᱨ ᱠᱚ ᱢᱮᱱᱟᱜᱼᱟ, ᱡᱟᱦᱟᱸ ᱪᱤᱠᱤ ᱠᱚ ᱢᱮᱱᱟᱜᱼᱟ, ᱚᱱᱟ ᱠᱚᱨᱮᱱᱟᱜ ᱵᱮᱣᱦᱟᱨ, ᱚᱠᱟᱴᱟᱜ ᱪᱤᱠᱤ ᱚᱠᱟ ᱥᱚᱢᱚᱭ ᱚᱠᱟ ᱞᱮᱠᱟ ᱵᱮᱣᱦᱟᱨᱚᱜ ᱠᱟᱱᱟ, ᱚᱠᱟᱨᱮ ᱜᱟᱹᱦᱞᱟᱹ ᱵᱮᱣᱦᱟᱨᱚᱜ ᱠᱟᱱᱟ, ᱚᱠᱟᱨᱮ ᱢᱩ ᱴᱩᱰᱟᱹᱜ ᱵᱮᱣᱦᱟᱨᱚᱜ ᱠᱟᱱᱟ, ᱨᱮᱞᱟ ᱯᱷᱟᱨᱠᱟ, ᱥᱮ ᱡᱟᱦᱟᱸ ᱟᱠᱷᱚᱨ ᱠᱚ ᱵᱟᱹᱱᱩᱜᱼᱟ, ᱡᱮᱞᱮᱠᱟ ᱠᱚ ᱢᱮᱱᱟᱜᱼᱟ ᱟᱨ ᱠᱷᱚ ᱫᱚ ᱵᱟᱹᱱᱩᱜᱼᱟ, ᱚᱜ ᱢᱮᱱᱟᱜᱼᱟ ᱜᱚ, ᱢᱮᱱᱠᱷᱟᱱ ᱜᱷᱚ ᱫᱚ ᱵᱟᱹᱱᱩᱜᱼᱟ᱾ ᱛᱚ ᱦᱚᱸᱜᱼᱚ ᱱᱟ ᱠᱚ ᱡᱟᱭᱜᱟ ᱨᱮ ᱚᱠᱟ ᱞᱮᱠᱟ ᱠᱟᱛᱮ ᱚᱱᱟ ᱠᱚ ᱵᱮᱣᱦᱟᱨ ᱟᱵᱚᱱ, ᱚᱱᱟ ᱠᱚᱦᱚᱸ ᱟᱞᱳᱪᱚᱱᱟ ᱦᱩᱭ ᱠᱟᱱᱟ᱾ ᱛᱚ ᱚᱱᱟ ᱫᱚ ᱦᱟᱸᱜ ᱞᱤᱝᱠ ᱨᱮᱧ ᱮᱢᱟ᱾ ᱟᱨ ᱜᱚᱝᱠᱮ, ᱚᱱᱟ ᱚᱦᱚᱫ, ᱡᱚᱭᱮᱱᱴ ᱛᱮ ᱡᱟᱦᱟᱸ ᱩᱥᱩᱞ, ᱢᱟᱱᱮ ᱠᱟᱱᱟ ᱚ, ᱚᱱᱟ ᱪᱮᱫ ᱞᱮᱠᱟᱛᱮ ᱦᱩᱭᱩᱜᱼᱟ ᱡᱩᱫᱤᱢ ᱩᱫᱩᱜ ᱠᱮᱭᱟ? ᱚᱠᱟᱴᱟᱜ? ᱢᱟᱱᱮ ᱚᱦᱚᱫ, ᱡᱚᱭᱮᱱᱴ ᱛᱮ ᱡᱟᱦᱟᱸ ᱠᱟᱱᱟ ᱚ ᱦᱩᱭᱩᱜᱼᱟ᱾ ᱢᱤᱫᱴᱟᱝ ᱥᱚᱵᱫᱚ ᱞᱟᱹᱭ ᱢᱮ, ᱚᱦᱚᱫ ᱛᱮ? ᱦᱮᱸ, ᱢᱟᱱᱮ ᱚᱦᱚᱫ ᱨᱮᱱᱟᱜ ᱡᱟᱦᱟᱸ ᱡᱚᱭᱮᱱᱴ ᱛᱮ ᱢᱮᱥᱟ ᱠᱟᱛᱮ ᱡᱟᱦᱟᱸ ᱚ ᱦᱩᱭᱩᱜᱼᱟ, ᱴᱟᱱᱟ ᱥᱚᱢᱚᱭ᱾ ᱟᱪᱪᱷᱟ, ᱴᱷᱤᱠ ᱟᱪᱷᱮ, ᱚᱱᱟᱧ ᱧᱮᱞ ᱮᱫᱟ᱾ ᱛᱚ ᱚᱱᱟ ᱫᱚ ᱱᱚᱝᱠᱟ ᱞᱮᱠᱟ, ᱚᱦᱚᱫ ᱨᱮᱱᱟᱜ ᱵᱮᱣᱦᱟᱨ᱾ ᱛᱚ ᱱᱚᱝᱠᱟ ᱞᱮᱠᱟᱱᱟᱜ ᱠᱤᱪᱷᱩ ᱜᱟᱱ ᱥᱟᱱᱛᱟᱲᱤ ᱥᱟᱵᱟᱫ ᱢᱮᱱᱟᱜᱼᱟ, ᱡᱟᱦᱟᱸ ᱨᱮᱫᱚ ᱠᱟᱛᱷᱟ ᱠᱚ ᱦᱚᱫᱚᱜᱼᱟ᱾ ᱡᱮᱞᱮᱠᱟ ᱢᱤᱫᱴᱮᱱ ᱡᱩᱜᱽ ᱡᱩᱜᱽ ᱠᱷᱚᱱ ᱱᱚᱣᱟ ᱫᱚ ᱱᱚᱝᱠᱟ ᱜᱮ ᱢᱮᱱᱟᱜ ᱟᱠᱟᱫᱟ᱾ ᱡᱩᱜᱽ ᱡᱩᱜᱽ ᱠᱷᱚᱱ ᱱᱚᱣᱟ ᱫᱚ ᱱᱚᱝᱠᱟ ᱜᱮ ᱢᱮᱱᱟᱜ ᱟᱠᱟᱫᱟ᱾ ᱛᱚ ᱚᱱᱟ ᱡᱩᱫᱤ ᱚᱞ ᱦᱩᱭᱩᱜᱼᱟ, ᱛᱟᱦᱚᱞᱮ ᱱᱚᱝᱠᱟ, ᱡᱩᱜᱽ, ᱛᱚ ᱚᱸᱰᱮ ᱡᱩᱜᱽ ᱡᱩᱜᱽ ᱠᱷᱚᱱ ᱱᱚᱣᱟ ᱫᱚ, ᱱᱚᱣᱟ ᱫᱚ ᱱᱚᱝᱠᱟ ᱞᱮᱠᱟ ᱡᱩᱜᱽ ᱡᱩᱜᱽ ᱠᱷᱚᱱ ᱱᱚᱣᱟ ᱫᱚ ᱱᱚᱝᱠᱟ ᱜᱮ ᱢᱮᱱᱟᱜ ᱟᱠᱟᱫᱟ᱾ ᱛᱚ ᱱᱚᱰᱮ ᱡᱟᱦᱟᱸ ᱧᱮᱞᱚᱜ ᱠᱟᱱᱟ ᱡᱮ ᱱᱚᱣᱟ ᱡᱟᱦᱟᱸ ᱡᱩᱜᱽ, ᱱᱚᱰᱮ ᱱᱚᱣᱟ ᱡᱩᱜᱽ, ᱛᱚ ᱱᱚᱣᱟ ᱡᱩᱜᱽ ᱫᱚ ᱱᱚᱰᱮ ᱜᱚ ᱯᱩᱨᱟᱹᱯᱩᱨᱤ ᱩᱪᱪᱟᱨᱚᱱᱚᱜ ᱠᱟᱱᱟ, ᱢᱮᱱᱠᱷᱟᱱ ᱥᱟᱱᱛᱟᱲᱤ ᱨᱮᱫᱚ ᱜᱚ ᱫᱚ ᱵᱟᱨ ᱞᱮᱠᱟᱛᱮ ᱩᱪᱪᱟᱨᱚᱱᱚᱜᱼᱟ᱾ ᱢᱤᱫᱴᱮᱱ ᱫᱚ ᱯᱩᱨᱟᱹᱯᱩᱨᱤ ᱜᱚ, ᱟᱵᱟᱨ ᱵᱮᱥᱤᱨ ᱵᱷᱟᱜᱽ ᱠᱷᱮᱛᱨᱮ ᱨᱮᱜᱮ ᱛᱟᱹᱯᱩᱜᱚᱜᱼᱟ᱾ ᱚᱱᱟᱜᱮ ᱟᱞᱟᱫᱟ ᱢᱤᱫᱴᱮᱱ ᱵᱳᱭᱥᱤᱥᱴᱚ ᱠᱟᱱᱟ ᱥᱟᱱᱛᱟᱲᱤ ᱯᱟᱹᱨᱥᱤ ᱨᱮᱱᱟᱜ᱾ ᱛᱚ ᱚᱱᱟ ᱫᱚ ᱵᱤᱥᱚᱨᱜᱚ ᱞᱮᱠᱟ ᱦᱚᱸ ᱵᱩᱡᱷᱟᱹᱜᱼᱟ ᱵᱟᱝᱞᱟ ᱛᱮ᱾ ᱛᱚ ᱢᱮᱱᱢᱮ ᱜᱚ ᱨᱮᱱᱟᱜ ᱚᱨᱫᱷᱮᱠ᱾ ᱛᱚ ᱚᱱᱟ ᱠᱷᱮᱛᱨᱮ ᱨᱮ ᱡᱚᱠᱷᱚᱱ ᱚᱨᱫᱷᱮᱠᱚᱜᱼᱟ, ᱩᱱ ᱫᱚ ᱥᱩᱫᱷᱩ ᱢᱟᱛᱨᱚ ᱟᱠᱷᱚᱨ ᱛᱟᱦᱮᱱᱟ, ᱚᱦᱚᱫ ᱵᱟᱝ ᱵᱟᱹᱭᱥᱟᱹᱜᱼᱟ᱾ ᱟᱨ ᱡᱚᱠᱷᱚᱱ ᱜᱮ ᱱᱚᱣᱟ ᱜᱚ ᱢᱟᱱᱮ ᱯᱩᱨᱟᱹᱯᱩᱨᱤ ᱩᱪᱨᱟᱹᱜᱼᱟ, ᱩᱱ ᱫᱚ ᱱᱚᱣᱟ ᱡᱩᱜᱽ ᱡᱩᱜᱽ ᱠᱷᱚᱱ ᱱᱚᱣᱟ ᱫᱚ ᱦᱮᱡ ᱟᱹᱜᱩ ᱠᱟᱱᱟ᱾ ᱚᱱᱠᱟᱜᱮ ᱟᱨ ᱢᱤᱫᱴᱟᱝ ᱫᱟᱹᱭᱠᱟᱹᱧ ᱚᱞ ᱮᱫᱟ᱾ ᱥᱟᱡᱽ ᱥᱟᱶᱟᱨ, ᱥᱟᱡᱽ ᱥᱟᱶᱟᱨ, ᱱᱚᱝᱠᱟ ᱢᱤᱫᱴᱟᱝ ᱠᱟᱛᱷᱟ ᱪᱚᱞ ᱢᱮᱱᱟᱜ ᱜᱮᱭᱟ, ᱥᱟᱡᱽ ᱥᱟᱶᱟᱨ᱾ ᱛᱚ ᱥᱟᱡᱽ ᱥᱟᱶᱟᱨ ᱞᱟᱹᱜᱤᱫ ᱛᱮᱫᱚ ᱱᱚᱝᱠᱟ ᱞᱮᱠᱟ, ᱥᱟᱡᱽ, ᱚᱦᱚᱫ ᱵᱟᱹᱭᱥᱟᱹᱣ ᱮᱱᱟ, ᱥᱟᱡᱽ ᱥᱟᱶᱟᱨ᱾ ᱱᱚᱣᱟ ᱨᱮ ᱡᱩᱫᱤ ᱚᱦᱚᱫ ᱵᱟᱝ ᱵᱟᱹᱭᱥᱟᱹᱣ ᱠᱚᱜᱼᱟ, ᱛᱟᱦᱚᱞᱮ ᱠᱷᱟᱱ ᱱᱚᱣᱟ ᱫᱚ ᱵᱟᱝ ᱯᱩᱨᱟᱹᱣ ᱠᱚᱜᱼᱟ᱾ ᱱᱚᱝᱠᱟ ᱡᱩᱫᱤ ᱦᱩᱭ ᱠᱚᱜᱼᱟ, ᱱᱚᱝᱠᱟ ᱥᱟᱡᱽ ᱥᱟᱶᱟᱨ, ᱛᱚ ᱱᱚᱣᱟ ᱫᱚ ᱚᱥᱚᱢᱯᱩᱨᱱᱚ ᱥᱚᱵᱫᱚ ᱠᱟᱱᱟ᱾ ᱱᱚᱣᱟᱴᱟᱜ ᱱᱚᱰᱮ ᱦᱩᱭᱩᱜ ᱠᱟᱱᱟ ᱥᱟᱡᱽ ᱟᱨ ᱱᱚᱰᱮ ᱦᱩᱭᱩᱜ ᱠᱟᱱᱟ ᱥᱟᱡᱽ᱾ ᱢᱮᱱᱢᱮ ᱱᱚᱣᱟ ᱫᱚ ᱚᱥᱚᱢᱯᱩᱨᱱᱚ ᱜᱮᱭᱟ, ᱱᱚᱣᱟᱴᱟᱜ ᱫᱚ, ᱱᱚᱣᱟ ᱫᱚ ᱚᱥᱚᱢᱯᱩᱨᱱᱚ ᱜᱮᱭᱟ ᱟᱨ ᱱᱚᱣᱟᱴᱟᱜ ᱜᱮ ᱡᱚᱛᱷᱟᱛᱟ᱾ ᱱᱚᱜᱼᱚ ᱱᱚᱝᱠᱟᱱ ᱡᱟᱭᱜᱟ ᱨᱮ ᱯᱩᱱᱭᱟ ᱡᱟᱦᱟᱸ ᱪᱤᱠᱤ ᱢᱮᱱᱟᱜᱼᱟ, ᱚᱱᱟ ᱯᱩᱱᱭᱟ ᱪᱤᱠᱤ ᱨᱮ ᱱᱚᱣᱟ ᱚᱦᱚᱫ ᱵᱟᱹᱭᱥᱟᱹᱣ ᱠᱟᱛᱮ ᱚᱱᱟ ᱠᱚᱫᱚ ᱯᱩᱥᱴᱟᱹᱣ ᱥᱟᱺᱦᱤᱡ ᱚᱱᱟ ᱠᱚ ᱟᱠᱷᱚᱨᱮ ᱟᱹᱜᱩᱭᱟ᱾ ᱚᱱᱟ ᱫᱚ ᱱᱚᱣᱟ ᱛᱟᱹᱯᱩᱜ ᱠᱮᱪᱮᱫ ᱟᱲᱟᱝ ᱨᱮᱱᱟᱜ ᱡᱟᱦᱟᱸ ᱠᱚ ᱢᱮᱱᱟᱜᱼᱟ, ᱛᱟᱹᱯᱩᱜ ᱠᱮᱪᱮᱫ ᱟᱲᱟᱝ, ᱚ, ᱚᱱᱟ ᱯᱚᱨᱮ ᱟᱡ, ᱚᱱᱟ ᱯᱚᱨᱮ ᱤ, ᱚᱱᱟ ᱯᱚᱨᱮ ᱩᱫ, ᱚᱱᱟ ᱯᱚᱨᱮ ᱮᱰ, ᱟᱨ ᱢᱤᱫᱴᱮᱱ ᱢᱮᱱᱟᱜᱼᱟ ᱩᱠ᱾ ᱛᱚ ᱱᱚᱣᱟ ᱠᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱱᱚᱣᱟ ᱛᱟᱹᱯᱩᱜ ᱠᱮᱪᱮᱫ ᱟᱲᱟᱝ ᱨᱮᱱᱟᱜ ᱱᱚᱣᱟ ᱚᱛ ᱨᱮ ᱚᱦᱚᱫ ᱵᱟᱹᱭᱥᱟᱹᱜᱼᱟ, ᱱᱚᱣᱟ ᱚᱛ ᱨᱮ ᱚᱦᱚᱫ ᱵᱟᱹᱭᱥᱟᱹᱜᱼᱟ, ᱟᱡ ᱨᱮ ᱚᱦᱚᱫ ᱵᱟᱹᱭᱥᱟᱹᱜᱼᱟ, ᱩᱫ ᱨᱮ ᱚᱦᱚᱫ ᱵᱟᱹᱭᱥᱟᱹᱜᱼᱟ ᱟᱨ ᱩᱵ ᱨᱮ ᱚᱦᱚᱫ ᱵᱟᱹᱭᱥᱟᱹᱜᱼᱟ᱾ ᱢᱮᱱᱢᱮ ᱱᱚᱣᱟ ᱯᱩᱱᱭᱟ ᱨᱮ ᱵᱟᱹᱭᱥᱟᱹᱜ ᱠᱟᱱᱟ ᱚᱦᱚᱫ᱾ ᱟᱨ ᱱᱚᱣᱟ ᱮᱰ ᱟᱨ ᱤ, ᱱᱚᱣᱟ ᱠᱤᱱ ᱫᱚ ᱛᱟᱹᱯᱩᱜ ᱠᱮᱪᱮᱫ ᱟᱲᱟᱝ ᱨᱮ ᱢᱮᱱᱟᱜ ᱨᱮᱦᱚᱸ ᱛᱟᱹᱯᱩᱜ ᱫᱚ ᱵᱟᱝ ᱠᱟᱱᱟ᱾ ᱢᱮᱱᱢᱮ ᱟᱹᱰᱤ ᱠᱚᱢ ᱜᱮ ᱛᱟᱹᱯᱩᱜᱚᱜ ᱠᱟᱱᱟ, ᱚᱱᱟᱛᱮ ᱱᱚᱣᱟ ᱨᱮᱭᱟᱜ ᱞᱟᱹᱠᱛᱤ ᱵᱟᱝ ᱦᱩᱭᱩᱜᱼᱟ ᱥᱟᱱᱛᱟᱲᱤ ᱥᱟᱶᱟᱨ ᱨᱮ᱾ ᱛᱚ ᱱᱚᱣᱟ ᱚᱜ ᱨᱮ, ᱟᱡ ᱨᱮ, ᱩᱫ ᱨᱮ ᱟᱨ ᱩᱵ ᱨᱮ ᱯᱩᱨᱟᱹᱯᱩᱨᱤ ᱡᱚᱠᱷᱚᱱ ᱜᱮ ᱜᱚ, ᱵᱚᱨᱜᱤᱡ ᱡᱚ, ᱫᱚ ᱟᱨ ᱵᱚ ᱟᱹᱜᱩᱭ ᱦᱩᱭᱩᱜᱼᱟ, ᱩᱱᱜᱮ ᱚᱦᱚᱫ ᱵᱮᱣᱦᱟᱨᱚᱜᱼᱟ, ᱵᱟᱝᱠᱷᱟᱱ ᱫᱚ ᱱᱚᱝᱠᱟ ᱜᱮ ᱛᱟᱦᱮᱱᱟ᱾ ᱦᱟᱹᱨᱩᱵ ᱨᱮ ᱥᱤᱢ ᱥᱟᱺᱰᱤ ᱢᱮᱱᱟᱭᱟ᱾ ᱦᱟᱹᱨᱩᱵ, ᱡᱩᱫᱤ ᱦᱟᱹᱨᱩᱵ ᱚᱞ ᱦᱩᱭᱩᱜᱼᱟ, ᱦᱟᱹᱨᱩᱵ, ᱦᱟᱹᱨᱩᱵ ᱨᱮ ᱥᱤᱢ ᱥᱟᱺᱰᱤ ᱢᱮᱱᱟᱭᱟ᱾ ᱛᱚ ᱱᱚᱰᱮ ᱫᱚ ᱦᱩᱭᱩᱜ ᱠᱟᱱᱟ ᱦᱟᱹᱨᱩᱵ ᱨᱮ, ᱢᱮᱱᱢᱮ ᱱᱚᱰᱮ ᱩᱵ ᱢᱚᱛᱚ ᱜᱮ ᱞᱟᱜᱟᱜ ᱠᱟᱱᱟ᱾ ᱛᱚ ᱱᱚᱝᱠᱟ ᱞᱮᱠᱟ ᱚᱦᱚᱫ ᱨᱮᱱᱟᱜ ᱵᱮᱣᱦᱟᱨ᱾ ᱟᱨ ᱡᱟᱦᱟᱱᱟᱜ? ᱞᱟᱹᱭᱮᱫ ᱛᱟᱦᱮᱸ, ᱥᱤᱠᱠᱷᱟ ᱨᱮᱱᱟᱜ ᱤᱭᱟᱹ ᱫᱚ ᱪᱮᱫ ᱞᱮᱠᱟ ᱦᱩᱭᱩᱜᱼᱟ? ᱥᱤᱠᱠᱷᱟ? ᱦᱮᱸ᱾ ᱟᱪᱪᱷᱟ, ᱴᱷᱤᱠ᱾ ᱥᱤᱠᱠᱷᱟ, ᱱᱚᱝᱠᱟᱱᱟᱜ ᱠᱤᱪᱷᱩᱜᱟᱱ ᱵᱟᱝᱞᱟ ᱥᱚᱵᱫᱚ ᱠᱚ ᱢᱮᱱᱟᱜᱼᱟ ᱥᱮ ᱮᱴᱟᱜ ᱮᱴᱟᱜ ᱥᱚᱵᱫᱚ ᱠᱚ ᱢᱮᱱᱟᱜᱼᱟ, ᱡᱟᱦᱟᱸ ᱫᱚ ᱵᱮᱣᱦᱟᱨ ᱥᱟᱱᱛᱟᱲᱤ ᱯᱟᱹᱨᱥᱤ ᱨᱮ ᱢᱮᱱᱟᱜ ᱟᱠᱟᱫᱟ᱾ ᱛᱚ ᱚᱱᱠᱟᱱ ᱠᱷᱮᱛᱨᱮ ᱫᱚ ᱡᱟᱦᱟᱸ ᱞᱮᱠᱟ ᱩᱪᱪᱟᱨᱚᱱᱚᱜᱼᱟ, ᱚᱱᱟ ᱨᱮᱱᱟᱜ ᱩᱪᱨᱟᱹᱣ ᱡᱟᱦᱟᱸ ᱞᱮᱠᱟ, ᱚᱱᱠᱟ ᱞᱮᱠᱟ ᱜᱮ ᱚᱞ ᱦᱩᱭᱩᱜᱼᱟ᱾ ᱯᱳᱭᱞᱳ ᱛᱮ ᱤᱝᱨᱮᱡᱤ ᱛᱮ ᱱᱚᱣᱟ ᱚᱞ ᱠᱟᱛᱮ ᱤᱧ ᱧᱮᱞ ᱞᱮᱜᱮ, ᱥᱤᱠᱠᱷᱟ ᱪᱮᱫ ᱞᱮᱠᱟ ᱠᱚ ᱚᱞ ᱮᱫᱟ᱾ ᱤᱝᱨᱮᱡᱤ ᱛᱮ ᱡᱩᱫᱤ ᱱᱚᱣᱟ ᱥᱤᱠᱠᱷᱟ ᱠᱚ ᱚᱞᱟ, ᱥᱤᱠᱠᱷᱟ, ᱛᱚ ᱚᱱᱟ ᱫᱚ ᱱᱚᱝᱠᱟ ᱞᱮᱠᱟ ᱠᱚ ᱚᱞᱟ ᱯᱟᱞᱮᱱ, SHI, ᱥᱤᱠᱠᱷᱟ, ᱱᱚᱝᱠᱟ ᱜᱮ ᱯᱟᱞᱮᱱ ᱠᱚ ᱚᱞᱟ, ᱟᱨ ᱵᱟᱝᱠᱷᱟᱱ ᱱᱚᱝᱠᱟ ᱦᱚᱸ ᱦᱩᱭ ᱫᱟᱲᱮᱭᱟᱜᱼᱟ, ᱱᱚᱝᱠᱟ᱾ ᱱᱚᱝᱠᱟ ᱞᱮᱠᱟ ᱱᱚᱣᱟ ᱥᱤᱠᱠᱷᱟ, ᱱᱚᱣᱟ ᱨᱮᱱᱟᱜ ᱤᱝᱨᱮᱡᱤ ᱥᱯᱮᱞᱤᱝ ᱱᱚᱝᱠᱟ ᱞᱮᱠᱟ ᱵᱟᱨ ᱞᱮᱠᱟᱛᱮ ᱦᱩᱭ ᱫᱟᱲᱮᱭᱟᱜᱼᱟ᱾ ᱯᱳᱭᱞᱳ ᱨᱮ ᱡᱟᱦᱟᱸᱧ ᱚᱞ ᱠᱟᱫᱟ, ᱚᱱᱟᱴᱟᱜ ᱜᱮᱠᱚ ᱵᱮᱣᱦᱟᱨᱟ᱾ ᱮᱨᱯᱚᱨᱮ ᱱᱚᱣᱟ ᱜᱮ ᱡᱩᱫᱤ ᱵᱟᱝᱞᱟ ᱛᱮ ᱚᱞ ᱦᱩᱭᱩᱜᱼᱟ, ᱪᱮᱫ ᱞᱮᱠᱟ ᱦᱩᱭᱩᱜᱼᱟ? ᱵᱟᱝᱞᱟ ᱛᱮᱫᱚ ᱱᱚᱣᱟ ᱫᱚ ᱥᱤᱠᱠᱷᱟ, ᱛᱟᱦᱞᱮ ᱫᱚ ᱥᱤ, ᱦᱚᱭᱚᱨ ᱢᱚধ্য ᱱᱚ ᱥᱚ ᱟᱠᱟᱨ, ᱱᱚᱣᱟ ᱦᱩᱭᱩᱜ ᱠᱟᱱᱟ ᱥᱤᱠᱠᱷᱟ᱾ ᱟᱵᱟᱨ ᱱᱚᱣᱟᱴᱟᱜ ᱥᱤᱠᱠᱷᱟ, ᱱᱚᱣᱟ ᱫᱚ ᱱᱚᱝᱠᱟ ᱞᱮᱠᱟ ᱠᱟᱱᱟ, ᱵᱟᱝᱞᱟ ᱛᱮ ᱡᱟᱦᱟᱸ ᱞᱮᱠᱟ ᱵᱮᱵᱚᱦᱟᱨᱚᱜᱼᱟ, ᱱᱚᱣᱟ ᱫᱚ S ᱫᱚ ᱥᱩᱫᱷᱩᱢᱟᱛᱨᱚ ᱫᱚᱱᱛᱚ ᱥᱚ ᱞᱟᱹᱜᱤᱫ ᱵᱮᱵᱚᱦᱟᱨᱚᱜᱼᱟ, ᱟᱨ SH ᱫᱚ ᱛᱟᱞᱮ ᱵᱚᱥᱚ ᱞᱟᱹᱜᱤᱫ᱾ ᱛᱚ ᱱᱚᱣᱟ ᱦᱩᱭᱩᱜ ᱠᱟᱱᱟ ᱢᱚᱴᱟᱢᱩᱴᱤ ᱱᱚᱝᱠᱟ ᱞᱮᱠᱟ ᱥᱤᱠᱠᱷᱟ᱾ ᱛᱚ ᱚᱱᱟᱛᱮ ᱞᱟᱹᱭ ᱜᱟᱱᱚᱜᱼᱟ, ᱱᱚᱣᱟᱴᱟᱜ ᱫᱚ ᱵᱷᱩᱞ ᱜᱮᱭᱟ, ᱱᱚᱣᱟ ᱫᱚ ᱵᱷᱩᱞ ᱜᱮᱭᱟ, ᱱᱚᱣᱟᱴᱟᱜ ᱜᱮ ᱴᱷᱤᱠᱟ᱾ ᱛᱚ ᱱᱚᱣᱟ ᱦᱩᱭᱩᱜ ᱠᱟᱱᱟ ᱥᱤᱠᱠᱷᱟ᱾ ᱮᱨᱯᱚᱨᱮ ᱥᱟᱱᱛᱟᱲᱤ ᱛᱮ ᱡᱩᱫᱤ ᱧᱮᱞᱚᱜᱼᱟ, ᱚᱠᱟ ᱞᱮᱠᱟ ᱟᱲᱟᱝᱚᱜ ᱠᱟᱱᱟ? ᱥᱟᱱᱛᱟᱲᱤ ᱨᱮᱱᱟᱜ ᱟᱲᱟᱝ ᱦᱩᱭᱩᱜ ᱠᱟᱱᱟ ᱥᱤᱠᱠᱷᱟ᱾ ᱱᱚᱰᱮ ᱫᱚ ᱮᱴᱟᱜ ᱯᱟᱹᱨᱥᱤ ᱛᱮ, ᱮᱴᱟᱜ ᱪᱤᱠᱤ ᱛᱮ ᱚᱠᱟ ᱞᱮᱠᱟ ᱚᱞᱚᱜ ᱠᱟᱱᱟ, ᱚᱱᱟ ᱨᱮᱭᱟᱜ ᱡᱟᱦᱟᱱ ᱴᱷᱟᱶ ᱜᱮ ᱵᱟᱹᱱᱩᱜᱼᱟ᱾ ᱱᱚᱰᱮ ᱫᱚ ᱩᱪᱪᱟᱨᱚᱱ ᱥᱟᱶ ᱥᱮ ᱩᱱᱤᱭᱟᱜ ᱡᱳᱜᱟᱡᱳᱜᱽ ᱛᱟᱭ, ᱢᱚᱛᱞᱚᱵ ᱩᱪᱪᱟᱨᱚᱱ ᱚᱠᱟ ᱞᱮᱠᱟ ᱩᱪᱪᱟᱨᱚᱱᱚᱜ ᱠᱟᱱᱟ, ᱥᱤᱠᱠᱷᱟ, ᱥᱤᱠᱠᱷᱟ᱾ ᱛᱚ ᱚᱱᱠᱟ ᱞᱮᱠᱟ ᱜᱮ ᱱᱚᱰᱮ ᱦᱩᱭᱩᱜ ᱠᱟᱱᱟ ᱥᱤᱠ, ᱱᱚᱣᱟ ᱦᱩᱭᱱᱟ ᱥᱤ, ᱠᱚ, ᱦᱩᱭᱱᱟ ᱥᱤᱠ, ᱥᱤᱠ, ᱠᱷᱟ, ᱱᱚᱣᱟ ᱦᱩᱭᱱᱟ ᱠᱷᱟ, ᱛᱟᱦᱞᱮ ᱦᱩᱭᱱᱟ ᱥᱤᱠᱠᱷᱟ, ᱥᱤᱠᱠᱷᱟ᱾ ᱛᱚ ᱱᱚᱰᱮ ᱢᱤᱫᱴᱮᱱ ᱱᱤᱭᱚᱢ ᱢᱮᱱᱟᱜᱼᱟ ᱚᱞᱪᱤᱠᱤ ᱨᱮ, ᱡᱮ ᱵᱟᱨᱭᱟ ᱟᱲᱟᱝ ᱡᱚᱠᱷᱚᱱ ᱜᱮ ᱵᱟᱨᱭᱟ ᱟᱠᱷᱚᱨ ᱟᱨᱠᱤ, ᱵᱟᱨᱭᱟ ᱪᱤᱠᱤ ᱡᱚᱠᱷᱚᱱ ᱯᱟᱥᱟᱯᱟᱥᱤ ᱦᱤᱡᱩᱜᱼᱟ, ᱚᱱᱟ ᱡᱟᱭᱜᱟ ᱨᱮᱜᱮ ᱱᱚᱣᱟ ᱟᱨᱠᱟ ᱨᱮᱱᱟᱜ ᱵᱮᱣᱦᱟᱨ ᱢᱮᱱᱟᱜᱼᱟ᱾ ᱟᱨ ᱢᱤᱫᱴᱮᱱ ᱫᱚ ᱦᱩᱭᱩᱜ ᱠᱟᱱᱟ, ᱛᱟᱹᱯᱩᱜ ᱠᱮᱪᱮᱫ ᱟᱲᱟᱝ ᱯᱚᱨᱮ ᱡᱩᱫᱤ ᱨᱟᱦᱟ ᱟᱲᱟᱝ ᱦᱩᱭᱩᱜᱼᱟ, ᱚᱱᱠᱟᱱ ᱡᱟᱭᱜᱟ ᱨᱮ ᱯᱷᱟᱨᱠᱟ ᱵᱮᱣᱦᱟᱨᱚᱜᱼᱟ᱾ ᱛᱚ ᱱᱚᱰᱮ ᱦᱚᱸ ᱟᱹᱰᱤ ᱦᱚᱲᱟᱜ ᱞᱟᱹᱭ ᱦᱩᱭ ᱫᱟᱲᱮᱭᱟᱜᱼᱟ ᱡᱮ ᱱᱚᱰᱮ ᱫᱚ ᱢᱤᱫᱴᱮᱱ ᱯᱷᱟᱨᱠᱟ ᱞᱟᱜᱟᱣ ᱞᱮᱠᱷᱟᱱ ᱵᱷᱟᱜᱮᱜᱼᱟ, ᱥᱮ ᱱᱚᱝᱠᱟ ᱞᱮᱠᱟ ᱯᱷᱟᱨᱠᱟ, ᱱᱮᱛᱟᱨ ᱫᱚ ᱱᱚᱣᱟᱴᱟᱜ ᱯᱷᱟᱨᱠᱟ ᱵᱮᱣᱦᱟᱨᱚᱜ ᱠᱟᱱᱟ, ᱡᱮᱦᱮᱛᱩ ᱱᱚᱣᱟ ᱜᱮ ᱥᱩᱵᱤᱫᱷᱟ ᱢᱮᱱᱟᱜᱼᱟ ᱴᱮᱠᱱᱳᱞᱚᱡᱤ ᱨᱮ᱾ ᱛᱚ ᱱᱚᱝᱠᱟ ᱞᱮᱠᱟ ᱦᱚᱸᱠᱚ ᱞᱟᱹᱭᱟ ᱡᱮ ᱱᱚᱝᱠᱟ ᱞᱮᱠᱟ ᱥᱤᱠᱠᱷᱟ᱾ ᱢᱮᱱᱠᱷᱟᱱ ᱯᱷᱟᱨᱠᱟ ᱮᱢ ᱢᱟᱱᱮ ᱚᱱᱟ ᱫᱚ ᱟᱹᱰᱤ ᱢᱟᱨᱟᱝ ᱯᱷᱟᱨᱟᱠ ᱮᱱᱟ᱾ ᱥᱤᱠᱠᱷᱟ, ᱱᱚᱝᱠᱟ ᱡᱩᱫᱤ ᱱᱚᱣᱟ ᱨᱮᱭᱟᱜ ᱩᱪᱪᱟᱨᱚᱱ ᱦᱩᱭᱩᱜᱼᱟ, ᱥᱤᱠᱠᱷᱟ, ᱡᱟᱦᱟᱸ ᱞᱮᱠᱟ ᱢᱤᱫ ᱜᱷᱟᱹᱲᱤᱡ ᱛᱷᱤᱨ ᱮᱱᱟ, ᱛᱟᱦᱚᱞᱮ ᱠᱷᱟᱱ ᱫᱚ ᱱᱚᱣᱟ ᱯᱷᱟᱨᱠᱟ ᱮᱢ ᱴᱷᱤᱠᱟ᱾ ᱢᱮᱱᱠᱷᱟᱱ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱥᱤᱠᱠᱷᱟ, ᱢᱤᱫ ᱥᱟᱶᱛᱮ, ᱚᱱᱟᱛᱮ ᱱᱚᱝᱠᱟ ᱦᱩᱭᱩᱜᱼᱟ᱾ ᱟᱵᱟᱨ ᱟᱹᱰᱤ ᱦᱚᱲ ᱱᱚᱝᱠᱟ ᱦᱚᱸᱠᱚ ᱚᱞ ᱜᱮᱭᱟ ᱡᱮ ᱱᱚᱝᱠᱟ ᱤᱝᱨᱮᱡᱤ ᱨᱮᱱᱟᱜ ᱚᱱᱩᱠᱚᱨᱚᱱ ᱠᱟᱛᱮ Y ᱢᱮᱱᱟᱜᱼᱟ, ᱥᱤᱠᱷᱭᱟ, ᱥᱤᱠᱠᱷᱟ, ᱛᱟᱦᱚᱞᱮ ᱠᱷᱟᱱ ᱜᱮ ᱱᱚᱰᱮ ᱫᱚ ᱩᱭ ᱞᱟᱜᱟᱣ ᱦᱩᱭᱩᱜᱼᱟ, ᱢᱮᱱᱠᱷᱟᱱ ᱱᱚᱝᱠᱟ ᱫᱚ ᱵᱟᱝ ᱠᱟᱱᱟ᱾ ᱚᱞᱪᱤᱠᱤ ᱨᱮᱭᱟᱜ ᱡᱟᱦᱟᱸ ᱱᱤᱭᱚᱢ, ᱚᱱᱟ ᱫᱚ, ᱱᱚᱣᱟ ᱫᱚ ᱵᱷᱩᱞ ᱜᱮᱭᱟ᱾ ᱱᱚᱣᱟ ᱥᱤᱠᱠᱷᱟ ᱫᱚ ᱵᱷᱩᱞ ᱜᱮᱭᱟ, ᱟᱥᱚᱞ ᱥᱤᱠᱠᱷᱟ ᱫᱚ ᱱᱚᱣᱟ ᱠᱟᱱᱟ᱾ ᱱᱚᱣᱟᱴᱟᱜ ᱥᱤᱠᱠᱷᱟ, ᱱᱚᱣᱟᱴᱟᱜ ᱜᱮ, ᱱᱚᱣᱟᱴᱟᱜ ᱫᱚ ᱵᱷᱩᱞ ᱜᱮᱭᱟ᱾ ᱱᱚᱣᱟ ᱫᱚ ᱵᱷᱩᱞ ᱥᱤᱠᱠᱷᱟ, ᱱᱚᱣᱟ ᱫᱚ ᱥᱚᱴᱷᱤᱠ ᱥᱤᱠᱠᱷᱟ᱾ ᱱᱚᱝᱠᱟ ᱞᱮᱠᱟ᱾ ᱟᱨ ᱡᱟᱦᱟᱱᱟᱜ? ᱟᱨ ᱞᱟᱹᱭᱮᱫ ᱛᱟᱦᱮᱱᱤᱧ, ᱠᱷᱚᱸᱰᱚᱛᱛᱚ ᱨᱮᱫᱚ ᱟᱪᱪᱷᱟ, ᱠᱷᱚᱸᱰᱚᱛᱛᱚ, ᱴᱷᱤᱠ ᱟᱪᱷᱮ᱾ ᱩᱫ, ᱱᱚᱣᱟ ᱫᱚ ᱱᱚᱝᱠᱟ ᱞᱮᱠᱟ, ᱩᱫ᱾ ᱮᱨᱯᱚᱨᱮ ᱥᱩᱫ᱾ ᱥᱩᱫ ᱫᱚ ᱟᱹᱰᱤ ᱦᱚᱲ ᱱᱚᱝᱠᱟ ᱦᱚᱸᱠᱚ ᱚᱞᱟ, ᱥᱩᱫ᱾ ᱟᱵᱟᱨ ᱥᱩᱫ ᱨᱮᱱᱟᱜ ᱥᱚᱴᱷᱤᱠ ᱵᱟᱱᱟᱱ ᱵᱟᱝᱞᱟ ᱚᱠᱠᱷᱚᱨ ᱛᱮ ᱡᱩᱫᱤ ᱚᱞ ᱦᱩᱭᱩᱜᱼᱟ, ᱱᱚᱣᱟ ᱫᱚ ᱦᱩᱭᱩᱜᱼᱟ ᱱᱚᱝᱠᱟ ᱞᱮᱠᱟ, ᱥᱩᱫ, ᱥᱩᱫ ᱨᱮ ᱵᱟᱦᱟ᱾ ᱛᱚ ᱥᱩᱫ, ᱚᱱᱟᱛᱮ ᱱᱚᱣᱟᱴᱟᱜ ᱦᱩᱭᱩᱜ ᱠᱟᱱᱟ ᱥᱚᱴᱷᱤᱠ, ᱵᱟᱝᱞᱟ ᱛᱮᱫᱚ ᱱᱚᱝᱠᱟ ᱞᱮᱠᱟ ᱦᱩᱭᱩᱜᱼᱟ, ᱥᱩᱫ᱾ ᱛᱚ ᱱᱚᱣᱟ ᱡᱩᱫᱤ ᱚᱞᱪᱤᱠᱤ ᱛᱮ ᱚᱞ ᱦᱩᱭᱩᱜᱼᱟ, ᱠᱷᱚᱸᱰᱚᱛᱛᱚ ᱢᱮᱱᱟᱜᱼᱟ ᱥᱩᱫ ᱥᱮ ᱩᱫ, ᱛᱚ ᱩᱱᱨᱮ ᱚᱱᱟ ᱫᱚ ᱱᱚᱝᱠᱟ ᱞᱮᱠᱟ ᱦᱩᱭᱩᱜᱼᱟ᱾ ᱱᱚᱰᱮ ᱚᱦᱚᱫ ᱦᱩᱭᱩᱜ ᱠᱟᱱᱟ ᱥᱩᱫ, ᱩᱫ, ᱱᱚᱝᱠᱟ ᱞᱮᱠᱟ ᱥᱩᱫ᱾ ᱥᱮ ᱱᱚᱣᱟ ᱡᱩᱫᱤ ᱥᱮᱪᱮᱫ, ᱥᱮᱪᱮᱫ, ᱥᱮ ᱪᱮᱫ, ᱱᱚᱝᱠᱟ ᱞᱮᱠᱟ ᱥᱮᱪᱮᱫ᱾ ᱥᱮᱪᱮᱫ, ᱥᱮᱪᱮᱫ, ᱢᱟᱪᱮᱫ, ᱚᱪᱮᱫ, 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 ᱱᱚᱝᱠᱟ ᱞᱮᱠᱟ᱾ ᱱᱚᱣᱟ ᱨᱮᱫᱚ ᱢᱩᱪᱟᱹᱫ ᱨᱮ ᱱᱚᱣᱟ ᱡᱩᱫᱤ ᱵᱟᱝᱞᱟ ᱛᱮ ᱱᱚᱣᱟ ᱡᱩᱫᱤ ᱚᱞ ᱦᱩᱭᱩᱜᱼᱟ, ᱠᱷᱚᱸᱰᱚᱛᱛᱚ ᱚᱠᱟ ᱞᱮᱠᱟ ᱦᱤᱡᱩᱜ ᱠᱟᱱᱟ ᱱᱚᱰᱮ ᱧᱮᱞ ᱯᱮ, ᱱᱚᱣᱟ ᱫᱚ ᱦᱩᱭᱩᱜ ᱠᱟᱱᱟ ᱥᱮᱪᱮᱫ᱾ ᱥᱮᱪᱮᱫ, ᱢᱩᱪᱟᱹᱫ ᱨᱮ ᱠᱷᱚᱸᱰᱚᱛᱛᱚ ᱦᱤᱡᱩᱜ ᱠᱟᱱᱟ᱾ ᱛᱚ ᱱᱚᱣᱟ ᱜᱮ ᱡᱩᱫᱤ ᱱᱚᱰᱮ ᱠᱷᱚᱸᱰᱚᱛᱛᱚ ᱵᱟᱝ ᱠᱟᱛᱮ ᱡᱩᱫᱤ ᱛᱚ ᱚᱞ ᱦᱩᱭ ᱠᱚᱜᱼᱟ, ᱛᱟᱦᱞᱮ ᱪᱮᱫ ᱦᱩᱭ ᱠᱚᱜᱼᱟ? ᱥᱮᱪᱮᱫ᱾ ᱛᱚ ᱥᱮᱪᱮᱫ ᱚᱞ ᱞᱮᱠᱷᱟᱱ ᱫᱚ ᱚᱱᱟ ᱨᱮᱱᱟᱜ ᱚᱞ ᱦᱚᱸ ᱠᱤᱱᱛᱩ ᱵᱷᱮᱜᱟᱨ ᱞᱮᱠᱟᱱᱟ᱾ ᱥᱮᱪᱮᱫ, ᱥᱮᱪᱮᱫ, ᱢᱟᱪᱮᱫ, ᱢᱟᱪᱮᱫ᱾ ᱛᱚ ᱱᱚᱰᱮ ᱡᱟᱦᱟᱸ ᱯᱷᱟᱨᱟᱠ ᱧᱮᱞᱚᱜ ᱠᱟᱱᱟ ᱡᱮ ᱢᱟᱪᱮᱫ, ᱱᱚᱰᱮ ᱫᱚ ᱠᱷᱚᱸᱰᱚᱛᱛᱚ ᱨᱮᱭᱟᱜ ᱵᱮᱵᱚᱦᱟᱨ ᱢᱮᱱᱟᱜᱼᱟ, ᱢᱟᱪᱮᱫ, ᱥᱮᱪᱮᱫ᱾ ᱢᱮᱱᱠᱷᱟᱱ ᱱᱚᱰᱮ ᱫᱚ ᱯᱩᱨᱟᱹᱯᱩᱨᱤ ᱛᱚ ᱦᱤᱡᱩᱜ ᱠᱟᱱᱟ, ᱥᱮᱪᱮᱫ, ᱥᱮᱪᱮᱫ, ᱢᱟᱪᱮᱫ, ᱢᱟᱪᱮᱫ᱾ ᱚᱱᱟᱛᱮ ᱱᱚᱣᱟ ᱫᱚ ᱵᱷᱩᱞ ᱜᱮᱭᱟ, ᱱᱚᱣᱟ ᱠᱤᱱ ᱵᱟᱱᱟᱨ ᱜᱮ ᱱᱚᱣᱟ ᱫᱚ ᱵᱷᱩᱞ ᱜᱮᱭᱟ᱾ ᱥᱚᱴᱷᱤᱠ ᱫᱚ ᱦᱩᱭᱩᱜ ᱠᱟᱱᱟ ᱱᱚᱣᱟ ᱠᱚ, ᱡᱟᱦᱟᱸ ᱠᱚ ᱱᱚᱣᱟ ᱞᱮᱸᱜᱟ ᱯᱟᱦᱴᱟ ᱨᱮᱧ ᱚᱞ ᱠᱮᱫᱟ, ᱚᱱᱟ ᱜᱮ ᱦᱩᱭᱩᱜ ᱠᱟᱱᱟ ᱥᱚᱴᱷᱤᱠ ᱵᱟᱱᱟᱱ ᱫᱚ᱾ ᱠᱷᱚᱸᱰᱚᱛᱛᱚ ᱟᱛᱮ ᱱᱚᱣᱟ ᱨᱮᱱᱟᱜ ᱡᱟᱦᱟᱸ ᱩᱪᱪᱟᱨᱚᱱ ᱱᱚᱝᱠᱟ ᱞᱮᱠᱟ᱾ ᱴᱷᱤᱠ ᱟᱪᱷᱮ, ᱟᱨ ᱡᱟᱦᱟᱱᱟᱜ? ᱴᱷᱤᱠ ᱟᱪᱷᱮ, ᱛᱟᱦᱚᱞᱮ ᱛᱮᱦᱮᱧᱟᱜ ᱠᱞᱟᱥ ᱫᱚ ᱢᱩᱪᱟᱹᱫ ᱦᱩᱭᱩᱜ ᱠᱟᱱᱟ᱾